ᱥᱟᱱᱟᱢ ᱠᱚ ᱡᱚᱦᱟᱨ᱾ ᱢᱟ ᱱᱤᱛᱟᱜ ᱡᱩᱢ ᱨᱮ ᱥᱮᱞᱮᱫ ᱟᱠᱟᱱ ᱥᱟᱦᱮᱵ ᱟᱨ ᱢᱮᱰᱟᱢ ᱟᱨ ᱢᱚᱬᱮ ᱨᱟᱡᱽ ᱛᱩᱨᱩᱭ ᱨᱟᱡᱽ ᱥᱮᱞᱮᱫ ᱠᱚ ᱥᱟᱱᱟᱢ ᱥᱮᱸᱜᱮᱞ ᱠᱟᱹᱢᱤᱭᱟᱹ ᱠᱚ ᱤᱧ ᱥᱮᱫ ᱠᱷᱚᱱ ᱜᱩᱱᱢᱟᱱ ᱥᱟᱨᱦᱟᱣ ᱟᱨ ᱡᱚᱦᱟᱨ᱾ ᱤᱧ ᱵᱷᱟᱜᱚᱞᱯᱩᱨ ᱡᱳᱱᱟᱞ ᱦᱮᱰ ᱡᱟᱹᱢᱩᱭ ᱡᱮᱞᱟ ᱠᱷᱚᱱ ᱨᱚᱲ ᱮᱫᱟ᱾ ᱟᱸᱡᱚᱢᱚᱜ ᱠᱟᱱ ᱜᱮᱭᱟ ᱛᱚ? ᱦᱮᱸ, ᱟᱸᱡᱚᱢᱚᱜ ᱠᱟᱱᱟ᱾ ᱦᱚᱸ, ᱟᱫᱚ ᱨᱤᱯᱳᱨᱴ ᱞᱮᱠᱟᱛᱮ ᱵᱚᱞᱮ ᱛᱮᱦᱮᱧ ᱫᱚ ᱢᱩᱝᱜᱮᱨ ᱡᱮᱞᱟ ᱥᱮᱫ ᱨᱮᱜᱮ ᱮᱱᱛᱮ ᱛᱟᱦᱮᱱ ᱫᱚ ᱦᱩᱭᱩᱜ ᱠᱟᱱᱟ᱾ ᱟᱫᱚ ᱛᱮᱦᱮᱧ ᱫᱚ ᱵᱟᱡᱟᱨ ᱨᱮ ᱛᱟᱦᱮᱱ ᱦᱚᱲ ᱧᱟᱯᱟᱢ ᱵᱟᱲᱟ ᱠᱮᱫ ᱠᱚᱣᱟ ᱢᱤᱫ ᱵᱟᱨ ᱦᱚᱲ᱾ ᱟᱫᱚ ᱟᱨ ᱧᱟᱯᱟᱢ ᱠᱟᱛᱮ ᱟᱵᱚᱣᱟᱜ ᱢᱟᱱ ᱞᱤᱭᱟ ᱡᱮ ᱮᱯᱨᱤᱞ ᱨᱮ ᱨᱮᱞ ᱨᱳᱰ ᱪᱟᱠᱟ ᱡᱟᱢ ᱢᱮᱱᱟᱜ ᱟᱨ ᱡᱮᱞᱟ ᱠᱟᱨᱭᱟᱞᱚᱭ ᱨᱮ 15 ᱢᱟᱨᱪ ᱠᱷᱚᱡ 30 ᱢᱟᱨᱪ ᱦᱟᱹᱵᱤᱡ ᱡᱮᱞᱟ ᱨᱩᱠᱩᱭ ᱨᱮᱭᱟᱜ ᱵᱚᱞᱮ ᱚᱱᱟ ᱠᱚ ᱠᱟᱛᱷᱟ ᱯᱟᱥᱱᱟᱣ ᱞᱟᱹᱜᱤᱫ ᱛᱮ ᱵᱚᱞᱮ ᱤᱧ ᱢᱤᱫ ᱵᱟᱨ ᱦᱚᱲ ᱥᱚᱸᱜᱮᱧ ᱧᱟᱯᱟᱢ ᱞᱮᱱᱟ᱾ ᱟᱫᱚ ᱟᱛᱳ ᱚᱲᱟᱜ ᱨᱮ ᱫᱟᱬᱟᱱ ᱠᱷᱟᱡ ᱥᱮ ᱡᱟᱦᱟᱸᱭ ᱜᱮ ᱧᱟᱯᱟᱢ ᱠᱟᱛᱮ ᱢᱮᱛᱟᱣ ᱠᱚ ᱠᱷᱟᱡ ᱫᱚ ᱮᱱᱛᱮ ᱵᱤᱪᱟᱹᱨ ᱠᱚᱫᱚ ᱮᱱᱛᱮ ᱠᱚ ᱠᱩᱥᱤᱭᱟᱜ ᱠᱟᱱ ᱜᱮᱭᱟ᱾ ᱚᱱᱠᱟ ᱮᱴᱠᱮᱴᱚᱬᱮ ᱦᱚᱲ ᱫᱚ ᱢᱮᱱᱟᱜ ᱜᱮ ᱵᱟᱹᱱᱩᱜ ᱠᱚᱣᱟ ᱵᱚᱞᱮ᱾ ᱵᱷᱟᱞᱮ ᱡᱟᱦᱟᱸᱭ ᱜᱮ ᱢᱚᱱᱮᱨᱮ ᱡᱟᱦᱟᱱᱟᱜ ᱪᱟᱞᱟᱜ ᱛᱟᱭᱟ, ᱚᱱᱟ ᱫᱚ ᱮᱱᱛᱮ ᱟᱭᱟᱜ ᱢᱮᱴᱟᱨ, ᱢᱮᱱᱠᱷᱟᱱ ᱥᱟᱢᱱᱮ ᱨᱮᱫᱚ ᱚᱱᱠᱟ ᱫᱚ ᱦᱚᱲ ᱫᱚ ᱵᱟᱹᱱᱩᱜ ᱠᱚᱣᱟ᱾ ᱡᱚᱛᱚ ᱜᱮ ᱥᱟᱹᱨᱤᱭᱟᱜ ᱠᱟᱛᱷᱟ ᱨᱮᱫᱚ ᱦᱮᱸ ᱜᱮ ᱢᱮᱱᱟᱜ ᱠᱚᱣᱟ᱾ ᱟᱫᱚ ᱚᱱᱠᱟ ᱠᱟᱛᱮ ᱵᱟᱫᱽ ᱨᱮ ᱟᱫᱚᱧ ᱢᱮᱛᱟᱣ ᱠᱚ ᱠᱟᱱᱟ, ᱱᱚᱣᱟ ᱨᱮ ᱜᱚᱲᱚ ᱥᱚᱯᱚᱦᱚᱫ ᱵᱚᱞᱮ ᱡᱟᱹᱨᱩᱲᱟ, ᱵᱚᱞᱮ ᱟᱵᱚᱣᱟᱜ ᱥᱚᱢᱟᱡᱽ ᱵᱟᱧᱪᱟᱣ ᱞᱟᱹᱜᱤᱫ ᱠᱟᱹᱣᱰᱤ ᱜᱚᱲᱚ ᱦᱚᱸ ᱡᱟᱹᱨᱩᱲᱟ, ᱢᱚᱱ ᱛᱮᱦᱚᱸ, ᱛᱚᱱ ᱛᱮᱦᱚᱸ, ᱫᱷᱚᱱ ᱛᱮᱦᱚᱸ, ᱡᱚᱛᱚ ᱞᱮᱠᱟᱛᱮ ᱵᱚᱞᱮ ᱜᱚᱲᱚᱜ ᱡᱟᱹᱨᱩᱲᱟ᱾ ᱟᱫᱚ ᱠᱚ ᱢᱮᱱᱫᱟ, ᱦᱮᱸ ᱮᱱᱛᱮ ᱟᱞᱮ ᱫᱚ ᱪᱟᱹᱠᱨᱤ ᱦᱚᱲ ᱫᱚ ᱮᱱᱛᱮ ᱥᱟᱨᱡᱟᱹᱢᱤ ᱨᱮᱫᱚ ᱵᱟᱞᱮ ᱠᱟᱹᱢᱤᱭᱟ, ᱟᱨ ᱴᱟᱠᱟ ᱯᱚᱭᱥᱟ ᱫᱚ ᱮᱱᱛᱮ ᱡᱟᱹᱨᱩᱲ ᱯᱟᱲᱟᱜ ᱠᱷᱟᱡ ᱫᱚᱞᱮ ᱜᱚᱲᱚᱜ ᱜᱮᱭᱟ᱾ ᱟᱫᱚ ᱠᱚ ᱢᱮᱱ ᱵᱟᱲᱟᱭᱮᱫᱟ ᱱᱚᱰᱮ ᱦᱟᱸᱜ ᱡᱟᱢᱟᱞᱯᱩᱨ ᱨᱮᱦᱚᱸ 11 ᱯᱷᱮᱵᱽᱨᱩᱣᱟᱨᱤ ᱛᱤᱞᱠᱟ ᱢᱩᱨᱢᱩᱣᱟᱜ ᱡᱚᱭᱚᱱᱛᱤ ᱨᱮ ᱵᱚᱞᱮ ᱠᱚ ᱡᱟᱨᱣᱟᱜ ᱨᱮᱭᱟᱜ ᱠᱚ ᱜᱚᱴᱟ ᱟᱠᱟᱫᱟ᱾ ᱟᱫᱚ ᱠᱚ ᱢᱮᱱᱫᱟ, ᱟᱢ ᱫᱚ ᱱᱚᱣᱟ ᱨᱮ ᱞᱟᱹᱜᱤᱫ ᱜᱮ ᱟᱢ ᱫᱚᱢ ᱵᱚᱞᱮᱢ ᱞᱟᱹᱭ ᱵᱟᱲᱟᱭᱮᱫᱟ᱾ ᱟᱫᱚᱧ ᱢᱮᱱᱫᱟ, ᱤᱧ ᱫᱚ ᱚᱱᱟ ᱨᱮᱱ ᱫᱚᱧ ᱵᱟᱝ ᱠᱟᱱᱟ, ᱤᱧ ᱫᱚᱧ ᱩᱱᱠᱩ ᱯᱚᱨᱚᱵᱽ ᱯᱩᱱᱟᱹᱭ ᱪᱮᱫ ᱠᱚᱪᱚᱝ ᱠᱚ ᱢᱟᱱᱟᱣ ᱮᱫᱟ, ᱩᱱᱠᱩ ᱠᱚᱣᱟᱜ ᱫᱚ ᱤᱧ ᱫᱚ ᱩᱱᱠᱩ ᱨᱮᱱ ᱫᱚᱧ ᱵᱟᱝ ᱠᱟᱱᱟ, ᱤᱧᱟᱹᱜ ᱫᱚ ᱟᱞᱟᱜᱽ ᱜᱮᱛᱤᱧᱟ᱾ ᱤᱧ ᱫᱚ ᱟᱵᱚᱣᱟᱜ ᱢᱟᱞᱮᱭᱟ ᱡᱟᱭ ᱫᱷᱚᱨᱚᱢ ᱡᱳᱲᱳ ᱵᱟᱹᱱᱩᱜᱼᱟ, ᱟᱵᱚᱣᱟᱜ ᱵᱷᱟᱥᱟ ᱡᱳᱲᱳ, ᱟᱵᱚᱣᱟᱜ ᱢᱟᱞᱮᱭᱟ ᱡᱟᱭ ᱡᱚᱛᱚᱣᱟᱜ ᱡᱳᱲᱳ ᱜᱮ ᱟᱵᱚᱣᱟᱜ ᱫᱚ ᱵᱟᱹᱱᱩᱜ ᱛᱟᱵᱚᱱᱟ᱾ ᱤᱧ ᱫᱚ ᱚᱱᱟ ᱵᱟᱠᱷᱨᱟ ᱨᱮᱱ ᱠᱟᱹᱱᱟᱹᱧ᱾ ᱱᱚᱣᱟ ᱠᱚᱨᱮ ᱪᱮᱫ ᱠᱚ ᱮᱱᱮᱡ ᱥᱮᱨᱮᱧ ᱦᱩᱭᱩᱜ ᱠᱟᱱ, ᱤᱧ ᱫᱚ ᱚᱱᱟ ᱠᱚᱨᱮᱱ ᱫᱚᱧ ᱵᱟᱝ ᱠᱟᱱᱟ᱾ ᱟᱫᱚ ᱠᱚ ᱢᱮᱱᱫᱟ, ᱚᱱᱟ ᱨᱮᱱ ᱦᱚᱲ ᱫᱚ ᱟᱞᱮ ᱫᱚ ᱵᱟᱞᱮ ᱮᱢᱟ ᱠᱚᱣᱟ ᱪᱟᱸᱫᱟ ᱯᱟᱹᱴᱤ ᱫᱚ, ᱟᱨ ᱟᱢᱮᱢ ᱢᱮᱱᱮᱫ ᱠᱷᱟᱡ ᱫᱚ ᱮᱱᱛᱮ ᱱᱚᱣᱟ ᱨᱮᱫᱚ ᱞᱮ ᱮᱢᱚᱜ ᱜᱮᱭᱟ᱾ ᱟᱫᱚᱧ ᱢᱮᱛᱟᱢ ᱠᱟᱱᱟ, ᱦᱮᱸ, ᱤᱧ ᱫᱚ ᱥᱮᱸᱜᱮᱞ ᱚᱵᱷᱤᱭᱟᱱ ᱨᱮᱱ ᱠᱟᱱᱟ ᱵᱚᱞᱮ, ᱟᱨ ᱤᱧ ᱢᱟ ᱥᱚᱢᱟᱡᱽ ᱨᱮᱭᱟᱜ ᱤᱧ ᱠᱟᱹᱢᱤᱭᱮᱫ, ᱤᱧ ᱫᱚ ᱮᱱᱮᱡ ᱥᱮᱨᱮᱧ ᱨᱮᱭᱟᱜ ᱫᱚ ᱵᱟᱹᱧ ᱞᱟᱹᱭ ᱵᱟᱲᱟᱭᱮᱫᱟ᱾ ᱮᱱᱮᱡ ᱥᱮᱨᱮᱧ ᱢᱟ ᱟᱛᱳ ᱚᱲᱟᱜ ᱮᱠ ᱢᱟᱹᱦᱱᱟᱹ ᱞᱟᱜᱟᱣ ᱠᱟᱛᱮ ᱵᱚᱱ ᱮᱱᱮᱡ ᱮᱱᱟ, ᱡᱟᱱᱩᱣᱟᱨᱤ ᱠᱷᱚᱱ 31 ᱛᱟᱹᱨᱤᱠᱷ ᱦᱟᱹᱵᱤᱡ ᱥᱚᱦᱨᱟᱭᱚᱜ ᱛᱮᱜᱮ ᱦᱚᱲ ᱢᱮᱱᱟᱜ ᱵᱚᱱᱟ᱾ ᱟᱫᱚ ᱟᱨ ᱛᱤᱱᱟᱹᱜ ᱮᱢ ᱮᱱᱮᱡᱼᱟ ᱵᱚᱞᱮ? ᱤᱧ ᱫᱚ ᱱᱚᱣᱟ ᱨᱮᱱ ᱫᱚᱧ ᱵᱟᱝ ᱠᱟᱱᱟ᱾ ᱟᱫᱚ ᱚᱱᱠᱟ ᱠᱟᱛᱮ ᱵᱟᱫ ᱨᱮ ᱱᱚᱜᱼᱚᱭ ᱵᱮᱥ ᱜᱮ ᱮᱱᱛᱮ ᱦᱚᱲ ᱠᱚ ᱵᱩᱡᱷᱟᱹᱣ ᱜᱮᱭᱟ, ᱜᱟᱛᱮ ᱦᱚᱸᱠᱚ ᱢᱮᱱᱮᱫ ᱜᱮᱭᱟ᱾ ᱟᱫᱚ ᱚᱸᱰᱮ ᱠᱷᱚᱡ ᱟᱨᱦᱚᱸ ᱪᱷᱩᱴᱟᱹᱣ ᱠᱟᱛᱮ ᱟᱨᱦᱚᱸ ᱵᱟᱡᱟᱨ ᱥᱮᱫ ᱤᱧ ᱦᱤᱡᱩᱜ ᱠᱟᱱ ᱛᱟᱦᱮᱸᱜᱼᱟ᱾ ᱟᱫᱚ ᱪᱚᱠ ᱠᱚᱨᱮ ᱠᱚ ᱵᱟᱵᱟ ᱦᱚᱲ ᱠᱚᱠᱚ ᱫᱩᱲᱩᱵ ᱟᱠᱟᱱ ᱛᱟᱦᱮᱸᱜᱼᱟ᱾ ᱟᱫᱚ ᱠᱚ ᱟᱨᱦᱚᱸ ᱠᱚ ᱧᱟᱯᱟᱢ ᱠᱤᱫᱤᱧ ᱠᱷᱟᱡ ᱠᱚ ᱢᱤᱛᱟᱹᱧᱟ, "ᱡᱤᱨᱟᱹᱣ ᱞᱮᱱ ᱢᱮ, ᱟᱢ ᱢᱟ ᱟᱭᱢᱟ ᱫᱤᱱ ᱠᱷᱚᱡ ᱜᱮᱢ ᱢᱮᱛᱟ ᱵᱟᱲᱟᱜ ᱠᱟᱱ᱾" ᱟᱫᱚᱧ ᱢᱮᱱᱫᱟ, ᱢᱟ ᱥᱚᱢᱟᱡᱽ ᱵᱟᱧᱪᱟᱣ ᱠᱟᱹᱱᱟᱹᱧ, ᱤᱧ ᱫᱚ ᱦᱩᱲᱤ ᱯᱷᱟᱞᱛᱩ ᱫᱚ ᱵᱤᱡᱮᱯᱤ ᱟᱨᱡᱮᱰᱤ ᱨᱮᱱ ᱫᱚᱧ ᱵᱟᱝ ᱠᱟᱱᱟ, ᱤᱧ ᱫᱚ ᱥᱚᱢᱟᱡᱽ ᱨᱮᱱ ᱱᱮᱛᱟ ᱠᱟᱱᱟ᱾ ᱟᱨ ᱠᱚ ᱢᱮᱱᱫᱟ, "ᱵᱟᱝ, ᱴᱷᱤᱠ ᱜᱮᱭᱟ, ᱢᱚᱡᱽ ᱜᱮ, ᱟᱢ ᱞᱮᱠᱟᱱ ᱦᱚᱲ ᱜᱮ ᱡᱟᱹᱨᱩᱲᱟ᱾" ᱟᱫᱚ ᱚᱱᱠᱟ ᱠᱟᱛᱮ ᱵᱟᱫ ᱨᱮ ᱵᱟᱡᱟᱨ ᱪᱚᱠ ᱥᱮᱫ ᱨᱮᱜᱮ ᱡᱤᱨᱟᱹᱣ ᱵᱟᱲᱟ ᱠᱟᱛᱮ ᱠᱚ ᱮᱱᱛᱮ ᱞᱮ ᱜᱟᱞᱢᱟᱨᱟᱜ ᱠᱟᱱᱟ᱾ ᱟᱫᱚ ᱮᱠᱴᱷᱚ ᱫᱚ ᱵᱳᱠᱟᱨᱳ ᱨᱮᱱ ᱮ ᱛᱟᱦᱮᱸᱜᱼᱟ, ᱟᱨ ᱮᱠᱴᱷᱚ ᱫᱚ ᱢᱩᱝᱜᱮᱨ ᱡᱮᱞᱟ ᱨᱮᱱ ᱜᱮ᱾ ᱟᱫᱚ ᱩᱱᱤ ᱦᱚᱸᱭ ᱢᱮᱱᱫᱟ, "ᱵᱟᱝ, ᱟᱞᱮ ᱦᱚᱸ ᱚᱱᱟ ᱟᱹᱣᱲᱤ ᱠᱚ ᱡᱟᱣᱨᱟᱜ ᱠᱟᱱ ᱮᱱᱮᱡ ᱥᱮᱨᱮᱧ ᱵᱟᱠᱷᱨᱟ ᱛᱮ ᱱᱚᱣᱟ ᱢᱤᱞᱚᱱ ᱥᱚᱢᱟᱨᱳᱦ ᱫᱚ ᱟᱞᱮ ᱦᱚᱸᱞᱮ ᱟᱹᱲᱤᱥ ᱜᱮᱞᱮ ᱵᱩᱡᱷᱟᱹᱣ ᱮᱫᱟ, ᱚᱱᱟ ᱛᱮᱫᱚ ᱞᱮ ᱫᱤᱠᱤᱭᱟᱹᱣ ᱟᱠᱟᱱ ᱜᱮᱭᱟ᱾ ᱟᱫᱚ ᱡᱚ ᱟᱢ ᱱᱚᱣᱟ ᱱᱤᱛᱮᱢ ᱠᱟᱹᱢᱤ ᱠᱟᱱᱟ, ᱱᱚᱣᱟ ᱫᱚ ᱟᱢ ᱟᱱᱫᱳᱞᱚᱱ ᱦᱚᱸ 2 ᱥᱟᱞ ᱠᱷᱚᱱ ᱞᱟᱜᱟᱛᱟᱨᱮᱢ ᱞᱟᱹᱭᱮᱫ ᱜᱮᱭᱟ, ᱟᱨ ᱞᱮ ᱯᱟᱹᱛᱭᱟᱹᱣᱟᱜ ᱠᱟᱱ ᱜᱮᱭᱟ, ᱟᱫᱚ ᱱᱚᱜᱼᱚᱭ ᱵᱟᱞᱮ ᱜᱚᱲᱚ ᱠᱟᱱᱟ, ᱟᱫᱚ ᱱᱤᱛ ᱫᱚᱞᱮ ᱜᱚᱲᱚᱜ ᱜᱮᱭᱟ᱾" ᱟᱫᱚ ᱩᱱᱠᱤᱱ ᱫᱚᱠᱤᱱ ᱢᱮᱱ ᱠᱮᱫᱟ, "ᱡᱟᱦᱟᱱᱟᱜ ᱠᱟᱹᱣᱰᱤ ᱜᱚᱲᱚ ᱫᱚ ᱟᱹᱞᱤᱧ ᱦᱚᱸ ᱱᱚᱣᱟ ᱨᱮ ᱭᱳᱜᱽᱫᱟᱱ ᱞᱤᱧ ᱮᱢ ᱜᱮᱭᱟ, ᱟᱨ ᱞᱤᱧ ᱵᱚᱞᱮ ᱞᱤᱧ ᱜᱚᱲᱚᱜ ᱜᱮᱭᱟ, ᱵᱚᱞᱮ ᱥᱟᱹᱨ ᱡᱟᱹᱢᱤᱱ ᱨᱮᱫᱚ ᱵᱟᱹᱞᱤᱧ ᱜᱚᱲᱚ ᱫᱟᱲᱮᱭᱟᱢᱟ᱾ ᱟᱨ ᱡᱟᱦᱟᱸ ᱠᱚᱨᱮ ᱢᱤᱴᱤᱝ ᱥᱤᱴᱤᱝ ᱦᱩᱭᱩᱜᱼᱟ, ᱚᱸᱰᱮ ᱦᱚᱸ ᱵᱟᱹᱞᱤᱧ ᱨᱚᱲ ᱫᱟᱲᱮᱭᱟᱜᱼᱟ᱾ ᱮᱱᱛᱮ ᱟᱹᱞᱤᱧ ᱫᱚ ᱮᱱᱛᱮ ᱠᱟᱹᱢᱤ ᱦᱚᱲ ᱠᱟᱱᱟᱞᱮ, ᱵᱟᱡᱟᱣ ᱠᱚᱜ ᱠᱟᱱᱟᱞᱮ᱾ ᱟᱫᱚᱧ ᱢᱮᱱᱫᱟ, ᱢᱟ ᱤᱱᱟᱹ ᱜᱮ ᱠᱟᱹᱣᱰᱤ ᱜᱚᱲᱚ ᱜᱮ ᱟᱞᱮ ᱫᱚ ᱡᱟᱹᱨᱩᱲᱟ, ᱟᱯᱮ ᱪᱟᱹᱠᱨᱤ ᱦᱚᱲ ᱫᱚ, ᱟᱨ ᱮᱴᱟᱜ ᱢᱟ ᱟᱞᱮ ᱞᱮ ᱠᱟᱹᱢᱤᱭᱮᱫ ᱜᱮᱭᱟ ᱛᱚ᱾ ᱢᱮᱱᱠᱷᱟᱱ ᱪᱷᱩᱴᱤ ᱫᱤᱱ ᱨᱮ ᱥᱚᱢᱟᱡᱽ ᱛᱟᱞᱟ ᱨᱮᱫᱚ ᱯᱮ ᱮᱛᱣᱟᱨ ᱠᱚᱨᱮ, ᱮᱛᱣᱟᱨ ᱥᱚᱱᱤᱪᱟᱨ ᱮᱛᱣᱟᱨ ᱪᱷᱩᱴᱤ ᱫᱤᱱ ᱨᱮᱫᱚ ᱯᱮ ᱵᱤᱪᱟᱹᱨ ᱫᱟᱲᱮᱭᱟᱜᱼᱟ᱾ ᱦᱮᱸ, ᱵᱤᱪᱟᱹᱨ ᱜᱮ᱾ ᱟᱫᱚ ᱛᱚᱵᱮ ᱤᱱᱟᱹ ᱜᱮ ᱵᱤᱪᱟᱹᱨ ᱯᱮ, ᱟᱛᱳ ᱨᱮᱱ ᱦᱚᱲ ᱡᱟᱦᱟᱱᱟᱜ ᱵᱮᱥ ᱠᱟᱛᱷᱟ ᱞᱟᱹᱭ ᱟᱠᱚ ᱯᱮ᱾ ᱟᱨ ᱥᱚᱨᱠᱟᱨᱟᱜ ᱠᱟᱹᱢᱤ ᱨᱮᱜᱮ ᱫᱤᱱᱟᱹᱢ ᱯᱮ ᱛᱟᱦᱮᱱᱟ, ᱟᱫᱚ ᱥᱚᱢᱟᱡᱽ ᱨᱮᱫᱚ ᱚᱠᱚᱭ ᱠᱟᱹᱢᱤᱭᱟ? ᱡᱚᱛᱚ ᱜᱮᱯᱮ ᱵᱟᱡᱷᱟᱣ ᱠᱚᱜᱼᱟ, ᱢᱮᱱᱟ ᱟᱞᱮ ᱫᱚ ᱟᱞᱮᱭᱟᱜ ᱞᱮ ᱠᱟᱹᱢᱤᱭᱮᱫᱟ᱾ ᱡᱚᱛᱚ ᱜᱮᱵᱚᱱ ᱵᱟᱡᱷᱟᱣ ᱠᱚᱣᱟ᱾ ᱨᱮᱸᱜᱮᱡ ᱦᱚᱲ ᱢᱟᱠᱚ ᱢᱮᱱ ᱫᱤᱞᱞᱤ ᱦᱚᱨᱤᱭᱟᱱᱟ ᱞᱮ ᱪᱟᱞᱟᱜ ᱠᱟᱱᱟ, ᱠᱤᱥᱟᱱ ᱢᱟᱭ ᱢᱮ ᱠᱷᱮᱛ ᱥᱚᱨᱠᱟᱨ ᱨᱮᱱ ᱠᱟᱹᱢᱤ ᱡᱟᱹᱨᱩᱲ ᱟᱵᱚᱱᱟ᱾ ᱪᱟᱦᱮ ᱵᱤᱪᱟᱹᱨ ᱛᱮᱵᱚᱱ ᱠᱟᱹᱢᱤ, ᱪᱟᱦᱮ ᱫᱚ ᱴᱟᱠᱟ ᱛᱮ ᱮᱢ ᱠᱟᱛᱮ ᱵᱚᱱ ᱠᱟᱹᱢᱤ, ᱪᱟᱦᱮ ᱫᱚ ᱥᱟᱹᱨ ᱡᱟᱹᱢᱤᱱ ᱨᱮ ᱫᱟᱬᱟ ᱠᱟᱛᱮ ᱵᱚᱱ ᱠᱟᱹᱢᱤ, ᱢᱮᱱᱠᱷᱟᱱ ᱟᱢ ᱤᱧ ᱜᱮ ᱠᱟᱹᱢᱤ ᱦᱩᱭᱩᱜᱼᱟ᱾ ᱟᱫᱚ ᱚᱱᱮ ᱚᱱᱟ ᱞᱮᱠᱟᱨᱮ ᱵᱚᱞᱮ ᱦᱚᱲ ᱫᱚ ᱱᱚᱜᱼᱚᱭ ᱵᱮᱥ ᱜᱮ ᱵᱩᱡᱷᱟᱹᱣᱮᱫ ᱜᱮᱭᱟ ᱠᱚ ᱟᱨ ᱜᱚᱲᱚ ᱦᱚᱸᱠᱚ ᱢᱮᱱᱮᱫ ᱜᱮᱭᱟ᱾ ᱟᱫᱚ ᱛᱮᱦᱮᱧ ᱜᱟᱯᱟ ᱫᱚ ᱮᱱᱛᱮ ᱱᱚᱜᱼᱚᱭ ᱠᱚ ᱢᱮᱱ ᱠᱮᱫᱟ, ᱵᱮᱛᱚᱱ ᱠᱚᱦᱚᱸ ᱵᱟᱝ ᱨᱟᱠᱟᱵ ᱟᱠᱟᱱ ᱛᱟᱞᱮᱭᱟ, ᱢᱟ ᱟᱪᱪᱷᱟ, ᱮᱴᱟᱜ ᱫᱤᱱ ᱦᱟᱸᱜ ᱞᱮ ᱮᱢᱟᱢᱟ᱾ ᱟᱫᱚ ᱵᱚᱞᱮ ᱚᱱᱮ ᱚᱱᱠᱟ ᱦᱚᱲ ᱫᱚ ᱱᱚᱜᱼᱚᱭ ᱵᱮᱥ ᱜᱮ ᱵᱩᱡᱷᱟᱹᱣ ᱠᱮᱫᱟ ᱠᱚ ᱟᱨ ᱠᱚ ᱜᱟᱛᱮᱜ ᱠᱟᱱ ᱜᱮᱭᱟ᱾ ᱟᱨ ᱟᱞᱮ ᱜᱟᱹᱰᱤ ᱛᱮ ᱫᱟᱬᱟ ᱠᱟᱛᱮ ᱯᱨᱚᱪᱟᱨ ᱨᱮᱭᱟᱜ ᱞᱮ ᱜᱚᱴᱟ ᱟᱠᱟᱫᱟ᱾ ᱢᱩᱝᱜᱮᱨ ᱡᱮᱞᱟ ᱨᱮᱜᱮ ᱦᱟᱸᱜ ᱛᱤᱞᱠᱟ ᱢᱩᱨᱢᱩ ᱡᱚᱭᱚᱱᱛᱤ ᱨᱮ ᱯᱩᱨᱟᱹ ᱢᱩᱝᱜᱮᱨ ᱡᱮᱞᱟ, ᱡᱟᱹᱢᱩᱭ ᱡᱮᱞᱟ ᱨᱮᱱ ᱢᱤᱫ ᱴᱷᱮᱡ ᱡᱟᱨᱣᱟ ᱠᱟᱛᱮ ᱵᱤᱪᱟᱹᱨ ᱮᱢᱟᱣᱟᱠᱚ ᱨᱮᱭᱟᱜ ᱚᱱᱟ ᱞᱮ ᱜᱚᱴᱟ ᱟᱠᱟᱫᱟ᱾ ᱟᱨ ᱪᱟᱠᱟᱭ ᱯᱨᱚᱠᱷᱚᱸᱰ ᱠᱷᱚᱡ ᱦᱚᱸ, ᱚᱸᱰᱮ ᱠᱷᱚᱡ ᱦᱚᱸ ᱢᱟᱱᱮ ᱡᱮ ᱚᱱᱟ ᱯᱨᱚᱠᱷᱚᱸᱰ ᱨᱮᱱ ᱯᱷᱳᱱ ᱠᱮᱫᱟ, ᱵᱚᱞᱮ ᱟᱞᱮ ᱞᱮ ᱚᱱᱟ 38 ᱟᱛᱳ ᱨᱮᱱ ᱞᱮ ᱡᱟᱨᱣᱟᱜ ᱨᱮᱭᱟᱜ ᱞᱮ ᱢᱮᱱ ᱟᱠᱟᱫᱟ᱾ ᱟᱨ ᱚᱸᱰᱮ ᱦᱟᱸᱜ ᱞᱮ ᱛᱤᱞᱠᱟ ᱢᱩᱨᱢᱩ ᱡᱚᱭᱚᱱᱛᱤ ᱨᱮ ᱪᱟᱠᱟᱭ ᱯᱨᱚᱠᱷᱚᱸᱰ ᱨᱮ, ᱡᱟᱹᱢᱩᱭ ᱡᱮᱞᱟ ᱪᱟᱠᱟᱭ ᱯᱨᱚᱠᱷᱚᱸᱰ ᱜᱮ ᱵᱚᱞᱮ ᱟᱞᱮ 38 ᱟᱛᱳ ᱠᱷᱚᱡ ᱦᱟᱸᱜ ᱞᱮ ᱡᱟᱨᱣᱟ ᱠᱟᱛᱮ ᱦᱟᱸᱜ ᱞᱮ ᱵᱤᱪᱟᱹᱨ ᱮᱫᱟ᱾ ᱟᱫᱚ ᱤᱧ ᱦᱚᱸᱠᱚ ᱢᱮᱛᱟᱣᱫᱤᱧᱟ, "ᱱᱚᱸᱰᱮᱢ ᱥᱮᱴᱮᱨ ᱞᱮᱱ ᱠᱷᱟᱡ ᱫᱤᱫᱤ ᱵᱚᱞᱮ ᱵᱷᱟᱜᱮ ᱦᱩᱭ ᱠᱚᱜᱼᱟ᱾" ᱟᱫᱚᱧ ᱢᱮᱛᱟᱣᱟᱠᱚ ᱠᱟᱱᱟ, ᱮᱱᱛᱮ ᱦᱚᱲ ᱢᱟ ᱤᱧ ᱵᱤᱪᱟᱹᱨ ᱞᱮᱠᱟᱛᱮ ᱢᱟ ᱤᱧ ᱮᱠᱴᱷᱚ ᱜᱮ ᱮᱱᱛᱮ ᱤᱧ ᱫᱟᱭᱤᱛᱛᱚᱧ ᱦᱟᱛᱟᱣ ᱠᱟᱫᱟ᱾ ᱥᱟᱸᱜᱮ ᱦᱚᱲ ᱢᱮᱱᱟᱜ ᱠᱚ ᱨᱮᱦᱚᱸ ᱚᱱᱮ ᱱᱚᱣᱟ ᱵᱷᱟᱨ ᱵᱟᱠᱚ ᱦᱟᱛᱟᱣ ᱟᱠᱟᱫ ᱛᱮ ᱮᱱᱛᱮ ᱵᱟᱠᱚ ᱟᱬᱜᱚᱱ ᱠᱟᱱᱟ ᱵᱚᱞᱮ ᱥᱟᱹᱨ ᱡᱟᱹᱢᱤᱱ ᱨᱮ ᱠᱟᱹᱢᱤ ᱨᱮ᱾ ᱟᱫᱚ ᱚᱠᱟ ᱴᱷᱮᱡ ᱤᱧ ᱪᱟᱞᱟᱜ ᱵᱟᱹᱧ ᱪᱟᱞᱟᱜ ᱚᱱᱟ ᱫᱚ ᱵᱟᱹᱧ ᱞᱟᱹᱭ ᱠᱮᱭᱟ᱾ ᱟᱫᱚ ᱟᱞᱮ ᱦᱚᱸᱞᱮ ᱱᱮᱰᱟᱣ ᱟᱠᱟᱫ ᱛᱮ ᱱᱚᱰᱮ ᱠᱚ ᱦᱚᱲ ᱠᱚ ᱡᱟᱨᱣᱟᱜ ᱠᱟᱱᱟ, ᱱᱚᱰᱮ ᱦᱚᱸ ᱵᱤᱪᱟᱹᱨ ᱮᱢ ᱡᱟᱹᱨᱩᱲ᱾ ᱟᱫᱚ ᱚᱱᱮ ᱚᱱᱟ ᱞᱮᱠᱟᱨᱮ ᱪᱟᱠᱟᱭ ᱥᱮᱫ ᱦᱚᱸ ᱵᱚᱞᱮ ᱦᱚᱲ ᱫᱚ ᱚᱱᱛᱮ ᱠᱚ ᱠᱷᱚᱡᱽ ᱠᱟᱱ ᱜᱮᱭᱟ᱾ ᱟᱫᱚ ᱢᱤᱫ ᱦᱚᱲ ᱤᱭᱟᱹᱛᱮ ᱱᱚᱜᱼᱚᱭ ᱱᱚᱝᱠᱟ ᱚᱠᱟ ᱥᱮᱫ ᱴᱮᱠᱟᱯᱟ, ᱟᱫᱚᱧ ᱢᱮᱛᱟᱜ ᱠᱚᱣᱟ ᱱᱚᱜᱼᱚᱭ ᱥᱚᱢᱚᱭ ᱜᱮ ᱦᱟᱸᱜ ᱞᱟᱹᱭᱚᱜᱚᱜᱼᱟ, ᱟᱨ ᱵᱟᱝᱠᱷᱟᱡ ᱦᱟᱸᱜ ᱚᱱᱠᱟ ᱦᱩᱭᱩᱜ ᱠᱷᱟᱡ ᱪᱟᱞᱟᱣ ᱦᱚᱸ ᱦᱩᱭᱩᱜ ᱜᱮᱭᱟ ᱵᱟᱫ ᱨᱮᱦᱚᱸ᱾ ᱟᱫᱚ ᱱᱚᱜᱼᱚᱭ ᱱᱚᱝᱠᱟ ᱠᱟᱹᱢᱤ ᱦᱚᱨᱟ ᱫᱚ ᱴᱷᱤᱠ ᱴᱷᱟᱠ ᱜᱮ ᱪᱟᱞᱟᱜ ᱠᱟᱱᱟ ᱥᱟᱨ ᱱᱚᱛᱮ ᱫᱚ᱾ ᱟᱫᱚ ᱟᱨ ᱱᱚᱜᱼᱚᱭ ᱯᱩᱨᱟᱹᱭ ᱠᱳᱥᱤᱥ ᱨᱮ ᱢᱮᱱᱟᱜ ᱞᱮᱭᱟ, ᱱᱚᱛᱮ ᱦᱚᱸ 10 ᱴᱷᱚ ᱴᱤᱢ ᱞᱮᱠᱟ ᱵᱚᱞᱮ ᱢᱮᱱᱟᱜ ᱞᱮᱭᱟ᱾ ᱟᱫᱚ ᱚᱱᱮ ᱟᱹᱪᱩᱨ ᱠᱚᱣᱟ ᱛᱚᱵᱮ ᱠᱚ ᱟᱹᱪᱩᱨᱚᱜᱼᱟ, ᱟᱠᱚ ᱛᱮᱫᱚ ᱵᱚᱞᱮ ᱵᱟᱝ᱾ ᱟᱫᱚᱧ ᱢᱮᱱᱫᱟ ᱪᱚᱞᱚ ᱵᱚᱞᱮ ᱦᱚᱲᱢᱚ ᱛᱮᱠᱚ ᱜᱚᱲᱚᱜ ᱠᱟᱱ ᱠᱷᱟᱡ ᱫᱚ ᱚᱱᱟ ᱦᱚᱸ ᱴᱷᱤᱠ ᱜᱮᱭᱟ᱾ ᱟᱨ ᱦᱟᱸᱜ ᱫᱷᱤᱨᱮ ᱫᱷᱤᱨᱮ ᱦᱟᱸᱜ ᱠᱚ ᱵᱩᱡᱷᱟᱹᱣ ᱠᱷᱟᱡ ᱫᱚ ᱠᱟᱹᱣᱰᱤ ᱦᱚᱸᱠᱚ ᱜᱚᱲᱚᱜ ᱜᱮᱭᱟ᱾ ᱟᱫᱚ ᱟᱹᱵᱷᱤ ᱫᱚ ᱮᱱᱛᱮ ᱦᱚᱲᱢᱚ ᱛᱮᱫᱚ ᱠᱚ ᱜᱚᱲᱚᱜ ᱠᱟᱱ ᱜᱮᱭᱟ, ᱡᱟᱦᱟᱸ ᱥᱮᱫ ᱫᱮᱞᱟᱝ ᱠᱚ ᱠᱷᱟᱡ ᱫᱚ ᱯᱨᱚᱪᱟᱨ ᱠᱚᱨᱮ ᱫᱚ ᱥᱮ ᱵᱤᱪᱟᱹᱨ ᱠᱚᱦᱚᱸ ᱢᱤᱫ ᱵᱟᱨ ᱠᱚᱫᱚ ᱠᱚ ᱮᱢ ᱜᱮᱭᱟ ᱴᱷᱤᱠ ᱴᱷᱟᱠ ᱜᱮ᱾ ᱟᱫᱚ ᱯᱩᱨᱟᱹ ᱯᱟᱹᱛᱭᱟᱹᱣ ᱱᱚᱛᱮ ᱦᱚᱸ ᱩᱱᱤ ᱫᱚᱠᱚ ᱵᱩᱡᱷᱟᱹᱣ ᱠᱮᱫᱟ, ᱵᱟᱝ, ᱱᱚᱣᱟ ᱫᱚ ᱥᱟᱹᱨᱤ ᱠᱟᱹᱢᱤ ᱠᱟᱱᱟ, ᱟᱨ ᱥᱟᱹᱨᱤ ᱠᱟᱹᱢᱤ ᱨᱮᱫᱚ ᱜᱚᱲᱚᱜ ᱜᱮ ᱦᱩᱭᱩᱜᱼᱟ, ᱟᱨ ᱵᱟᱝ ᱜᱚᱲᱚᱜ ᱠᱷᱟᱡ ᱪᱤᱠᱟ ᱟᱵᱚᱣᱟᱜ ᱥᱚᱢᱟᱡᱽ ᱞᱟᱦᱟᱜᱼᱟ? ᱟᱫᱚ ᱱᱚᱜᱼᱚᱭ ᱱᱚᱣᱟ ᱠᱚᱜᱮ ᱥᱟᱨ ᱨᱤᱯᱳᱨᱴ ᱞᱮᱠᱟ ᱛᱮᱫᱚ ᱮᱱᱛᱮ᱾ ᱢᱟ ᱟᱨᱦᱚᱸ ᱥᱟᱱᱟᱢ ᱠᱚ ᱫᱚᱦᱲᱟ ᱛᱮ ᱡᱚᱦᱟᱨ᱾ ᱦᱮᱸ, ᱡᱚᱦᱟᱨ ᱟᱨ ᱟᱹᱰᱤ ᱟᱹᱰᱤ ᱥᱟᱨᱦᱟᱣ᱾ ᱟᱫᱚ ᱱᱚᱜᱼᱚᱭ ᱵᱷᱟᱜᱚᱞᱯᱩᱨ ᱡᱳᱱᱟᱞ ᱦᱮᱰ ᱥᱩᱥᱢᱟ ᱪᱚᱬᱮᱭᱟᱜ ᱠᱟᱛᱷᱟ ᱵᱚᱱ ᱟᱸᱡᱚᱢ ᱠᱮᱜᱼᱟ᱾ ᱢᱟ ᱟᱫᱚ ᱚᱱᱠᱟᱜᱮ ᱟᱨᱦᱚᱸ ᱠᱟᱛᱷᱟ ᱠᱚ, ᱵᱤᱪᱟᱹᱨ ᱠᱚ, ᱨᱤᱯᱳᱨᱴ ᱠᱚ ᱢᱟ ᱵᱚᱱ ᱫᱚᱦᱚ ᱤᱫᱤ ᱢᱟ᱾ ᱥᱟᱱᱟᱢ ᱠᱚ ᱡᱚᱦᱟᱨ᱾ ᱤᱧ ᱵᱮᱞᱢᱩᱱᱤ ᱥᱚᱨᱮᱱ, ᱵᱚᱞᱚᱨᱟᱢᱯᱩᱨ ᱛᱷᱟᱱᱟ, ᱯᱩᱨᱩᱞᱤᱭᱟᱹ ᱡᱮᱞᱟ, ᱟᱨ ᱠᱟᱹᱢᱤᱭᱟᱹ ᱞᱮᱠᱟᱛᱮ ᱫᱚ ᱯᱩᱨᱩᱞᱤᱭᱟᱹ ᱡᱮᱞᱟ ᱡᱩᱵᱚ ᱪᱷᱟᱛᱨᱚ ᱢᱳᱨᱪᱟ ᱵᱷᱟᱭᱤᱥ ᱯᱨᱮᱥᱤᱰᱮᱱᱴ᱾ ᱜᱚᱢᱠᱮ, ᱤᱧᱟᱹᱜ ᱨᱚᱲ ᱟᱸᱡᱚᱢᱚᱜ ᱠᱟᱱ ᱜᱮᱭᱟ? ᱦᱳᱭ, ᱵᱮᱥ ᱜᱮ ᱟᱸᱡᱚᱢᱚᱜ ᱠᱟᱱᱟ᱾ ᱦᱳᱭ, ᱱᱤᱛᱟᱜ ᱥᱤᱸᱜᱟᱹᱲ ᱡᱩᱢ ᱨᱮ ᱥᱮᱞᱮᱫ ᱯᱟᱹᱨᱥᱤ ᱡᱤᱛᱠᱟᱹᱨᱤᱭᱟᱹ ᱥᱟᱞᱠᱷᱟᱱ ᱢᱩᱨᱢᱩ ᱜᱚᱢᱠᱮ ᱥᱟᱶᱛᱮ ᱥᱩᱢᱤᱛᱨᱟ ᱢᱮᱰᱟᱢ ᱥᱟᱶᱛᱮ ᱡᱩᱵᱚ ᱱᱮᱛᱟ ᱛᱤᱞᱠᱟ ᱢᱩᱨᱢᱩ ᱜᱚᱢᱠᱮ ᱥᱟᱶᱛᱮ ᱡᱳᱛᱤ ᱢᱮᱰᱟᱢ ᱟᱨ ᱮᱭᱟᱭ ᱯᱚᱱᱚᱛ ᱨᱮᱱ ᱥᱟᱱᱟᱢ ᱠᱟᱨᱡᱚᱠᱚᱨᱛᱟ ᱠᱚ ᱤᱧ ᱯᱟᱦᱴᱟ ᱥᱟᱭ ᱥᱟᱭ ᱥᱮᱸᱜᱮᱞ ᱡᱚᱦᱟᱨ᱾ ᱛᱮᱦᱮᱧ ᱟᱞᱮ ᱵᱚᱞᱚᱨᱟᱢᱯᱩᱨ ᱛᱷᱟᱱᱟ ᱨᱮ ᱵᱟᱨᱭᱟ ᱟᱹᱛᱩ, ᱡᱟᱦᱟᱸ ᱫᱚ ᱢᱤᱫᱴᱟᱝ ᱫᱚ ᱦᱩᱭᱱᱟ ᱵᱩᱨᱩᱰᱤ, ᱱᱩᱭ ᱫᱚ ᱠᱟᱱᱟᱭ ᱵᱚᱞᱚᱨᱟᱢᱯᱩᱨ ᱢᱚᱦᱤᱞᱟ ᱢᱳᱨᱪᱟ ᱨᱮᱱ ᱤᱭᱟᱹ ᱠᱟᱱᱟᱭ ᱯᱨᱮᱥᱤᱰᱮᱱᱴ, ᱩᱱᱤᱭᱟᱜ ᱟᱹᱛᱩ ᱦᱩᱭᱱᱟ ᱵᱩᱨᱩᱰᱤ ᱟᱨ ᱵᱟᱜᱽᱫᱚᱞᱟ᱾ ᱱᱚᱣᱟ ᱵᱟᱱᱟᱨ ᱟᱹᱛᱩ ᱜᱮ ᱟᱹᱰᱤ ᱱᱟᱯᱟᱭ ᱱᱚᱣᱟ ᱫᱮᱣᱟᱞ ᱞᱤᱠᱷᱚᱱ ᱥᱮ ᱚᱞ ᱵᱮᱞ ᱛᱟᱞᱟᱛᱮ ᱱᱚᱣᱟ ᱟᱵᱚᱣᱟᱜ 7 ᱮᱯᱨᱤᱞ ᱵᱟᱠᱷᱨᱟ ᱯᱨᱚᱪᱟᱨ ᱯᱨᱚᱥᱟᱨ ᱦᱩᱭ ᱥᱟᱹᱛ ᱮᱱᱟ᱾ ᱟᱨ ᱱᱤᱛᱚᱜ ᱧᱮᱞᱚᱜ ᱠᱟᱱᱟ ᱡᱟᱦᱟᱸ ᱱᱚᱣᱟ ᱠᱚᱨᱮ ᱟᱨ ᱢᱤᱫᱴᱟᱝ ᱥᱚᱝᱜᱚᱴᱷᱚᱱ, ᱡᱟᱦᱟᱸ ᱫᱚ ᱢᱟᱦᱟᱞ ᱥᱚᱝᱜᱚᱴᱷᱚᱱ, ᱱᱩᱭ ᱫᱚ ᱱᱤᱛᱚᱝ ᱟᱫᱚ ᱮᱠᱫᱚᱢ ᱵᱟᱭ ᱧᱟᱢᱚᱜ ᱠᱟᱱᱟ, ᱥᱮ ᱱᱤᱛᱚᱝ ᱫᱚ ᱱᱚᱣᱟ ᱫᱚ ᱪᱟᱵᱟᱣ ᱠᱟᱱᱟ᱾ ᱱᱚᱣᱟ ᱠᱚᱨᱮ ᱫᱚ ᱟᱫᱚ ᱢᱟᱦᱟᱞ ᱢᱮᱱ ᱛᱮᱫᱚ ᱠᱚ ᱪᱟᱵᱟᱣ ᱠᱟᱱᱟ᱾ ᱟᱨ ᱡᱟᱦᱟᱸ ᱛᱤᱱᱟᱹᱜ ᱩᱱᱠᱩ ᱦᱚᱲ ᱠᱚᱜᱮ ᱱᱤᱛᱚᱜ ᱛᱮᱫᱚ ᱠᱚ ᱢᱮᱱᱫᱟ, "ᱵᱟᱝ, ᱟᱵᱚᱣᱟᱜ ᱫᱚ ᱥᱟᱨᱱᱟ ᱠᱟᱱᱟ, ᱥᱟᱨᱱᱟ ᱫᱷᱚᱨᱚᱢ ᱜᱮ ᱦᱩᱭᱩᱜ ᱞᱮᱠ ᱠᱟᱱᱟ᱾" ᱡᱟᱦᱟᱸᱭ ᱦᱚᱲ ᱮᱠᱫᱚᱢ ᱥᱟᱹᱨᱤ ᱩᱛᱟᱹᱨ ᱠᱚ ᱪᱷᱟᱹᱴᱭᱟᱹᱨ ᱞᱮᱱᱟ, ᱩᱱᱠᱩ ᱫᱚ ᱱᱤᱛ ᱱᱚᱣᱟ ᱥᱟᱨᱱᱟ ᱫᱷᱚᱨᱚᱢ ᱨᱮᱜᱮ ᱠᱚ ᱥᱟᱯᱳᱨᱴ ᱮᱫᱟ ᱟᱨ ᱠᱚ ᱢᱮᱱᱫᱟ, "ᱵᱟᱝ, ᱟᱵᱚᱣᱟᱜ ᱫᱚ ᱱᱚᱣᱟ ᱜᱮ ᱦᱩᱭᱩᱜ ᱞᱮᱠ ᱠᱟᱱᱟ᱾" ᱛᱚ ᱱᱚᱝᱠᱟ ᱠᱟᱛᱮ ᱧᱮᱞᱚᱜ ᱠᱟᱱᱟ ᱡᱮ ᱯᱨᱚᱛᱤᱴᱤ ᱟᱛᱳ ᱨᱮ ᱦᱚᱲ ᱦᱚᱸᱠᱚ ᱧᱟᱢᱚᱜ ᱠᱟᱱ ᱜᱮᱭᱟ, ᱥᱴᱩᱰᱮᱱᱴ ᱠᱚᱠᱚ ᱧᱟᱢᱚᱜ ᱠᱟᱱᱟ᱾ ᱟᱨ ᱟᱞᱮ ᱦᱚᱸ ᱡᱩᱵᱚ ᱥᱟᱶᱛᱮ ᱢᱟᱫᱷᱟᱨ ᱥᱚᱝᱜᱚᱴᱷᱚᱱ ᱨᱮ ᱥᱟᱱᱟᱢ ᱥᱮᱸᱜᱮᱞ ᱠᱟᱨᱡᱚᱠᱚᱨᱛᱟ ᱠᱚ ᱡᱚᱲᱟᱣ ᱠᱟᱛᱮ ᱱᱟᱯᱟᱭ ᱟᱛᱳ ᱠᱚᱞᱮ ᱚᱞᱮᱜᱼᱟ᱾ ᱛᱚ ᱢᱟ ᱜᱚᱢᱠᱮ, ᱤᱧ ᱯᱟᱦᱴᱟ ᱫᱚ ᱱᱚᱣᱟ ᱜᱮ ᱪᱷᱳᱴᱳ ᱨᱤᱯᱳᱨᱴ ᱛᱟᱦᱮᱸ ᱠᱟᱱᱟ᱾ ᱢᱟ ᱥᱟᱱᱟᱢ ᱠᱚ ᱫᱚᱦᱲᱟ ᱛᱮ ᱥᱮᱸᱜᱮᱞ ᱡᱚᱦᱟᱨ᱾ ᱟᱪᱪᱷᱟ, ᱤᱧ ᱵᱤᱢᱟ ᱢᱩᱨᱢᱩ, ᱠᱮᱱᱫᱨᱤᱭᱚ ᱥᱚᱝᱡᱳᱡᱚᱠ᱾ ᱛᱚ ᱱᱚᱣᱟ ᱛᱮᱦᱮᱧ ᱥᱤᱸᱜᱟᱹᱲ ᱡᱩᱢ ᱢᱤᱴᱤᱝ ᱨᱮ ᱟᱵᱚᱭᱤᱡ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱡᱤᱛ ᱵᱚᱸᱜᱟ ᱥᱟᱞᱠᱷᱟᱱ ᱢᱩᱨᱢᱩ, ᱢᱮᱰᱟᱢ ᱥᱩᱢᱤᱛᱨᱟ ᱢᱩᱨᱢᱩ ᱟᱨ ᱥᱮᱞᱮᱫ ᱟᱠᱟᱱ ᱮᱭᱟᱭ ᱨᱟᱡᱽ ᱠᱷᱚᱱ ᱡᱮᱛᱮ ᱠᱚᱜᱮ ᱥᱮᱸᱜᱮᱞ ᱡᱚᱦᱟᱨ᱾ ᱛᱚ ᱤᱧᱟᱹᱜ ᱫᱚ ᱱᱤᱭᱟᱹ ᱜᱮ ᱠᱟᱛᱷᱟ ᱫᱚ ᱡᱮ ᱱᱚᱜᱼᱚᱭ ᱟᱵᱚ ᱱᱤᱛᱚᱜ ᱜᱚᱢᱠᱮ ᱡᱟᱦᱟᱸ ᱦᱚᱞᱟ ᱢᱟᱦᱫᱮᱨ ᱠᱷᱚᱱ ᱵᱚᱱ ᱪᱟᱨᱪᱟ ᱟᱹᱜᱩᱭᱮᱫᱼᱟ ᱟᱨ ᱜᱚᱢᱠᱮ ᱱᱚᱣᱟ ᱜᱮ ᱴᱷᱟᱹᱣᱠᱟᱹ ᱥᱟᱺᱦᱤᱡ ᱞᱟᱹᱭ ᱟᱠᱟᱫᱼᱟᱭ ᱡᱮ ᱱᱚᱜᱼᱚᱭ ᱟᱵᱚ ᱱᱩᱱᱟᱹᱜ ᱫᱤᱱ ᱠᱷᱚᱱ ᱟᱵᱚ ᱜᱚᱢᱠᱮ ᱟᱹᱭᱩᱨ ᱛᱮ ᱟᱵᱚ ᱟᱹᱫᱤᱵᱟᱹᱥᱤ ᱠᱚᱣᱟᱜ ᱦᱟᱥᱟ ᱵᱟᱧᱪᱟᱣ, ᱵᱷᱟᱥᱟ ᱵᱟᱧᱪᱟᱣ, ᱥᱟᱨᱱᱟ ᱫᱷᱚᱨᱚᱢ ᱠᱳᱰ, ᱨᱟᱡᱽ ᱵᱷᱟᱥᱟ ᱟᱨ ᱠᱩᱬᱵᱤ ᱠᱚ ᱟᱹᱫᱤᱵᱟᱹᱥᱤ ᱟᱞᱚ ᱠᱚ ᱵᱮᱱᱟᱜ ᱢᱟ, ᱛᱚ ᱚᱱᱟ ᱤᱫᱤ ᱠᱟᱛᱮ ᱟᱵᱚ ᱱᱚᱜᱼᱚᱭ ᱮᱭᱟᱭ ᱨᱟᱡᱽ ᱨᱮ ᱟᱱᱫᱳᱞᱚᱱ ᱵᱚᱱ ᱪᱟᱞᱟᱣᱮᱫᱼᱟ᱾ ᱟᱨ ᱥᱟᱨᱱᱟ ᱫᱷᱚᱨᱚᱢ ᱠᱳᱰ ᱤᱫᱤ ᱠᱟᱛᱮ ᱟᱹᱰᱤ ᱫᱷᱟᱣ ᱨᱮᱞ ᱨᱳᱰ ᱪᱟᱠᱟ ᱵᱚᱱ ᱵᱚᱱᱫᱚ ᱠᱮᱜᱼᱟ᱾ ᱟᱨ ᱱᱚᱣᱟ ᱛᱟᱞᱟᱨᱮ ᱱᱚᱜᱼᱚᱭ ᱟᱹᱰᱤ ᱜᱟᱱ ᱟᱵᱚ ᱪᱮᱛᱟᱱ ᱨᱮ ᱠᱮᱥ ᱠᱚ ᱦᱩᱭᱩᱜ ᱠᱟᱱᱟ, ᱪᱮ ᱟᱹᱰᱤ ᱞᱮᱠᱟᱱᱟᱜ, ᱞᱮᱠᱤᱱ ᱮᱱ ᱨᱮᱦᱚᱸ ᱟᱵᱚ ᱫᱚ ᱱᱚᱣᱟ ᱠᱟᱹᱢᱤ ᱨᱮᱵᱚᱱ ᱞᱟᱜᱟᱣ ᱠᱟᱱᱟ ᱜᱚᱢᱠᱮ ᱟᱹᱭᱩᱨ ᱛᱮ, ᱡᱮ ᱟᱵᱚᱣᱟᱜ ᱡᱟᱦᱟᱸ ᱜᱮ ᱮᱴᱠᱮᱴᱚᱬᱮ ᱦᱩᱭᱩᱜ ᱨᱮᱦᱚᱸ ᱟᱵᱚ ᱥᱟᱶᱛᱟ ᱥᱚᱢᱟᱡᱽ ᱱᱚᱣᱟ ᱵᱚᱱ ᱵᱟᱧᱪᱟᱣᱟ, ᱟᱹᱫᱤᱵᱟᱹᱥᱤ ᱠᱚᱣᱟᱜ ᱦᱟᱥᱟ ᱵᱷᱟᱥᱟ ᱡᱟᱹᱛᱤ ᱫᱷᱚᱨᱚᱢ ᱱᱚᱣᱟ ᱠᱚ᱾ ᱞᱮᱠᱤᱱ ᱱᱩᱱᱟᱹᱜ ᱫᱷᱟᱣ ᱦᱩᱭᱮᱱ ᱨᱮᱦᱚᱸ ᱠᱮᱣᱟᱞ ᱟᱨ ᱠᱮᱣᱟᱞ ᱟᱵᱚ ᱜᱮ ᱨᱮᱞ ᱨᱳᱰ ᱪᱟᱠᱟ ᱡᱟᱢ ᱨᱮ ᱢᱮᱱᱟᱜ ᱵᱚᱱᱟ, ᱪᱟᱦᱮ ᱯᱷᱤᱨ ᱢᱟᱨᱟᱝ ᱢᱟᱨᱟᱝ ᱢᱤᱴᱤᱝ ᱢᱤᱪᱷᱤᱞ ᱦᱩᱭᱩᱜ, ᱪᱟᱦᱮ ᱫᱤᱞᱞᱤ ᱨᱮ ᱦᱩᱭᱩᱜ, ᱪᱟᱦᱮ ᱠᱳᱞᱠᱟᱛᱟ, ᱪᱟᱦᱮ ᱯᱟᱴᱱᱟ, ᱠᱷᱟᱹᱞᱤ ᱥᱮᱸᱜᱮᱞ ᱨᱤᱡ ᱜᱮ᱾ ᱟᱫᱚ ᱱᱚᱣᱟ ᱨᱮᱫᱚ ᱥᱚᱢᱟᱡᱽ ᱨᱤᱡ ᱫᱚ ᱱᱤᱛᱚᱜ ᱫᱷᱟᱹᱨᱤᱡ ᱵᱟᱠᱚ ᱜᱚᱲᱚᱜ ᱠᱟᱱᱟ᱾ ᱟᱫᱚ ᱡᱩᱫᱤ ᱥᱚᱢᱟᱡᱽ ᱨᱤᱡ ᱵᱟᱠᱚ ᱜᱚᱲᱚᱜᱼᱟ, ᱮᱱᱠᱷᱟᱱ ᱱᱚᱣᱟ ᱞᱟᱹᱲᱦᱟᱹᱭ ᱛᱷᱚᱲᱟ ᱢᱩᱥᱠᱤᱞ ᱫᱤᱠᱠᱟᱛ ᱦᱤᱡᱩᱜ ᱠᱟᱱᱟ᱾ ᱱᱟ ᱯᱩᱭᱥᱟᱹ ᱴᱟᱠᱟ ᱛᱮᱠᱚ ᱜᱚᱲᱚᱜᱼᱟ, ᱱᱟ ᱦᱚᱲ ᱛᱮᱠᱚ ᱜᱚᱲᱚᱜ ᱠᱟᱱᱟ, ᱪᱮᱫ ᱛᱮᱦᱚᱸ ᱵᱟᱝ᱾ ᱟᱫᱚ ᱚᱱᱟ ᱤᱫᱤ ᱠᱟᱛᱮ ᱟᱵᱚ ᱱᱤᱭᱟᱹ ᱫᱷᱟᱣ ᱱᱚᱜᱼᱚᱭ ᱜᱚᱢᱠᱮ ᱢᱮᱱ ᱠᱮᱫ ᱜᱮᱭᱟᱭ ᱡᱮ ᱟᱵᱚ ᱜᱮ ᱵᱟᱨ ᱵᱟᱨ ᱪᱮᱫᱟᱜ ᱱᱚᱣᱟ ᱨᱮᱵᱚᱱ ᱞᱟᱜᱟᱣ ᱠᱚᱜᱼᱟ, ᱡᱮ ᱦᱟᱥᱟ ᱵᱷᱟᱥᱟ ᱡᱟᱹᱛᱤ ᱫᱷᱚᱨᱚᱢ ᱢᱟ ᱡᱮᱛᱮ ᱦᱚᱲᱟᱜ ᱠᱟᱱᱟ᱾ ᱠᱩᱬᱵᱤ ᱟᱹᱫᱤᱵᱟᱹᱥᱤ ᱠᱚ ᱵᱮᱱᱟᱣ ᱞᱮᱠᱷᱟᱱ ᱡᱮᱛᱮ ᱦᱚᱲᱟᱜ ᱡᱩᱲᱩ ᱨᱮᱡᱚᱜᱼᱟ᱾ ᱛᱚ ᱚᱱᱟ ᱴᱮᱠᱟᱣ ᱫᱟᱨᱟᱢ ᱨᱮᱦᱚᱸ ᱱᱩᱠᱩ ᱥᱚᱢᱟᱡᱽ ᱨᱤᱱ ᱦᱚᱲ ᱠᱚᱣᱟᱜ ᱠᱳᱱᱳ ᱡᱳᱜᱽᱫᱟᱱ ᱜᱮ ᱵᱟᱹᱱᱩᱜᱼᱟ᱾ ᱛᱚ ᱚᱱᱟ ᱤᱫᱤ ᱠᱟᱛᱮ ᱜᱚᱢᱠᱮ ᱱᱚᱣᱟ ᱜᱮ ᱞᱟᱥᱴ ᱨᱮ ᱱᱚᱣᱟ ᱜᱮ ᱟᱵᱚ ᱵᱚᱱ ᱴᱷᱟᱹᱣᱠᱟᱹ ᱠᱮᱜᱼᱟ, ᱜᱚᱢᱠᱮ ᱞᱟᱹᱭ ᱠᱮᱜᱼᱟᱭ ᱡᱮ ᱱᱚᱣᱟ ᱤᱫᱤ ᱠᱟᱛᱮ ᱱᱚᱜᱼᱚᱭ ᱥᱚᱨᱠᱟᱨ ᱢᱟ ᱟᱹᱰᱤ ᱫᱷᱟᱣ ᱟᱞᱴᱤᱢᱮᱴᱟᱢ ᱵᱚᱱ ᱮᱢᱟᱫ ᱫᱮᱭᱟ, ᱱᱤᱱᱟᱹᱜ ᱛᱟᱹᱨᱤᱠᱷ ᱛᱮ ᱱᱚᱣᱟ ᱮᱢᱚᱜ ᱯᱮ, ᱵᱟᱝᱠᱷᱟᱱ ᱞᱮ ᱵᱚᱱᱫᱟ᱾ ᱛᱚ ᱚᱱᱟ ᱞᱮᱠᱟᱛᱮ ᱟᱹᱰᱤ ᱫᱷᱟᱣ ᱱᱚᱜᱼᱚᱭ ᱵᱚᱱ ᱵᱚᱱᱫ ᱠᱮᱜᱼᱟ᱾ ᱞᱮᱠᱤᱱ ᱱᱤᱭᱟᱹ ᱫᱷᱟᱣ ᱫᱚ ᱜᱚᱢᱠᱮ ᱱᱚᱣᱟ ᱜᱮ ᱢᱮᱱ ᱠᱮᱜᱼᱟᱭ ᱡᱮ ᱥᱚᱨᱠᱟᱨ ᱢᱟᱵᱚᱱ ᱮᱢ ᱟᱠᱟᱫ ᱠᱚᱜᱮᱭᱟ, ᱱᱤᱭᱟᱹ ᱫᱷᱟᱣ ᱫᱚ ᱟᱵᱚ ᱥᱚᱢᱟᱡᱽ ᱨᱤᱡ ᱦᱚᱲ ᱟᱵᱚ ᱟᱞᱴᱤᱢᱮᱴᱟᱢ ᱵᱚᱱ ᱮᱢᱟ ᱠᱚᱣᱟ᱾ ᱡᱟᱦᱟᱸ ᱥᱚᱢᱟᱡᱽ ᱨᱤᱡ ᱦᱚᱲ ᱢᱟᱱᱮ ᱱᱩᱠᱩ ᱡᱟᱦᱟᱸ ᱢᱟᱹᱡᱷᱤ ᱟᱨ ᱯᱟᱨᱜᱟᱱᱟ ᱠᱚ ᱢᱮᱱᱟᱜ ᱠᱚᱣᱟ ᱟᱹᱛᱩ ᱟᱹᱛᱩ, ᱟᱨ ᱠᱷᱟᱥ ᱠᱟᱨ ᱱᱟᱢᱵᱟᱨ 1 ᱫᱚ ᱡᱮ ᱟᱹᱫᱤᱵᱟᱹᱥᱤ ᱧᱩᱛᱩᱢ ᱛᱮ ᱡᱟᱦᱟᱸ ᱜᱮ ᱥᱚᱝᱜᱚᱴᱷᱚᱱ ᱠᱚ ᱪᱟᱞᱟᱣ, ᱱᱚᱜᱼᱚᱭ ᱡᱟᱦᱟᱸ ᱡᱮ ᱟᱨ ᱱᱩᱠᱩ ᱡᱟᱦᱟᱸ ᱢᱟᱹᱡᱷᱤ ᱯᱟᱨᱜᱟᱱᱟ ᱢᱟᱦᱟᱞ, ᱪᱟᱦᱮ All India Santali Writers Association ᱭᱟ ᱟᱥᱮᱠᱟ ᱠᱚ, ᱭᱟ ᱵᱟᱝᱜᱟᱞ ᱨᱮᱱ ᱩᱱᱠᱩ ᱟᱹᱰᱤᱜᱟᱱ ᱥᱚᱝᱜᱚᱴᱷᱚᱱ ᱢᱮᱱᱟᱜ ᱠᱚᱣᱟ᱾ ᱛᱚ ᱱᱩᱠᱩ ᱥᱚᱢᱟᱡᱟᱜ ᱧᱩᱛᱩᱢ ᱛᱮ ᱱᱚᱣᱟ ᱫᱚᱠᱟᱱ ᱠᱚ ᱪᱟᱞᱟᱣᱟ, ᱞᱮᱠᱤᱱ ᱱᱚᱣᱟ ᱟᱱᱫᱳᱞᱚᱱ ᱨᱮᱫᱚ ᱵᱟᱠᱚ ᱥᱚᱢᱚᱨᱛᱷᱚᱱᱮᱜᱼᱟ, ᱱᱤᱛᱚᱜ ᱫᱷᱟᱹᱨᱤᱡ ᱵᱟᱠᱚ ᱜᱚᱲᱚᱜ ᱠᱟᱱᱟ᱾ ᱟᱫᱚ ᱚᱱᱟ ᱤᱫᱤ ᱠᱟᱛᱮ ᱟᱨ ᱱᱩᱠᱩ ᱜᱮ ᱟᱹᱛᱩ ᱫᱤᱥᱚᱢ ᱨᱤᱡ ᱦᱚᱲ ᱠᱚ ᱟᱞᱚᱜ ᱫᱚᱦᱚ ᱟᱠᱟᱫ ᱠᱚᱣᱟ᱾ ᱟᱫᱚ ᱚᱱᱟ ᱞᱮᱠᱟᱛᱮ ᱜᱚᱢᱠᱮ ᱢᱮᱱ ᱠᱮᱜᱼᱟᱭ, ᱱᱤᱭᱟᱹ ᱫᱷᱟᱣ ᱫᱚ ᱱᱩᱠᱩ ᱡᱟᱦᱟᱸ ᱜᱮ ᱥᱚᱝᱜᱚᱴᱷᱚᱱ ᱠᱚ ᱢᱮᱱᱟᱜ ᱠᱚᱣᱟ, ᱢᱟᱹᱡᱷᱤ ᱯᱟᱨᱜᱟᱱᱟ ᱠᱚ ᱢᱮᱱᱟᱜ ᱠᱚᱣᱟ, ᱟᱨ ᱭᱩᱛᱷ ᱥᱴᱩᱰᱮᱱᱴ ᱠᱚ ᱢᱮᱱᱟᱜ ᱠᱚᱣᱟ, ᱪᱟᱦᱮ ᱟᱨ ᱱᱩᱠᱩ ᱪᱟᱹᱠᱨᱤᱡᱤᱵᱤ ᱠᱚ, ᱡᱟᱦᱟᱸ ᱚᱞ ᱯᱟᱲᱦᱟᱣ ᱠᱚ, ᱛᱚ ᱱᱩᱠᱩ ᱱᱚᱣᱟ ᱨᱮ ᱜᱚᱲᱚ ᱵᱟᱭ ᱧᱮᱞᱚᱜ ᱠᱟᱱᱟ᱾ ᱛᱚ ᱱᱩᱠᱩ ᱱᱤᱭᱟᱹ ᱫᱷᱟᱣ ᱫᱚ ᱟᱞᱴᱤᱢᱮᱴᱟᱢ ᱵᱚᱱ ᱮᱢᱟ ᱠᱚᱣᱟ ᱡᱮ ᱱᱚᱣᱟ ᱦᱟᱥᱟ ᱵᱷᱟᱥᱟ ᱡᱟᱹᱛᱤ ᱫᱷᱚᱨᱚᱢ ᱵᱟᱧᱪᱟᱣ ᱨᱮ ᱠᱩᱬᱵᱤ ᱟᱞᱚ ᱠᱚ ᱵᱮᱱᱟᱜ ᱢᱟ ᱟᱹᱫᱤᱵᱟᱹᱥᱤ, ᱱᱚᱣᱟ ᱨᱮ ᱟᱯᱮ ᱯᱮ ᱜᱚᱲᱚᱜᱼᱟ ᱪᱮ ᱵᱟᱝ? ᱟᱨ ᱟᱵᱚ 31 ᱢᱟᱨᱪ ᱫᱷᱟᱹᱨᱤᱡ ᱱᱩᱠᱩ ᱟᱞᱴᱤᱢᱮᱴᱟᱢ ᱵᱚᱱ ᱮᱢᱟ ᱠᱚᱣᱟ᱾ ᱟᱨ ᱱᱚᱣᱟ ᱨᱮ ᱜᱚᱲᱚᱜ ᱯᱮ, ᱥᱚᱢᱚᱨᱛᱷᱚᱱ ᱮᱢ ᱯᱮ, ᱱᱚᱣᱟ ᱤᱫᱤ ᱠᱟᱛᱮ ᱟᱯᱮᱭᱟᱜ ᱟᱥᱯᱟᱥᱴᱤ ᱮᱢ ᱯᱮ, ᱜᱷᱳᱥᱚᱱᱟᱭ ᱯᱮ ᱡᱮ ᱱᱚᱣᱟ ᱨᱮᱯᱮ ᱜᱚᱲᱚᱜᱼᱟ ᱪᱮ ᱵᱟᱝ᱾ ᱟᱨ ᱵᱟᱝᱠᱷᱟᱱ ᱫᱚ ᱟᱯᱮ ᱜᱮᱯᱮ ᱫᱩᱥᱢᱟᱱ ᱠᱟᱱᱟ, ᱟᱯᱮ ᱜᱮ ᱱᱚᱣᱟ ᱜᱚᱜᱚᱡ ᱨᱮ ᱢᱮᱱᱟᱜ ᱯᱮᱭᱟ᱾ ᱟᱫᱚ ᱱᱚᱝᱠᱟ ᱠᱟᱛᱮ ᱱᱩᱠᱩ ᱟᱞᱴᱤᱢᱮᱴᱟᱢ ᱵᱚᱱ ᱮᱢᱟ ᱠᱚᱣᱟ ᱡᱮ 31 ᱢᱟᱨᱪ ᱫᱷᱟᱹᱨᱤᱡ ᱛᱮ ᱟᱯᱮ ᱱᱚᱣᱟ ᱜᱷᱳᱥᱚᱱᱟᱭ ᱯᱮ, ᱱᱚᱣᱟ ᱨᱮᱯᱮ ᱜᱚᱲᱚᱜᱼᱟ ᱪᱮ ᱵᱟᱝ᱾ ᱟᱫᱚ ᱱᱚᱝᱠᱟ ᱠᱟᱛᱮ ᱟᱵᱚ ᱱᱩᱠᱩ ᱱᱤᱭᱟᱹ ᱫᱷᱟᱣ ᱫᱚ ᱠᱮᱴᱮᱡ ᱥᱟᱺᱦᱤᱡ ᱟᱞᱴᱤᱢᱮᱴᱟᱢ ᱵᱚᱱ ᱮᱢᱟ ᱠᱚᱣᱟ᱾ ᱟᱨ ᱱᱩᱠᱩ ᱟᱞᱴᱤᱢᱮᱴᱟᱢ ᱮᱢᱟ ᱨᱮᱭᱟᱜ ᱥᱣᱟᱨᱩᱯ ᱫᱚ ᱜᱚᱢᱠᱮ ᱡᱟᱦᱟᱸ ᱞᱮᱠᱟᱭ ᱢᱮᱱ ᱟᱠᱟᱫ, ᱱᱩᱠᱩ ᱫᱚ ᱯᱮᱯᱟᱨ ᱯᱚᱛᱨᱤᱠᱟ ᱢᱟᱫᱽᱫᱷᱚᱢ ᱛᱮ ᱟᱵᱚ ᱱᱩᱠᱩ ᱟᱞᱴᱤᱢᱮᱴᱟᱢ ᱵᱚᱱ ᱮᱢᱟ ᱠᱚᱣᱟ, ᱯᱮᱯᱟᱨ ᱨᱮᱵᱚᱱ ᱚᱞᱟ ᱟᱨ ᱧᱩᱛᱩᱢ ᱟᱛᱮᱫ ᱱᱚᱣᱟ ᱱᱚᱣᱟ ᱥᱚᱝᱜᱚᱴᱷᱚᱱ ᱠᱚ ᱱᱩᱠᱩ ᱪᱮᱫᱟᱜ ᱵᱟᱯᱮ ᱜᱚᱲᱚᱜᱼᱟ? ᱟᱫᱚ ᱚᱱᱠᱟ ᱠᱟᱛᱮᱫ ᱟᱵᱚ ᱵᱚᱱ ᱮᱢᱟ ᱠᱚᱣᱟ ᱱᱤᱭᱟᱹ ᱫᱷᱟᱣ᱾ ᱟᱨ ᱱᱚᱣᱟ ᱦᱩᱭ ᱞᱮᱱᱠᱷᱟᱱ ᱯᱮᱯᱟᱨ ᱠᱚᱨᱮ ᱜᱚᱴᱟ, ᱟᱨ ᱜᱚᱢᱠᱮ ᱡᱟᱦᱟᱸ ᱞᱮᱠᱟ ᱢᱮᱱᱟᱜᱼᱟ ᱪᱮ ᱵᱟᱝᱞᱟ ᱛᱮ, ᱩᱲᱤᱭᱟᱹ ᱛᱮ, ᱦᱤᱱᱫᱤ ᱛᱮ, ᱟᱫᱚ ᱜᱚᱴᱟ ᱱᱚᱣᱟ ᱵᱚᱱ ᱚᱞ ᱞᱮᱠᱷᱟᱱ ᱯᱮᱯᱟᱨ ᱢᱟᱫᱽᱫᱷᱚᱢ ᱛᱮ ᱟᱹᱰᱤ ᱜᱟᱱ ᱦᱚᱲ ᱠᱚ ᱧᱮᱞᱟ, ᱟᱨ ᱵᱟᱹᱠᱤ ᱫᱤᱠᱩ ᱡᱟᱹᱛᱤ ᱪᱮ ᱮᱢᱟᱱ ᱠᱚᱦᱚᱸ ᱠᱚ ᱧᱮᱞᱟ ᱡᱮ ᱥᱟᱹᱨᱤᱜᱮ ᱱᱩᱠᱩ ᱥᱮᱸᱜᱮᱞ ᱚᱵᱷᱤᱭᱟᱱ ᱴᱷᱤᱠ ᱠᱚ ᱨᱚᱲᱮᱜᱼᱟ᱾ ᱟᱫᱚ ᱱᱚᱝᱠᱟ ᱠᱟᱛᱮ ᱱᱩᱠᱩ, ᱢᱟᱱᱮ ᱱᱚᱣᱟ ᱪᱮᱛᱟᱱ ᱨᱮ ᱟᱵᱚ ᱵᱮᱱᱟᱠᱟᱵ ᱠᱚ ᱦᱩᱭᱩᱜᱼᱟ᱾ ᱟᱫᱚ ᱚᱱᱟ ᱞᱮᱠᱟᱛᱮ ᱟᱵᱚ ᱱᱚᱜᱼᱚᱭ ᱜᱟᱯᱟ ᱢᱮᱭᱟᱝ ᱠᱷᱚᱱ ᱜᱮ ᱱᱚᱣᱟ ᱫᱚ ᱮᱦᱚᱵ ᱛᱮ ᱦᱩᱭᱩᱜᱼᱟ, ᱛᱟᱠᱤ ᱟᱵᱚᱣᱟᱜ ᱱᱚᱣᱟ 31 ᱢᱟᱨᱪ ᱛᱮ ᱱᱩᱠᱩ ᱴᱷᱮᱱ ᱥᱚᱢᱚᱭ ᱛᱟᱦᱮᱱ ᱢᱟ, ᱟᱨ ᱤᱱᱟᱹᱜ ᱛᱮ ᱵᱟᱠᱚ ᱵᱤᱪᱟᱹᱨᱟ, ᱢᱟᱱᱮ ᱟᱵᱚ ᱱᱩᱠᱩ ᱠᱚ ᱵᱚᱱ ᱢᱟᱱᱮ ᱵᱮᱱᱟᱠᱟᱵ ᱠᱚᱣᱟ᱾ ᱟᱫᱚ ᱚᱱᱟ ᱤᱫᱤ ᱠᱟᱛᱮᱫ ᱟᱵᱚ ᱱᱚᱣᱟ ᱡᱟᱦᱟᱸ ᱟᱞᱴᱤᱢᱮᱴᱟᱢ ᱵᱚᱱ ᱮᱢᱟ ᱠᱚᱣᱟ, ᱚᱱᱟ ᱨᱮᱭᱟᱜ ᱰᱨᱟᱯᱷᱴᱤᱝ, ᱟᱫᱚ ᱰᱨᱟᱯᱷᱴᱤᱝ ᱞᱮᱠᱟᱛᱮ ᱮᱱᱟᱝ ᱥᱮᱛᱟᱜ ᱦᱚᱸ ᱜᱟᱞᱢᱟᱨᱟᱣ ᱮᱱᱟ ᱡᱮ ᱜᱟᱯᱟ ᱱᱚᱣᱟ ᱰᱨᱟᱯᱷᱴᱤᱝ ᱟᱵᱚ ᱵᱚᱱ ᱥᱚᱫᱚᱨᱟ᱾ ᱟᱫᱚ ᱵᱤᱦᱟᱨ ᱠᱷᱚᱱ ᱫᱚ ᱵᱤᱥᱥᱚᱱᱟᱛᱷ ᱴᱩᱰᱩ, ᱡᱟᱦᱟᱸᱭ ᱵᱤᱦᱟᱨ ᱯᱨᱚᱫᱮᱥ ᱥᱮᱸᱜᱮᱞ ᱚᱫᱷᱭᱟᱠᱥ, ᱟᱨ ᱡᱷᱟᱲᱠᱷᱚᱸᱰ ᱠᱷᱚᱱ ᱫᱚ ᱟᱵᱚ ᱫᱮᱣᱱᱟᱨᱟᱭᱚᱱ ᱢᱩᱨᱢᱩ, ᱱᱩᱭ ᱱᱚᱣᱟᱭ ᱜᱟᱯᱟᱭ ᱥᱚᱫᱚᱨ ᱢᱟ᱾ ᱟᱨ ᱚᱱᱟ ᱫᱚ ᱪᱷᱚᱴᱟ ᱥᱟᱺᱦᱤᱡ ᱱᱚᱣᱟ ᱠᱟᱛᱷᱟ ᱜᱮ ᱚᱞ ᱨᱮᱭᱟᱜ ᱢᱮᱱᱟᱜᱼᱟ᱾ ᱟᱨ ᱚᱱᱠᱟᱜᱮ ᱵᱟᱝᱞᱟ ᱛᱮᱦᱚᱸ ᱜᱚᱱᱮᱥ ᱢᱩᱨᱢᱩ ᱟᱨ ᱢᱳᱦᱚᱱ, ᱟᱨ ᱚᱱᱠᱟᱜᱮ ᱟᱨ ᱱᱚᱣᱟ ᱩᱲᱤᱥᱥᱟ ᱠᱷᱚᱱ ᱫᱚ ᱵᱩᱰᱷᱟᱱ ᱢᱟᱨᱰᱤ, ᱟᱨ ᱱᱚᱛᱮ ᱠᱷᱚᱱ ᱱᱩᱭ ᱱᱟᱨᱟᱱ ᱢᱩᱨᱢᱩ᱾ ᱟᱫᱚ ᱚᱱᱠᱟ ᱠᱟᱛᱮᱫ ᱟᱵᱚ ᱜᱟᱯᱟ ᱵᱚᱱ ᱥᱚᱫᱚᱨ ᱞᱮᱠᱷᱟᱱ ᱪᱮ ᱚᱠᱟ ᱞᱮᱠᱟ ᱱᱚᱣᱟ ᱟᱞᱴᱤᱢᱮᱴᱟᱢ ᱵᱚᱱ ᱮᱢᱟ, ᱵᱮᱱᱟᱣᱟ, ᱟᱨ ᱜᱟᱯᱟ ᱚᱱᱟ ᱵᱚᱱ ᱯᱟᱲᱦᱟᱣ ᱟᱸᱡᱚᱢ ᱞᱮᱠᱷᱟᱱ ᱚᱱᱟᱨᱮ ᱠᱤᱪᱷᱤ ᱥᱩᱫᱷᱟᱹᱨ ᱠᱟᱛᱮ ᱟᱵᱚ ᱚᱱᱟ ᱞᱮᱠᱟᱛᱮ ᱟᱵᱚ ᱜᱚᱴᱟ ᱵᱚᱱ ᱯᱟᱥᱱᱟᱣᱟ, ᱯᱮᱯᱟᱨ, ᱢᱟᱱᱮ ᱢᱤᱰᱤᱭᱟ ᱠᱚᱨᱮ ᱵᱚᱱ ᱮᱢᱟ᱾ ᱟᱫᱚ ᱱᱚᱣᱟᱛᱮ ᱢᱤᱫᱴᱟᱝ ᱢᱟᱨᱟᱝ ᱢᱤᱫᱴᱟᱝ ᱪᱟᱨᱪᱟ ᱦᱤᱡᱩᱜᱼᱟ᱾ ᱟᱨ ᱚᱱᱠᱟᱜᱮ ᱱᱚᱜᱼᱚᱭ ᱵᱟᱹᱠᱤ ᱟᱵᱚ ᱢᱟ ᱱᱚᱣᱟ, ᱟᱨ ᱱᱚᱜᱼᱚᱭ ᱜᱚᱢᱠᱮ ᱫᱤᱱ ᱜᱮ ᱞᱟᱹᱭᱮᱜᱼᱟᱭ ᱡᱮ ᱚᱠᱚᱭ ᱯᱟᱨᱴᱤ ᱱᱮᱛᱟ ᱦᱚᱸ ᱟᱵᱚ ᱥᱟᱞᱟᱜ ᱫᱚ ᱵᱟᱠᱚ ᱜᱚᱲᱚᱜ ᱠᱟᱱᱟ, ᱚᱱᱟ ᱵᱤᱡᱮᱯᱤ, ᱠᱚᱝᱜᱨᱮᱥ, ᱡᱮᱮᱢᱮᱢ, ᱪᱮ ᱡᱟᱦᱟᱸ ᱜᱮ ᱯᱟᱨᱴᱤ ᱢᱮᱱᱟᱜ ᱠᱚᱣᱟ, ᱚᱠᱚᱭ ᱦᱚᱸ ᱵᱟᱝ, ᱱᱮᱛᱟ ᱦᱚᱸ ᱵᱟᱝ᱾ ᱛᱚ ᱚᱱᱟ ᱤᱫᱤ ᱠᱟᱛᱮᱫ ᱟᱵᱚ ᱫᱚ ᱡᱮᱛᱮ ᱜᱮ ᱜᱚᱡ ᱠᱟᱹᱢᱤ ᱨᱮᱜᱮ ᱢᱮᱱᱟᱜ ᱠᱚᱣᱟ᱾ ᱟᱫᱚ ᱚᱱᱟ ᱠᱷᱚᱱ ᱡᱟᱹᱥᱛᱤ ᱫᱳᱥᱤ ᱫᱚ ᱱᱤᱭᱟᱹ ᱫᱷᱟᱣ ᱵᱚᱱ ᱧᱟᱢᱮᱫ ᱠᱚᱣᱟ ᱪᱮ ᱟᱵᱚ ᱥᱚᱢᱟᱡᱽ ᱨᱤᱡ ᱦᱚᱲ, ᱱᱩᱠᱩ ᱥᱚᱝᱜᱚᱴᱷᱚᱱ ᱠᱚ ᱟᱨ ᱮᱢᱟᱱ ᱠᱚ᱾ ᱟᱫᱚ ᱚᱱᱟ ᱞᱮᱠᱟᱛᱮ ᱢᱟ ᱜᱟᱯᱟ ᱟᱵᱚ ᱚᱱᱟ ᱥᱣᱟᱨᱩᱯ ᱦᱚᱸ ᱟᱵᱚ ᱵᱚᱱ ᱥᱚᱫᱚᱨ ᱢᱟ, ᱛᱟᱠᱤ ᱚᱱᱟ ᱴᱷᱟᱹᱣᱠᱟᱹ ᱠᱟᱛᱮᱫ ᱟᱵᱚ ᱱᱚᱣᱟ ᱚᱞ ᱵᱚᱱ ᱮᱦᱚᱵᱟ᱾ ᱟᱨ ᱱᱚᱝᱠᱟ ᱠᱟᱛᱮᱫ ᱮᱱᱟᱝ ᱢᱤᱫᱴᱟᱝ ᱡᱟᱦᱟᱱᱟᱜ ᱱᱚᱣᱟ ᱪᱮᱛᱟᱱ ᱨᱮ ᱵᱤᱪᱟᱹᱨ ᱨᱟᱠᱟᱵᱼᱟ᱾ ᱟᱫᱚ ᱚᱱᱟ ᱞᱮᱠᱟᱛᱮ ᱤᱧ ᱯᱟᱦᱴᱟ ᱥᱮᱫ ᱠᱷᱚᱱ ᱫᱚ ᱟᱫᱚ ᱴᱷᱤᱠ ᱜᱮᱭᱟ, ᱢᱟ ᱜᱟᱯᱟ ᱵᱚᱱ ᱪᱮᱥᱴᱟᱭᱟ᱾ ᱟᱫᱚ ᱡᱟᱦᱟᱸ ᱜᱮ ᱟᱵᱚ ᱵᱚᱱ ᱵᱮᱱᱟᱣ ᱫᱟᱲᱮᱭᱟᱜᱼᱟ ᱡᱟᱦᱟᱸ ᱞᱮᱠᱟ ᱜᱮ, ᱛᱚ ᱚᱱᱟ ᱜᱟᱯᱟ ᱵᱚᱱ ᱥᱚᱫᱚᱨ ᱞᱮᱠᱷᱟᱱ ᱚᱱᱟ ᱜᱚᱴᱟ ᱠᱟᱛᱮ ᱚᱱᱟ ᱵᱚᱱ ᱠᱟᱹᱢᱤ ᱵᱚᱱ ᱮᱦᱚᱵ ᱩᱛᱟᱹᱨᱟ᱾ ᱟᱨ ᱫᱚᱥᱟᱨ ᱫᱚ ᱠᱟᱹᱣᱰᱤ ᱜᱚᱲᱚ ᱞᱮᱠᱟᱛᱮ ᱱᱚᱜᱼᱚᱭ ᱟᱹᱰᱤ ᱜᱟᱱ ᱱᱚᱜᱼᱚᱭ ᱵᱮᱠᱛᱤᱜᱚᱛ ᱨᱩᱯ ᱛᱮᱵᱚᱱ ᱮᱢᱚᱜ ᱠᱟᱱ ᱜᱮᱭᱟ, ᱟᱹᱰᱤ ᱥᱟᱨᱦᱟᱣ ᱨᱮᱭᱟᱜ ᱠᱟᱛᱷᱟ᱾ ᱛᱚ ᱮᱱ ᱨᱮᱦᱚᱸ ᱟᱹᱰᱤ ᱜᱟᱱ ᱵᱟᱨᱟᱵᱟᱨᱤ ᱠᱷᱚᱱ ᱵᱟᱹᱠᱤ ᱟᱨᱦᱚᱸ ᱢᱮᱱᱟᱜ ᱠᱚᱜᱮᱭᱟ᱾ ᱟᱨ ᱚᱱᱠᱟᱜᱮ ᱡᱟᱦᱟᱸ ᱜᱮ ᱟᱹᱰᱤ ᱜᱟᱱ ᱵᱞᱚᱠ ᱟᱵᱚ ᱨᱮᱡᱤᱥᱴᱨᱮᱥᱚᱱ ᱟᱠᱟᱱᱟ 73 ᱫᱷᱟᱹᱨᱤᱡ᱾ ᱟᱫᱚ ᱚᱱᱟ ᱛᱟᱞᱟ ᱨᱮᱦᱚᱸ ᱢᱟᱱᱮ ᱟᱹᱰᱤ ᱜᱟᱱ ᱱᱚᱣᱟ ᱢᱟᱱᱮ 25% ᱜᱮ ᱮᱢ ᱟᱠᱟᱱᱟ᱾ ᱟᱫᱚ ᱵᱟᱹᱠᱤ ᱛᱟᱵᱚ ᱡᱟᱦᱟᱸ ᱜᱮ ᱢᱮᱱᱟᱜᱼᱟ, ᱢᱟ ᱵᱚᱱ ᱵᱷᱮᱡᱟ ᱤᱫᱤ ᱢᱟ᱾ ᱟᱨ ᱚᱱᱟ ᱞᱮᱠᱟᱛᱮ ᱟᱵᱚᱣᱟᱜ ᱠᱟᱹᱣᱰᱤ ᱜᱚᱲᱚ ᱱᱚᱣᱟ ᱡᱟᱹᱨᱤ ᱛᱟᱦᱮᱱ ᱢᱟ᱾ ᱛᱚ ᱟᱨᱦᱚᱸ ᱱᱚᱣᱟ ᱵᱚᱱ ᱵᱟᱹᱲᱛᱤ ᱤᱫᱤᱭᱟ᱾ ᱟᱫᱚ ᱚᱱᱟ ᱞᱮᱠᱟ ᱛᱮᱜᱮ ᱤᱧ ᱯᱟᱦᱴᱟ ᱥᱮᱫ ᱠᱷᱚᱱ ᱫᱚ ᱱᱤᱛ ᱡᱚᱠᱷᱟ ᱫᱚ ᱱᱤᱭᱟᱹ ᱜᱮ᱾ ᱱᱤᱛᱚᱜ ᱱᱚᱣᱟ ᱪᱮᱛᱟᱱ ᱨᱮ ᱵᱤᱥᱮᱥ ᱟᱵᱚ ᱵᱚᱱ ᱫᱷᱮᱭᱟᱱᱟ, ᱟᱨ ᱵᱟᱝᱠᱷᱟᱱ ᱱᱚᱣᱟ ᱟᱵᱚ ᱫᱚ ᱟᱱᱫᱳᱞᱚᱱ ᱨᱮᱜᱮ ᱵᱚᱱ ᱛᱟᱦᱮᱱᱟ ᱟᱨ ᱱᱩᱠᱩ ᱡᱟᱦᱟᱸ ᱥᱟᱶᱛᱟ ᱥᱚᱢᱟᱡᱽ ᱨᱮ ᱠᱚ ᱦᱟᱹᱯᱤᱫ ᱠᱚᱜᱼᱟ᱾ ᱟᱫᱚ ᱴᱷᱤᱠ ᱜᱮᱭᱟ, ᱤᱧ ᱯᱟᱦᱴᱟ ᱥᱮᱫ ᱠᱷᱚᱱ ᱫᱚ ᱱᱤᱭᱟᱹ ᱜᱮ᱾ ᱛᱚ ᱢᱟ ᱥᱟᱱᱟᱢ ᱠᱚ ᱡᱚᱦᱟᱨ᱾ ᱦᱮᱞᱳ, ᱟᱸᱡᱚᱢᱚᱜ ᱠᱟᱱᱟ ᱜᱚᱝᱠᱮ? ᱦᱮᱸ, ᱟᱸᱡᱚᱢᱚᱜ ᱠᱟᱱᱟ᱾ ᱢᱟᱹᱡᱷᱤ, ᱢᱚᱭᱩᱨᱵᱷᱚᱸᱡᱽ ᱠᱷᱚᱱ᱾ ᱦᱮᱞᱳ᱾ ᱦᱮᱸ, ᱢᱟᱭᱤᱠ ᱛᱷᱚᱲᱟ ᱡᱩᱛ ᱧᱚᱜ ᱵᱮᱱ᱾ ᱛᱚᱯᱟᱜᱚᱜ ᱠᱟᱱᱟ᱾ ᱵᱟᱭ ᱟᱸᱡᱚᱢ ᱴᱷᱤᱠᱚᱜ ᱠᱟᱱᱟ? ᱱᱤᱛᱚᱜ ᱫᱚ ᱟᱸᱡᱚᱢᱚᱜ ᱠᱟᱱ ᱜᱮᱭᱟ᱾ ᱦᱮᱞᱳ᱾ ᱟᱸᱡᱚᱢᱚᱜ ᱠᱟᱱᱟ᱾ ᱱᱤᱛᱚᱜ ᱟᱸᱡᱚᱢᱚᱜ ᱠᱟᱱᱟ᱾ ᱢᱟᱲᱟᱝ ᱛᱮ ᱫᱤᱥᱚᱢ ᱜᱚᱢᱠᱮ, ᱯᱟᱹᱨᱥᱤ ᱡᱤᱛᱠᱟᱹᱨᱤᱭᱟᱹ, ᱡᱤᱣᱤᱫ ᱵᱚᱸᱜᱟ, ᱚᱱᱟ ᱥᱟᱶᱛᱮ ᱢᱮᱰᱟᱢ ᱥᱩᱢᱤᱛᱨᱟ ᱢᱩᱨᱢᱩ ᱟᱨ ᱮᱭᱟᱭ ᱨᱟᱡᱽ ᱨᱤᱱ ᱡᱚᱲᱟᱣ ᱟᱠᱟᱱ ᱥᱮᱸᱜᱮᱞ ᱠᱟᱹᱢᱤᱭᱟᱹ ᱠᱚ ᱡᱚᱛᱚ ᱠᱚᱜᱮ ᱡᱚᱦᱟᱨ᱾ ᱟᱞᱮ ᱦᱚᱞᱟ ᱠᱟᱱᱛᱤ ᱯᱚᱧᱪᱟᱭᱮᱛ ᱥᱮᱸᱜᱮᱞ ᱯᱟᱨᱜᱟᱱᱟ ᱥᱩᱱᱟᱹᱨᱟᱢ ᱢᱟᱹᱡᱷᱤ, ᱥᱩᱱᱟᱹᱨᱟᱢ ᱵᱮᱥᱨᱟ ᱟᱨ ᱥᱚᱥᱚᱠ ᱯᱚᱧᱪᱟᱭᱮᱛ ᱥᱮᱸᱜᱮᱞ ᱯᱟᱨᱜᱟᱱᱟ ᱥᱟᱱᱚ ᱦᱮᱢᱵᱨᱚᱢ ᱟᱨ ᱤᱧ ᱪᱚᱱᱫᱨᱚ ᱢᱳᱦᱚᱱ ᱢᱟᱹᱡᱷᱤ ᱟᱨ ᱥᱟᱶᱛᱮ ᱥᱩᱱᱫᱚᱨ ᱢᱳᱦᱚᱱ ᱥᱚᱨᱮᱱ, ᱟᱞᱮ ᱦᱚᱞᱟ ᱥᱚᱥᱚ ᱯᱚᱧᱪᱟᱭᱮᱛ ᱢᱚᱬᱮ ᱜᱚᱴᱟᱝ ᱟᱹᱛᱩ ᱨᱤᱱ ᱢᱟᱹᱡᱷᱤ ᱠᱚ ᱥᱟᱞᱟᱜ ᱧᱟᱯᱟᱢ ᱠᱟᱛᱮᱫ ᱟᱵᱚᱣᱟᱜ ᱱᱚᱣᱟ ᱫᱷᱚᱨᱚᱢ, ᱵᱷᱟᱥᱟ ᱟᱨ ᱱᱩᱠᱩ ᱠᱩᱬᱵᱤ ᱠᱚ ᱟᱵᱚᱣᱟᱜ ST ᱡᱩᱲᱩ ᱨᱮᱡ ᱞᱟᱹᱜᱤᱫ ᱠᱚ ᱥᱟᱯᱲᱟᱜ ᱠᱟᱱᱟ, ᱚᱱᱟ ᱵᱟᱨᱮᱛᱮ ᱩᱱᱠᱩ ᱥᱟᱞᱟᱜ ᱜᱟᱞᱢᱟᱨᱟᱣ ᱠᱮᱜᱼᱟ ᱞᱮ᱾ ᱜᱟᱞᱢᱟᱨᱟᱣ ᱠᱟᱛᱮ ᱩᱱᱠᱩ ᱡᱚᱛᱚ ᱠᱚᱜᱮ ᱠᱚ ᱜᱚᱲᱚᱜᱼᱟ ᱢᱮᱱᱛᱮ ᱠᱟᱛᱷᱟ ᱠᱚ ᱮᱢ ᱠᱮᱜᱼᱟ᱾ ᱟᱨ ᱩᱱᱠᱩ ᱥᱟᱞᱟᱜ ᱫᱚᱦᱲᱟ ᱛᱮ ᱥᱚᱥᱚ ᱯᱚᱧᱪᱟᱭᱮᱛ ᱦᱟᱴ ᱴᱟᱺᱰᱤ ᱨᱮ 5 ᱛᱟᱹᱨᱤᱠᱷ ᱦᱤᱞᱳᱜ ᱫᱩᱯᱲᱩᱵ ᱞᱮ ᱫᱚᱦᱚ ᱟᱠᱟᱫᱼᱟ᱾ ᱟᱫᱚ ᱜᱚᱢᱠᱮ, ᱢᱟ ᱱᱤᱭᱟᱹ ᱨᱤᱯᱳᱨᱴ ᱠᱚ ᱮᱢ ᱠᱟᱛᱮᱫ ᱜᱮ ᱤᱧᱟᱹᱜ ᱠᱟᱛᱷᱟᱧ ᱢᱩᱪᱟᱹᱫ ᱠᱮᱜᱼᱟ᱾ ᱡᱚᱛᱚ ᱠᱚᱜᱮ ᱡᱚᱦᱟᱨ᱾ ᱟᱹᱰᱤ ᱟᱹᱰᱤ ᱥᱟᱨᱦᱟᱣ᱾ ᱢᱟ ᱱᱚᱜᱼᱚᱭ ᱪᱚᱱᱫᱨᱚ ᱢᱳᱦᱚᱱ ᱢᱟᱹᱡᱷᱤᱭᱟᱜ ᱠᱟᱛᱷᱟ ᱵᱚᱱ ᱟᱸᱡᱚᱢ ᱠᱮᱜᱼᱟ᱾ ᱥᱟᱱᱟᱢ ᱱᱮᱛᱟ ᱠᱚ ᱟᱨ ᱟᱸᱡᱚᱢᱤᱭᱟᱹ ᱠᱚ ᱟᱨ ᱞᱟᱦᱟᱨᱮ ᱟᱵᱚ ᱡᱤᱣᱤᱫ ᱵᱚᱸᱜᱟ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱟᱨ ᱡᱟᱦᱮᱨ ᱟᱭᱳ ᱥᱩᱢᱤᱛᱨᱟ ᱢᱩᱨᱢᱩ, ᱤᱧ ᱯᱟᱦᱴᱟ ᱥᱮᱫ ᱠᱷᱚᱱ ᱥᱟᱱᱟᱢ ᱠᱚ ᱞᱟᱥᱟᱲᱦᱮᱫ ᱡᱚᱦᱟᱨ᱾ ᱟᱫᱚ ᱤᱧᱟᱹᱜ ᱨᱤᱯᱳᱨᱴ ᱞᱮᱠᱟ ᱛᱮᱫᱚ ᱱᱚᱜᱼᱚᱭ ᱟᱵᱚ ᱢᱤᱫ ᱟᱹᱛᱩ ᱢᱤᱫ ᱱᱮᱛᱟ ᱟᱫᱷᱟᱨ ᱛᱮ ᱡᱟᱦᱟᱸ ᱟᱹᱛᱩ ᱵᱚᱱ ᱪᱟᱞᱟᱜ ᱠᱟᱱᱟ, ᱵᱟᱠᱷᱟᱱ ᱚᱱᱠᱟᱜᱮ ᱟᱵᱚ ᱯᱮ ᱯᱩᱱ ᱦᱚᱲ ᱱᱚᱝᱠᱟ ᱡᱚᱴᱟᱣ ᱠᱟᱛᱮ ᱟᱵᱚᱨᱮᱱ ᱞᱤᱰᱟᱨ ᱢᱤᱫᱴᱤᱡ ᱟᱹᱛᱩ ᱨᱮᱵᱚᱱ ᱡᱟᱨᱯᱟᱭᱮᱜᱼᱟ ᱵᱚᱱ, ᱢᱟᱹᱡᱷᱤ ᱠᱚ ᱛᱟᱹᱨᱤ ᱨᱮ ᱜᱟᱯᱟᱞᱢᱟᱨᱟᱣ ᱠᱚᱵᱚᱱ ᱫᱚᱦᱚᱭᱮᱜᱼᱟ᱾ ᱟᱫᱚ ᱟᱵᱚ ᱨᱟᱭᱨᱚᱝᱯᱩᱨ ᱥᱮᱠᱮᱱᱰ ᱡᱳᱱᱟᱞ ᱦᱮᱰ ᱪᱚᱱᱫᱚᱱ ᱠᱩᱢᱟᱨ ᱥᱚᱨᱮᱱ ᱟᱨ ᱢᱚᱦᱤᱞᱟ ᱢᱳᱨᱪᱟ ᱥᱚᱵᱷᱟᱱᱮᱛᱨᱤ ᱳᱰᱤᱥᱟ ᱯᱨᱚᱫᱮᱥ ᱢᱟᱞᱦᱟ ᱢᱟᱨᱰᱤ ᱛᱤᱠᱤᱱ ᱦᱚᱞᱟ ᱢᱟᱦᱫᱮᱨ ᱦᱤᱞᱳᱜ, ᱵᱩᱫᱷᱵᱟᱨ ᱟᱨ ᱜᱩᱨᱩᱵᱟᱨ ᱦᱤᱞᱳᱜ, ᱵᱩᱫᱷᱵᱟᱨ ᱦᱤᱞᱳᱜ ᱫᱚ ᱡᱚᱞᱰᱩᱝᱨᱤ ᱟᱹᱛᱩ, ᱠᱩᱥᱱᱤ ᱵᱞᱚᱠ, ᱢᱚᱭᱩᱨᱵᱷᱚᱸᱡᱽ, ᱳᱰᱤᱥᱟ ᱠᱷᱚᱱ ᱡᱟᱦᱟᱸ ᱠᱤᱱ ᱜᱟᱯᱟᱞᱢᱟᱨᱟᱣ ᱮᱱᱟ, ᱚᱸᱰᱮᱱᱟᱜ ᱨᱤᱯᱳᱨᱴ ᱞᱮᱠᱟᱛᱮ ᱡᱮ ᱚᱸᱰᱮ ᱫᱚ ᱟᱹᱰᱤ ᱜᱟᱱ ᱦᱚᱲ ᱱᱚᱣᱟ ᱡᱟᱦᱟᱸ ᱟᱵᱚ ᱵᱚᱱ ᱠᱟᱹᱢᱤ ᱠᱟᱱᱟ, ᱱᱚᱣᱟ ᱤᱫᱤ ᱠᱟᱛᱮ ᱡᱚᱛᱚᱣᱟᱜ ᱜᱮᱠᱚ ᱵᱟᱰᱟᱭ ᱜᱮᱭᱟ ᱠᱚ᱾ ᱟᱫᱚ ᱚᱱᱠᱟᱜᱮ ᱩᱱᱠᱩ ᱫᱚ ᱟᱨᱦᱚᱸ ᱢᱤᱫᱴᱤᱡ ᱥᱚᱝᱜᱚᱴᱷᱚᱱ ᱡᱟᱦᱟᱸ ᱢᱟᱹᱡᱷᱤ ᱢᱟᱦᱟᱞ ᱥᱚᱝᱜᱚᱴᱷᱚᱱ, ᱚᱱᱟ ᱠᱚᱨᱮ ᱦᱚᱸ ᱡᱩᱲᱟᱹᱣ ᱢᱮᱱᱟᱜ ᱠᱚᱣᱟ᱾ ᱟᱫᱚ ᱚᱱᱠᱟᱛᱮ ᱟᱵᱚᱣᱟᱜ ᱥᱮᱸᱜᱮᱞ ᱚᱵᱷᱤᱡᱟᱱ ᱟᱨ ᱢᱟᱹᱡᱷᱤ ᱢᱟᱦᱟᱞ ᱪᱮᱛᱟᱱ ᱨᱮ ᱟᱹᱰᱤ ᱜᱟᱱ ᱨᱟᱪᱟᱜ ᱨᱟᱯᱟᱪᱟᱜ ᱠᱟᱛᱷᱟ ᱠᱚ ᱦᱩᱭᱮᱱᱟ᱾ ᱢᱮᱱᱠᱷᱟᱱ ᱢᱩᱪᱟᱹᱫ ᱨᱮᱫᱚ ᱱᱚᱣᱟ ᱜᱮ ᱴᱷᱟᱹᱣᱠᱟᱹᱭᱮᱱᱟ, ᱡᱟᱦᱟᱸ ᱜᱮ ᱟᱵᱚᱣᱟᱜ ᱪᱮᱫ ᱵᱚᱱ ᱵᱚᱸᱜᱟᱭᱟ, ᱪᱮᱫ ᱵᱟᱵᱚᱱ ᱵᱚᱸᱜᱟᱭᱟ, ᱚᱠᱟ ᱵᱚᱱ ᱵᱟᱹᱜᱤᱭᱟ, ᱚᱠᱟ ᱵᱚᱱ ᱟᱯᱱᱟᱨᱟ, ᱱᱚᱝᱠᱟᱱᱟᱜ ᱠᱟᱛᱷᱟ ᱠᱚ ᱥᱟᱢᱠᱟ ᱥᱟᱹᱴᱤ ᱛᱟᱞᱟᱨᱮ ᱦᱮᱡ ᱮᱱᱟ᱾ ᱟᱨ ᱢᱩᱪᱟᱹᱫ ᱨᱮᱫᱚ ᱱᱤᱭᱟᱹ ᱜᱮ ᱚᱸᱰᱮ ᱴᱷᱟᱹᱣᱠᱟᱹᱭᱮᱱᱟ ᱡᱮ ᱥᱟᱨᱱᱟ ᱫᱷᱚᱨᱚᱢ ᱠᱳᱰ ᱞᱟᱹᱜᱤᱫ ᱱᱤᱛᱚᱜ ᱫᱚ ᱟᱵᱚ ᱟᱱᱫᱳᱞᱚᱱ ᱨᱮᱵᱚᱱ ᱜᱚᱲᱚᱜᱼᱟ᱾ ᱟᱨ ᱚᱸᱰᱮ ᱟᱹᱰᱤ ᱵᱮᱥ ᱜᱟᱯᱟᱞᱢᱟᱨᱟᱣ ᱦᱩᱭᱮᱱᱟ᱾ ᱟᱨ ᱚᱱᱟ ᱛᱟᱭᱚᱢ ᱢᱟᱦᱫᱮᱨ ᱦᱤᱞᱳᱜ ᱫᱚ ᱠᱩᱥᱱᱤ ᱵᱞᱚᱠ ᱨᱮᱭᱟᱜ ᱫᱤᱜᱷᱟᱹ ᱵᱮᱲᱟ ᱟᱹᱛᱩ ᱨᱮ, ᱚᱸᱰᱮ ᱦᱚᱸ ᱥᱟᱸᱜᱮ ᱠᱩᱲᱤ ᱠᱚᱠᱚ ᱡᱟᱣᱨᱟ ᱞᱮᱱᱟ ᱚᱸᱰᱮ ᱫᱚ᱾ ᱟᱨ ᱚᱸᱰᱮ ᱟᱵᱚᱨᱮᱱ ᱥᱮᱸᱜᱮᱞ ᱞᱤᱰᱟᱨ ᱠᱚᱦᱚᱸ ᱢᱮᱱᱟᱜ ᱠᱚᱣᱟ᱾ ᱟᱫᱚ ᱱᱚᱣᱟ ᱠᱚ ᱤᱫᱤ ᱠᱟᱛᱮ ᱚᱸᱰᱮ ᱟᱹᱰᱤ ᱵᱮᱥ ᱜᱟᱯᱟᱞᱢᱟᱨᱟᱣ ᱦᱩᱭᱮᱱᱟ᱾ ᱟᱫᱚ ᱱᱚᱣᱟ ᱠᱚ ᱤᱫᱤ ᱠᱟᱛᱮ ᱟᱹᱠᱤᱱ ᱯᱟᱦᱴᱟ ᱴᱮᱠᱱᱤᱠᱟᱞ ᱯᱨᱚᱵᱞᱮᱢ ᱤᱫᱤ ᱠᱟᱛᱮ ᱵᱟᱹᱠᱤᱱ ᱨᱤᱯᱳᱨᱴ ᱫᱟᱲᱮ ᱟᱠᱟᱫᱼᱟ᱾ ᱟᱫᱚ ᱠᱤᱱ ᱢᱮᱱᱮᱫᱼᱟ, ᱢᱟ ᱟᱹᱵᱤᱱ ᱱᱚᱣᱟ ᱠᱟᱹᱡ ᱵᱤᱱ ᱨᱤᱯᱳᱨᱴ ᱠᱟᱜᱼᱟ᱾ ᱟᱫᱚ ᱟᱹᱠᱤᱱ ᱯᱟᱦᱴᱟ ᱥᱮᱫ ᱠᱷᱚᱱ ᱦᱚᱸ ᱨᱤᱯᱳᱨᱴ ᱞᱮᱱᱠᱷᱟᱱ ᱫᱚ ᱟᱹᱰᱤ ᱵᱮᱥ ᱠᱚᱜᱼᱟ᱾ ᱢᱮᱱᱠᱷᱟᱱ ᱠᱷᱟᱴᱚ ᱢᱟᱪᱷᱟ ᱨᱤᱯᱳᱨᱴ ᱤᱧ ᱱᱚᱰᱮᱧ ᱥᱟᱯᱲᱟᱣ ᱠᱮᱜᱼᱟ᱾ ᱟᱨ ᱚᱱᱟ ᱥᱟᱞᱟᱜ ᱛᱮ ᱡᱟᱦᱟᱸ ᱫᱨᱚᱯᱚᱫᱤ ᱢᱩᱨᱢᱩ ᱟᱹᱛᱩ, ᱤᱪᱟᱹᱜ ᱜᱷᱩᱴᱩ ᱠᱚ ᱢᱮᱱᱟ, ᱩᱰᱤᱭᱟᱹ ᱛᱮᱫᱚ ᱯᱟᱦᱟᱲᱯᱩᱨ ᱠᱚ ᱢᱮᱱᱟ᱾ ᱟᱫᱚ ᱟᱵᱚ ᱡᱟᱦᱟᱸ ᱢᱚᱦᱟᱢᱚᱦᱤᱢ ᱨᱟᱥᱴᱨᱚᱯᱚᱛᱤ ᱫᱨᱚᱯᱚᱫᱤ ᱢᱩᱨᱢᱩ, ᱟᱫᱚ ᱚᱸᱰᱮ ᱦᱚᱸ ᱟᱵᱚᱣᱟᱜ ᱥᱮᱸᱜᱮᱞ ᱥᱮᱴᱮᱨ ᱟᱠᱟᱱᱟ᱾ ᱟᱨ ᱚᱸᱰᱮᱱᱤᱡ ᱢᱟᱹᱡᱷᱤ ᱵᱟᱵᱟ ᱟᱨ ᱩᱱᱠᱩ ᱥᱟᱞᱟᱜ ᱱᱟᱦᱟᱜ ᱜᱟᱯᱟᱞᱢᱟᱨᱟᱣ ᱰᱮᱴ ᱫᱚ ᱟᱹᱣᱨᱤ ᱯᱷᱤᱠᱥᱰᱚᱜᱼᱟ, ᱢᱮᱱᱠᱷᱟᱱ ᱟᱵᱚᱨᱮᱱ ᱵᱟᱝᱜᱟᱞ ᱠᱚᱨᱮ ᱠᱷᱚᱱ ᱱᱟᱦᱟᱜ ᱟᱵᱚ ᱥᱮᱸᱜᱮᱞ ᱞᱤᱰᱟᱨ ᱠᱚᱠᱚ ᱥᱮᱴᱮᱨᱚᱜᱼᱟ ᱟᱨ ᱟᱵᱚ ᱠᱮᱱᱫᱨᱤᱭᱚ ᱡᱩᱵᱚ ᱪᱷᱟᱛᱨᱚ ᱢᱳᱨᱪᱟ ᱨᱤᱱᱤᱡ ᱥᱚᱵᱷᱟᱯᱚᱛᱤ ᱛᱤᱞᱠᱟᱹ ᱢᱩᱨᱢᱩ ᱛᱟᱠᱚ, ᱱᱩᱠᱩ ᱱᱟᱦᱟᱜ ᱱᱚᱝᱠᱟ ᱴᱟᱭᱤᱢ ᱧᱮᱞ ᱠᱟᱛᱮᱫ ᱚᱸᱰᱮ ᱫᱚ ᱱᱟᱦᱟᱜ ᱰᱮᱴ ᱯᱷᱤᱠᱥᱰᱚᱜᱼᱟ᱾ ᱟᱨ ᱚᱸᱰᱮ ᱦᱚᱸ ᱱᱟᱦᱟᱜ ᱜᱟᱯᱟᱞᱢᱟᱨᱟᱣ ᱫᱚᱦᱚ ᱟᱠᱟᱱᱟ᱾ ᱩᱱᱠᱩ ᱟᱹᱰᱤ ᱵᱮᱥ ᱱᱚᱣᱟ ᱠᱟᱛᱷᱟ ᱠᱚ ᱵᱩᱡᱷᱟᱹᱣ ᱟᱠᱟᱫ ᱠᱚ, ᱥᱮᱸᱜᱮᱞ ᱚᱵᱷᱤᱡᱟᱱ ᱡᱟᱦᱟᱸᱭ ᱠᱟᱹᱢᱤ ᱠᱟᱱᱟ ᱱᱚᱣᱟ ᱠᱚ ᱪᱮᱛᱟᱱ ᱨᱮ᱾ ᱟᱫᱚ ᱱᱤᱭᱟᱹ ᱜᱮ ᱤᱧ ᱯᱟᱦᱴᱟ ᱥᱮᱫ ᱠᱷᱚᱱ ᱫᱚ ᱨᱤᱯᱳᱨᱴ᱾ ᱢᱟ ᱥᱟᱱᱟᱢ ᱠᱚ ᱫᱚᱦᱲᱟ ᱛᱮ ᱡᱚᱦᱟᱨ᱾ ᱡᱚᱦᱟᱨ ᱟᱨ ᱟᱹᱰᱤ ᱟᱹᱰᱤ ᱥᱟᱨᱦᱟᱣ ᱱᱚᱜᱼᱚᱭ ᱵᱩᱫᱷᱚᱱ ᱢᱟᱨᱰᱤ, ᱠᱮᱱᱫᱨᱤᱭᱚ ᱥᱚᱝᱡᱳᱡᱚᱠ ᱨᱮᱱᱟᱜ ᱠᱟᱛᱷᱟ ᱵᱚᱱ ᱟᱸᱡᱚᱢ ᱠᱮᱜᱼᱟ᱾ ᱢᱟ ᱟᱫᱚ ᱚᱱᱠᱟ ᱜᱮ ᱟᱨᱦᱚᱸ ᱠᱟᱛᱷᱟ ᱠᱚ, ᱵᱤᱪᱟᱹᱨ ᱠᱚ, ᱨᱤᱯᱳᱨᱴ ᱠᱚ ᱢᱟ ᱵᱚᱱ ᱫᱚᱦᱚ ᱤᱫᱤ ᱢᱟ᱾ ᱛᱮᱦᱮᱧ ᱥᱤᱸᱜᱟᱹᱲ ᱡᱩᱢ ᱨᱮ ᱥᱮᱞᱮᱫ ᱟᱠᱟᱱ ᱟᱵᱚᱭᱤᱡ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱡᱤᱣᱤᱫ ᱵᱚᱸᱜᱟ ᱥᱟᱞᱟᱜ ᱛᱮ ᱡᱟᱦᱮᱨ ᱟᱭᱳ ᱞᱮᱠᱟ, ᱟᱨ ᱚᱱᱟ ᱥᱟᱞᱟᱜ ᱛᱮ ᱟᱵᱚᱨᱤᱱ ᱯᱟᱸᱪ ᱨᱟᱡᱽ ᱨᱤᱱ ᱥᱮᱸᱜᱮᱞ ᱠᱟᱹᱢᱤᱭᱟᱹ ᱠᱚ ᱥᱟᱞᱟᱜ ᱛᱮ ᱟᱵᱚᱭᱤᱡ ᱠᱮᱱᱫᱨᱤᱭᱚ ᱡᱩᱵᱟ ᱱᱮᱛᱟ ᱛᱤᱞᱠᱟᱹ ᱢᱩᱨᱢᱩ, ᱟᱨ ᱥᱟᱱᱟᱢ ᱠᱚ ᱤᱧ ᱯᱟᱦᱴᱟ ᱠᱷᱚᱱᱟᱜ ᱢᱟ ᱜᱩᱱᱢᱟᱱ ᱥᱮᱸᱜᱮᱞ ᱡᱚᱦᱟᱨ᱾ ᱤᱧ ᱢᱟᱱ ᱠᱟᱞᱭᱟᱱ ᱵᱟᱥᱠᱮ, ᱟᱹᱫᱤᱵᱟᱹᱥᱤ ᱥᱮᱸᱜᱮᱞ ᱚᱵᱷᱤᱡᱟᱱ ᱩᱲᱤᱥᱥᱟ ᱯᱨᱚᱫᱮᱥ ᱡᱩᱵᱟ ᱥᱮᱸᱜᱮᱞ ᱥᱚᱵᱷᱟᱯᱚᱛᱤ ᱟᱨ ᱠᱮᱣᱚᱱᱡᱷᱚᱨ ᱡᱳᱱᱟᱞ ᱦᱮᱰ᱾ ᱟᱫᱚ ᱟᱞᱮ ᱦᱚᱸ ᱱᱚᱜᱼᱚᱭ ᱦᱟᱴᱳᱰᱤ ᱵᱞᱚᱠ ᱨᱮᱭᱟᱜ ᱫᱚᱱᱮᱯᱩᱨ ᱯᱚᱧᱪᱟᱭᱮᱛ, ᱰᱷᱮᱝᱠᱟ ᱯᱚᱧᱪᱟᱭᱮᱛ, ᱦᱚᱫᱚᱜᱚᱲ ᱯᱚᱧᱪᱟᱭᱮᱛ, ᱱᱚᱝᱠᱟ ᱜᱮ ᱟᱹᱰᱤ ᱜᱟᱱ ᱚᱱᱟ ᱯᱚᱧᱪᱟᱭᱮᱛ ᱠᱚ ᱱᱚᱛᱮ ᱞᱮ ᱫᱟᱬᱟ ᱠᱮᱜᱼᱟ, 3-4 ᱫᱤᱱ ᱦᱩᱭᱮᱱᱟ᱾ ᱟᱨ ᱡᱟᱦᱟᱸ ᱛᱤᱱᱟᱹᱜ ᱟᱹᱛᱩ ᱨᱮᱱ ᱢᱟᱹᱡᱷᱤ ᱠᱚ ᱥᱟᱞᱟᱜ ᱜᱟᱞᱢᱟᱨᱟᱣ ᱦᱩᱭᱩᱜ ᱠᱟᱱᱟ, ᱟᱫᱚ ᱩᱱᱠᱩ ᱫᱚ ᱱᱚᱣᱟ ᱜᱮᱠᱚ ᱢᱮᱱᱮᱜᱼᱟ, ᱜᱚᱢᱠᱮ, ᱦᱳᱭ, ᱥᱮᱸᱜᱮᱞ ᱚᱵᱷᱤᱡᱟᱱ ᱜᱮ ᱮᱠᱪᱩᱭᱮᱞᱤ ᱱᱚᱣᱟ ᱠᱚᱫᱚᱭ ᱠᱟᱹᱢᱤ ᱠᱟᱱᱟ, ᱢᱮᱱᱠᱷᱟᱱ ᱮᱴᱟᱜ ᱠᱚᱫᱚ ᱵᱟᱠᱚ ᱠᱟᱹᱢᱤ ᱠᱟᱱᱟ, ᱵᱟᱠᱚ ᱧᱮᱞᱚᱜ ᱠᱟᱱᱟ ᱯᱷᱤᱞᱰ ᱨᱮ᱾ ᱟᱫᱚ ᱟᱞᱮ ᱦᱚᱸ ᱚᱱᱟ ᱱᱟᱦᱟᱜ ᱦᱟᱺᱰᱤ ᱨᱮᱭᱟᱜ ᱠᱟᱨᱚᱱ ᱛᱮᱜᱮ ᱩᱱᱠᱩ ᱦᱚᱸ ᱱᱚᱣᱟ ᱠᱚ ᱫᱚᱨᱥᱟᱣ ᱠᱮᱜᱼᱟ ᱡᱮ ᱥᱟᱞᱠᱷᱟᱱ ᱢᱩᱨᱢᱩ ᱦᱟᱺᱰᱤᱭ ᱵᱚᱱᱫᱮᱜᱼᱟ᱾ ᱱᱚᱣᱟ ᱢᱟ ᱡᱚᱛᱚ ᱢᱟᱹᱡᱷᱤ ᱠᱚ ᱠᱚ ᱪᱚᱨᱪᱟ ᱠᱮᱜᱼᱟ, ᱟᱨ ᱚᱱᱟ ᱤᱫᱤ ᱠᱟᱛᱮ ᱜᱮ ᱱᱟᱦᱟᱜ ᱵᱟᱞᱮ ᱜᱚᱲᱚᱜ ᱠᱟᱱᱟ᱾ ᱟᱫᱚ ᱞᱮ ᱢᱮᱛᱟᱣ ᱠᱟᱱᱟ, ᱫᱮᱠᱷᱚ, ᱦᱟᱺᱰᱤ ᱵᱚ ᱧᱩᱭ ᱟᱨ ᱵᱟᱵᱚᱱ ᱧᱩᱭ, ᱢᱮᱱᱠᱷᱟᱱ ᱛᱮᱦᱮᱧ ᱡᱩᱫᱤ ᱫᱷᱚᱨᱚᱢ ᱛᱟᱵᱚ ᱪᱟᱵᱟᱜᱼᱟ, ᱮᱱᱠᱷᱟᱱ ᱱᱟᱦᱟᱜ ᱡᱚᱛᱚ ᱜᱮᱵᱚᱱ ᱪᱟᱵᱟᱜᱼᱟ᱾ ᱟᱫᱚ ᱟᱯᱮ ᱩᱭᱦᱟᱹᱨᱚᱜ ᱯᱮ, ᱛᱮᱦᱮᱧ ᱡᱟᱦᱟᱸ ᱞᱮ ᱢᱮᱱᱮᱜᱼᱟ, ᱛᱮᱦᱮᱧ ᱱᱚᱜᱼᱚᱭ ᱠᱩᱲᱵᱤ ᱠᱚ ᱟᱹᱫᱤᱵᱟᱹᱥᱤᱜ ᱠᱟᱱ, ᱱᱩᱠᱩ ᱟᱵᱚ ᱟᱹᱫᱤᱵᱟᱹᱥᱤ ᱦᱚᱪᱚ ᱟᱠᱚᱣᱟ, ᱟᱨ ᱥᱟᱨᱱᱟ ᱫᱷᱚᱨᱚᱢ ᱠᱳᱰ ᱟᱵᱚ ᱛᱮᱦᱮᱧ ᱱᱤᱛᱚᱜ ᱢᱟᱱᱚᱛ ᱟᱵᱚ ᱧᱟᱢ ᱫᱚᱨᱠᱟᱨ ᱪᱮ ᱵᱟᱝᱟ? ᱟᱨ ᱢᱟᱨᱟᱝ ᱵᱩᱨᱩ ᱛᱟᱵᱚ ᱨᱮᱡ ᱟᱠᱟᱱᱟ, ᱛᱮᱦᱮᱧ ᱡᱮᱣᱚᱱ ᱠᱚᱣᱟᱜ ᱠᱟᱵᱽᱡᱟ ᱨᱮ ᱢᱮᱱᱟᱭᱟ᱾ ᱱᱚᱣᱟ ᱠᱚ ᱟᱞᱮ ᱞᱟᱜᱟᱛᱟᱨ ᱨᱮᱞ ᱨᱳᱰ ᱪᱟᱠᱟ ᱡᱟᱢ ᱟᱵᱚ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮᱭᱟᱜ ᱦᱚᱛᱮ ᱛᱮᱞᱮ ᱠᱟᱹᱢᱤ ᱠᱟᱱᱟ, ᱠᱚᱢ ᱵᱮᱥᱤ, ᱢᱮᱱᱠᱷᱟᱱ ᱱᱤᱱᱟᱹᱜ ᱛᱮᱫᱚ ᱥᱚᱢᱟᱡᱽ ᱵᱟᱭ ᱵᱟᱧᱪᱟᱣᱟ᱾ ᱟᱫᱚ ᱟᱯᱮ ᱠᱚᱢᱟ ᱱᱚᱣᱟ ᱵᱤᱪᱟᱹᱨ ᱯᱮ ᱡᱮ ᱟᱵᱚᱣᱟᱜ ᱡᱩᱫᱤ ᱥᱚᱢᱟᱡᱽ ᱵᱟᱧᱪᱟᱣ ᱥᱟᱱᱟᱭᱮᱫ ᱵᱚᱱᱟ, ᱮᱱᱠᱷᱟᱱ ᱡᱚᱛᱚ ᱠᱚᱣᱟᱜ ᱜᱚᱲᱚ ᱞᱟᱹᱠᱛᱤᱜ ᱠᱟᱱᱟ᱾ ᱟᱫᱚ ᱟᱯᱮ ᱯᱮ ᱜᱚᱲᱚᱜᱼᱟ ᱪᱮ ᱵᱟᱝᱟ, ᱱᱚᱣᱟ ᱯᱩᱥᱴᱟᱹᱣ ᱥᱟᱺᱦᱤᱡ ᱞᱟᱹᱭ ᱯᱮ, ᱟᱨ ᱜᱚᱲᱚᱜ ᱛᱮᱜᱮ ᱦᱩᱭᱩᱜᱼᱟ᱾ ᱡᱩᱫᱤ ᱵᱟᱯᱮ ᱜᱚᱲᱚᱜᱼᱟ, ᱮᱱᱠᱷᱟᱱ ᱱᱚᱣᱟ ᱥᱚᱢᱟᱡᱽ ᱫᱚᱭ ᱜᱩᱡᱩᱜᱼᱟ᱾ ᱟᱫᱚ ᱠᱚ ᱢᱮᱱᱮᱜᱼᱟ, ᱦᱳᱭ, ᱱᱤᱛᱚᱜ ᱫᱚᱞᱮ ᱜᱚᱲᱚᱜᱼᱟ᱾ ᱟᱞᱮ ᱦᱚᱸᱞᱮ ᱵᱩᱡᱷᱟᱹᱣ ᱠᱮᱜᱼᱟ ᱡᱮ ᱮᱴᱟᱜ ᱥᱚᱝᱜᱚᱴᱷᱚᱱ ᱠᱚ ᱡᱟᱦᱟᱸ ᱟᱞᱮ ᱠᱚ ᱟᱞᱚᱯ ᱛᱟᱞᱚᱯ ᱞᱮᱫ ᱛᱟᱦᱮᱱᱚᱜ, ᱮᱲᱮ ᱞᱮᱫ ᱛᱟᱦᱮᱱ ᱠᱚ, ᱱᱚᱝᱠᱟᱱ ᱠᱚ ᱥᱚᱝᱜᱚᱴᱷᱚᱱ ᱚᱠᱟ ᱫᱟᱨᱮ ᱵᱩᱴᱟᱹ, ᱚᱠᱟ ᱵᱤᱨ ᱜᱟᱡᱟᱲ, ᱚᱠᱟ ᱠᱚᱨᱮ ᱦᱩᱯᱩᱡ ᱦᱩᱯᱩᱡ ᱠᱚ ᱜᱟᱞᱢᱟᱨᱟᱣᱟ, ᱡᱮᱢᱚᱱ ᱱᱩᱠᱩ ᱥᱚᱝᱜᱚᱴᱷᱚᱱ ᱫᱚ ᱛᱮᱦᱮᱧ ᱫᱷᱟᱹᱨᱤᱡ ᱛᱮ ᱥᱚᱨᱠᱟᱨ ᱴᱷᱮᱱ ᱞᱟᱹᱲᱦᱟᱹᱭ ᱞᱮᱠᱟᱱᱟᱜ ᱯᱨᱚᱥᱛᱟᱵ ᱜᱮ ᱛᱟᱠᱚ ᱵᱟᱭ ᱧᱮᱞᱚᱜ ᱠᱟᱱᱟ᱾ ᱟᱫᱚᱞᱮ ᱵᱩᱡᱷᱟᱹᱣ ᱧᱟᱢ ᱠᱮᱜᱼᱟ ᱜᱚᱢᱠᱮ, ᱟᱨ ᱱᱤᱛᱚᱜ ᱫᱚ ᱱᱚᱣᱟ ᱥᱮᱸᱜᱮᱞ ᱚᱵᱷᱤᱡᱟᱱ ᱜᱮ ᱜᱚᱲᱚ ᱦᱩᱭᱩᱜᱼᱟ, ᱟᱨ ᱵᱟᱠᱷᱟᱱ ᱟᱵᱚ ᱵᱚ ᱪᱟᱵᱟᱜᱼᱟ᱾ ᱟᱫᱚ ᱩᱱᱠᱩ ᱦᱚᱸᱠᱚ ᱢᱮᱱᱟ ᱜᱚᱲᱚᱜ ᱜᱮᱭᱟᱞᱮ᱾ ᱟᱫᱚ ᱱᱚᱝᱠᱟ ᱞᱮᱠᱟ ᱨᱤᱯᱳᱨᱴ ᱜᱮ ᱟᱵᱚᱭᱤᱡ ᱡᱟᱦᱟᱸ ᱠᱮᱣᱚᱱᱡᱷᱚᱨ ᱡᱮᱞᱟ ᱨᱤᱱᱤᱡ ᱡᱮᱞᱟ ᱯᱟᱨᱜᱟᱱᱟ ᱜᱩᱱᱟᱨᱟᱢ ᱢᱩᱨᱢᱩ ᱦᱚᱛᱮᱛᱮ ᱜᱷᱚᱥᱤᱯᱩᱨᱟ ᱵᱞᱚᱠ ᱨᱮᱦᱚᱸ ᱫᱟᱬᱟ ᱠᱮᱜᱼᱟ ᱠᱚ, ᱟᱠᱚᱣᱟᱜ ᱜᱷᱚᱥᱤᱯᱩᱨᱟ ᱵᱞᱚᱠ ᱨᱮᱭᱟᱜ ᱡᱟᱦᱟᱸ ᱛᱤᱱᱟᱹᱜ ᱴᱤ ᱯᱚᱧᱪᱟᱭᱮᱛ ᱠᱚ ᱢᱮᱱᱟᱜᱼᱟ, ᱚᱱᱠᱟ ᱞᱮᱠᱟᱛᱮ ᱱᱩᱠᱩ ᱡᱟᱦᱟᱸ ᱛᱤᱱᱟᱹᱜ ᱯᱤᱲ ᱯᱟᱨᱜᱟᱱᱟ ᱪᱮ ᱢᱩᱠᱷᱭᱟᱹ ᱢᱟᱹᱡᱷᱤ ᱠᱚ ᱵᱟᱪᱷᱟᱣ ᱞᱮᱫ ᱠᱚᱣᱟ, ᱩᱱᱠᱩ ᱠᱚ ᱴᱷᱮᱱ ᱦᱚᱸᱠᱚ ᱪᱟᱞᱟᱣ ᱮᱱᱟ ᱟᱨ ᱱᱚᱣᱟ ᱠᱟᱛᱷᱟ ᱠᱚ ᱢᱮᱛᱟᱫ ᱠᱚᱣᱟ, ᱟᱵᱚᱣᱟᱜ ᱥᱟᱨᱱᱟ ᱫᱷᱚᱨᱚᱢ ᱛᱮᱦᱮᱧ ᱠᱳᱰ ᱢᱟᱱᱚᱛ ᱧᱟᱢ ᱦᱩᱭᱩᱜ ᱫᱚᱨᱠᱟᱨ ᱪᱮ ᱵᱟᱝᱟ? ᱟᱫᱚ ᱩᱱᱠᱩ ᱦᱚᱸᱠᱚ ᱢᱮᱱᱮᱫᱼᱟ, ᱦᱳᱭ, ᱢᱟᱱᱚᱛ ᱧᱟᱢ ᱦᱩᱭᱩᱜ ᱫᱚᱨᱠᱟᱨ ᱜᱮ, ᱢᱮᱱᱠᱷᱟᱱ ᱟᱞᱮᱭᱟᱜ ᱦᱚᱛᱮ ᱛᱮᱫᱚ ᱱᱚᱣᱟ ᱵᱟᱭ ᱦᱩᱭ ᱫᱟᱲᱮᱭᱟᱜᱼᱟ᱾ ᱟᱨ ᱟᱯᱮ ᱠᱚᱜᱮ ᱡᱩᱫᱤ ᱠᱳᱥᱤᱥ ᱠᱟᱛᱮ ᱟᱵᱚ ᱯᱮ ᱢᱤᱫ ᱴᱷᱮᱱ ᱦᱚᱪᱚ ᱫᱟᱲᱮᱭᱟᱵᱚᱱᱟ, ᱮᱱᱠᱷᱟᱱ ᱫᱚ ᱱᱚᱣᱟ ᱦᱩᱭᱩᱜᱼᱟ᱾ ᱟᱫᱚ ᱠᱚ ᱢᱮᱛᱟᱣ ᱠᱟᱱᱟ, ᱫᱮᱠᱷᱚ, ᱛᱮᱦᱮᱧ ᱢᱟ ᱟᱯᱮ ᱥᱚᱢᱟᱡᱽ ᱨᱮ ᱢᱤᱫᱴᱤᱡ ᱤᱧᱡᱤᱱ ᱠᱟᱱᱟ ᱯᱮ, ᱟᱹᱛᱩ ᱟᱹᱛᱩ ᱟᱯᱮᱭᱟᱜ ᱠᱟᱛᱷᱟ ᱛᱮᱜᱮ ᱪᱟᱞᱟᱜ ᱠᱟᱱᱟ, ᱟᱨ ᱟᱯᱮ ᱡᱩᱫᱤ ᱱᱚᱣᱟ ᱨᱮ ᱟᱯᱮ ᱜᱚᱲᱚᱜ ᱠᱷᱟᱱ, ᱵᱟᱯᱮ ᱦᱚᱦᱚᱣᱟᱠᱚ ᱠᱷᱟᱱ ᱦᱚᱲ ᱵᱟᱠᱚ ᱡᱟᱨᱣᱟᱜᱼᱟ ᱟᱞᱮᱭᱟᱜ ᱦᱚᱦᱚ ᱛᱮᱫᱚ᱾ ᱟᱫᱚ ᱠᱚ ᱢᱮᱱᱮᱫᱼᱟ, ᱵᱟᱝᱟ, ᱢᱟ ᱱᱟᱦᱟᱜ ᱱᱤᱛᱚᱜ ᱫᱚ ᱦᱚᱦᱚᱭ ᱯᱮ, ᱟᱨ ᱟᱠᱚᱨᱮᱱ ᱚᱠᱚᱭ ᱠᱚ ᱪᱤᱞᱤ ᱠᱚ ᱢᱮᱱᱟᱜ ᱠᱚᱣᱟ, ᱩᱱᱠᱩ ᱠᱚᱴᱷᱮᱱ ᱠᱚ ᱵᱷᱮᱡᱟ ᱠᱮᱫ ᱠᱚᱣᱟ᱾ ᱚᱸᱰᱮ ᱦᱚᱸ ᱪᱟᱞᱟᱣ ᱠᱟᱛᱮ ᱱᱩᱠᱩ ᱠᱚ ᱵᱩᱡᱷᱟᱹᱣ ᱵᱟᱲᱟ ᱠᱮᱫ ᱠᱚᱣᱟ, ᱢᱮᱱᱠᱷᱟᱱ ᱵᱟᱝ ᱠᱚ ᱨᱟᱹᱡᱤᱜ ᱠᱟᱱᱟ᱾ ᱚᱱᱟ ᱟᱹᱛᱩ ᱨᱮᱱ ᱠᱤᱪᱷᱤ ᱜᱟᱱ ᱦᱚᱲ ᱟᱫᱚ ᱯᱩᱥᱴᱟᱹᱣ ᱥᱟᱺᱦᱤᱡ ᱠᱚ ᱢᱮᱱ ᱠᱮᱜᱼᱟ, ᱡᱟᱦᱟᱸ ᱡᱮ ᱥᱩᱱᱫᱚᱨ ᱢᱳᱦᱚᱱ ᱦᱮᱢᱵᱨᱚᱢ ᱟᱥᱮᱠᱟ ᱨᱤᱱᱤᱡ ᱡᱟᱢᱵᱟᱹᱲᱤ ᱟᱹᱛᱩ ᱛᱮᱠᱚ ᱤᱫᱤ ᱞᱮᱫᱟ᱾ ᱟᱫᱚ ᱚᱱᱟ ᱡᱟᱢᱵᱟᱹᱲᱤ ᱨᱮᱜᱮ ᱫᱩᱲᱩᱵ ᱦᱩᱭ ᱞᱮᱱᱟ᱾ ᱚᱱᱟ ᱡᱟᱢᱵᱟᱹᱲᱤ ᱨᱮᱱ ᱦᱚᱲ ᱠᱚ ᱢᱮᱱ ᱠᱮᱜᱼᱟ ᱡᱮ ᱱᱩᱠᱩ ᱫᱚ ᱯᱷᱟᱞᱛᱩ ᱜᱮᱭᱟ ᱠᱚ, ᱮᱠᱫᱚᱢ ᱛᱤᱥ ᱦᱚᱸ ᱥᱚᱨᱠᱟᱨ ᱴᱷᱮᱱ ᱫᱚ ᱟᱵᱚᱣᱟᱜ ᱠᱟᱛᱷᱟ ᱵᱟᱠᱚ ᱥᱮᱴᱮᱨᱟ᱾ ᱱᱩᱠᱩ ᱫᱚ ᱥᱚᱢᱟᱡᱽ ᱨᱮᱱ ᱦᱚᱲ ᱮᱲᱮ ᱠᱟᱛᱮ ᱠᱚ ᱫᱚᱦᱚ ᱟᱠᱟᱫ ᱵᱚᱱᱟ, ᱱᱩᱱᱟᱹᱜ ᱫᱤᱱ ᱦᱩᱭᱮᱱᱟ᱾ ᱟᱫᱚ ᱫᱮᱞᱟ ᱵᱚᱱ ᱱᱤᱛᱚᱜ ᱫᱚ ᱟᱞᱮ ᱦᱚᱸᱞᱮ ᱵᱩᱡᱷᱟᱹᱣ ᱧᱟᱢ ᱠᱮᱜᱼᱟ ᱜᱚᱢᱠᱮ, ᱱᱩᱠᱩ ᱵᱩᱞ ᱢᱟᱛᱟᱞ ᱢᱟᱹᱡᱷᱤ ᱢᱟᱫᱽᱫᱷᱚᱢ ᱛᱮᱫᱚ ᱥᱚᱢᱟᱡᱽ ᱵᱟᱭ ᱵᱟᱧᱪᱟᱣᱟ᱾ ᱟᱯᱮ ᱠᱚ ᱟᱞᱮ ᱱᱤᱛᱚᱜ ᱟᱹᱛᱩ ᱦᱚᱲ ᱜᱚᱲᱚ ᱛᱮ ᱦᱩᱭᱩᱜᱼᱟ ᱟᱨ ᱞᱮ ᱜᱚᱲᱚᱜ ᱜᱮᱭᱟ᱾ ᱟᱨ ᱚᱸᱰᱮᱱ ᱠᱚ ᱦᱚᱲ ᱠᱚ ᱢᱮᱱ ᱠᱮᱜᱼᱟ, ᱵᱟᱝᱟ, ᱱᱤᱭᱟᱹ ᱫᱷᱟᱣ ᱠᱷᱚᱱ ᱫᱚ ᱟᱞᱮ ᱞᱮ ᱜᱚᱲᱚᱜ ᱜᱮᱭᱟ᱾ ᱟᱫᱚ ᱱᱚᱜᱼᱚᱭ ᱯᱷᱤᱞᱰ ᱨᱮᱵᱚ ᱫᱟᱬᱟᱱ ᱠᱟᱱ ᱠᱷᱟᱱ ᱟᱵᱚᱣᱟᱜ ᱯᱚᱡᱮᱴᱤᱵᱷ ᱨᱤᱯᱳᱨᱴ ᱜᱮ ᱧᱟᱢᱚᱜ ᱠᱟᱱᱟ᱾ ᱢᱮᱱᱠᱷᱟᱱ ᱱᱩᱠᱩ ᱛᱤᱱᱟᱹᱜ ᱜᱟᱱ ᱦᱚᱲ, ᱢᱟᱹᱡᱷᱤ ᱠᱚ ᱟᱨ ᱵᱟᱠᱷᱟᱱ ᱮᱴᱟᱜ ᱮᱴᱟᱜ ᱥᱚᱝᱜᱚᱴᱷᱚᱱ ᱦᱚᱲ ᱟᱵᱚ ᱦᱚᱲ ᱠᱚ ᱵᱷᱤᱲᱠᱟᱹᱣ ᱟᱠᱟᱫ ᱠᱚ ᱠᱷᱟᱹᱛᱤᱨ ᱛᱮ ᱟᱵᱚ ᱛᱮᱦᱮᱧ ᱱᱚᱣᱟ ᱟᱵᱚᱣᱟᱜ ᱥᱚᱢᱟᱡᱽ ᱵᱟᱭ ᱞᱟᱦᱟ ᱫᱟᱲᱮᱭᱟᱜ ᱠᱟᱱᱟ᱾ ᱢᱮᱱᱠᱷᱟᱱ ᱱᱤᱛᱚᱜ ᱫᱚ ᱩᱱᱠᱩ ᱦᱚᱸᱠᱚ ᱯᱩᱥᱴᱟᱹᱣ ᱤᱫᱤᱭᱮᱱᱟ ᱟᱨ ᱠᱚ ᱴᱷᱤᱠᱟᱹ ᱧᱟᱢ ᱩᱛᱟᱹᱨ ᱮᱱᱟ ᱡᱮ ᱱᱩᱠᱩ ᱢᱟᱫᱽᱫᱷᱚᱢ ᱛᱮᱫᱚ ᱱᱚᱣᱟ ᱥᱚᱢᱟᱡᱽ ᱵᱟᱭ ᱵᱟᱧᱪᱟᱣᱟ᱾ ᱡᱩᱫᱤ ᱵᱟᱧᱪᱟᱣᱟ, ᱮᱱᱠᱷᱟᱱ ᱟᱵᱚᱭᱤᱡ ᱟᱹᱫᱤᱵᱟᱹᱥᱤ ᱥᱮᱸᱜᱮᱞ ᱚᱵᱷᱤᱡᱟᱱ, ᱡᱟᱦᱟᱸᱭ ᱛᱮᱦᱮᱧ ᱥᱟᱛ ᱨᱟᱡᱽ ᱨᱮ ᱠᱟᱹᱢᱤ ᱠᱟᱱᱟᱭ ᱟᱨ ᱟᱹᱭᱩᱨᱤᱭᱟᱹ ᱞᱮᱠᱟᱛᱮ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱢᱮᱱᱟᱭᱟ, ᱟᱨ ᱱᱚᱣᱟ ᱢᱟᱫᱽᱫᱷᱚᱢ ᱛᱮᱜᱮ ᱱᱚᱣᱟ ᱥᱚᱢᱟᱡᱽ ᱵᱟᱧᱪᱟᱣᱟ᱾ ᱟᱫᱚ ᱩᱱᱠᱩ ᱦᱚᱸᱠᱚ ᱢᱮᱱᱮᱜᱼᱟ, ᱵᱟᱝᱟ, ᱴᱷᱤᱠ ᱜᱮᱭᱟ, ᱢᱟ ᱱᱤᱛᱚᱜ ᱫᱚ ᱱᱚᱣᱟ ᱠᱚᱨᱮ ᱯᱨᱳᱜᱨᱟᱢ ᱠᱚ ᱟᱹᱰᱤ ᱞᱚᱜᱚᱱ ᱵᱚ ᱥᱩᱨ ᱠᱷᱩᱨ ᱛᱮᱵᱚ ᱵᱮᱱᱟᱣᱟ ᱟᱨ ᱟᱞᱮ ᱦᱚᱸᱞᱮ ᱜᱚᱲᱚᱜᱼᱟ᱾ ᱟᱫᱚ ᱡᱟᱦᱟᱸ ᱟᱹᱛᱩ ᱥᱩᱱᱫᱚᱨ ᱢᱳᱦᱚᱱ ᱦᱮᱢᱵᱨᱚᱢ ᱠᱚ ᱤᱫᱤ ᱞᱮᱫᱮᱭᱟ, ᱚᱱᱟ ᱡᱟᱢᱵᱟᱹᱲᱤ ᱟᱹᱛᱩ, ᱚᱱᱟ ᱟᱹᱛᱩ ᱨᱮᱜᱮ ᱠᱚ ᱯᱨᱚᱥᱛᱟᱵ ᱠᱮᱜᱼᱟ ᱡᱮ ᱵᱟᱝᱟ, ᱢᱟ ᱱᱚᱣᱟ ᱠᱚᱨᱮ ᱜᱮ ᱟᱨᱦᱚᱸ ᱵᱚ ᱡᱟᱨᱣᱟᱜᱼᱟ, ᱟᱞᱮ ᱦᱚᱸᱞᱮ ᱜᱚᱲᱚᱜᱼᱟ, ᱟᱨ ᱡᱟᱦᱟᱸ ᱨᱮᱜᱮ ᱟᱯᱮ ᱨᱮᱞ ᱜᱟᱹᱰᱤ ᱪᱟᱠᱟ ᱡᱟᱢ ᱞᱟᱹᱜᱤᱫ ᱯᱮ ᱦᱚᱦᱚᱭᱟ, ᱚᱸᱰᱮ ᱜᱮᱞᱮ ᱥᱮᱴᱮᱨᱚᱜᱼᱟ᱾ ᱟᱫᱚᱞᱮ ᱢᱮᱛᱟᱫ ᱠᱚᱣᱟ ᱡᱮ ᱴᱷᱤᱠ ᱜᱮᱭᱟ, ᱢᱟ ᱟᱯᱮ ᱠᱚ ᱠᱷᱟᱡ ᱱᱤᱛᱚᱜ ᱫᱚ ᱡᱚᱛᱚ ᱜᱮᱵᱚ ᱨᱮᱰᱤᱜᱼᱟ᱾ ᱟᱨ ᱱᱟᱦᱟᱜ ᱱᱚᱜᱼᱚᱭ ᱡᱮᱞᱟ ᱢᱩᱠᱷᱭᱟᱞᱚᱭ ᱨᱮ ᱟᱵᱚ ᱥᱟᱸᱜᱮ ᱛᱮ ᱥᱟᱸᱜᱮ ᱞᱟᱠᱷ ᱞᱟᱠᱷ ᱦᱚᱲ ᱡᱟᱨᱣᱟ ᱠᱟᱛᱮ ᱟᱨ ᱟᱵᱚ ᱦᱚᱸ ᱫᱟᱹᱵᱤ ᱥᱟᱠᱟᱢ ᱵᱚ ᱮᱢᱟ, ᱡᱮᱢᱚᱱ ᱠᱩᱬᱵᱤ ᱠᱚ ᱟᱞᱚ ᱠᱚ ᱟᱹᱫᱤᱵᱟᱹᱥᱤ ᱢᱟ ᱟᱨ ᱥᱟᱨᱱᱟ ᱫᱷᱚᱨᱚᱢ ᱠᱳᱰ ᱵᱷᱟᱨᱚᱛ ᱥᱚᱨᱠᱟᱨ ᱞᱚᱜᱚᱱ ᱛᱮ ᱞᱚᱜᱚᱱ ᱮᱢᱟ ᱵᱚᱱ ᱢᱟ᱾ ᱟᱫᱚ ᱟᱵᱚᱨᱮᱱ ᱦᱚᱲ ᱡᱩᱫᱤ ᱥᱟᱸᱜᱮ ᱵᱚ ᱚᱰᱚᱠ ᱞᱮᱱᱠᱷᱟᱱ ᱱᱤᱥᱪᱚᱭ ᱱᱚᱣᱟ ᱵᱷᱟᱨᱚᱛ ᱥᱚᱨᱠᱟᱨ ᱟᱵᱚ ᱧᱮᱞ ᱧᱟᱢ ᱵᱚᱱᱟ᱾ ᱟᱫᱚ ᱚᱱᱟ ᱞᱮᱠᱟᱛᱮ ᱱᱟᱦᱟᱜ ᱱᱚᱣᱟ ᱱᱤᱛᱚᱜ ᱵᱟᱨᱭᱟ ᱵᱞᱚᱠ, ᱟᱱᱚᱱᱫᱯᱩᱨ ᱵᱞᱚᱠ, ᱦᱟᱴᱩᱰᱤ ᱵᱞᱚᱠ, ᱜᱷᱚᱥᱤᱯᱩᱨᱟ ᱵᱞᱚᱠ ᱨᱮᱫᱚ ᱠᱟᱹᱢᱤ ᱦᱚᱨᱟ ᱪᱟᱞᱟᱜ ᱠᱟᱱ ᱜᱮᱭᱟ᱾ ᱠᱟᱨᱡᱚᱠᱚᱨᱛᱟ ᱠᱚ ᱥᱟᱞᱟᱜ ᱫᱟᱬᱟ ᱦᱩᱭᱩᱜ ᱠᱟᱱ ᱜᱮᱭᱟ᱾ ᱟᱨ ᱟᱞᱮ ᱦᱚᱸ ᱦᱚᱞᱟ ᱞᱮ ᱪᱟᱞᱟᱣ ᱞᱮᱱᱟ ᱱᱚᱣᱟ ᱟᱱᱚᱱᱫᱯᱩᱨ ᱵᱞᱚᱠ ᱨᱮᱭᱟᱜ᱾ ᱟᱫᱚ ᱱᱤᱛᱚᱜ ᱱᱟᱦᱟᱜ ᱩᱱᱠᱩ ᱱᱚᱵᱤᱱ ᱥᱚᱨᱠᱟᱨ ᱡᱟᱦᱟᱸᱭ ᱯᱚᱧᱪᱟᱭᱮᱛ ᱯᱚᱧᱪᱟᱭᱮᱛ ᱮ ᱡᱟᱨᱣᱟᱭᱮᱫ ᱠᱚᱣᱟ ᱵᱷᱳᱴ ᱨᱮᱭᱟᱜ ᱞᱟᱞᱚᱪ ᱤᱫᱤ ᱠᱟᱛᱮ ᱚᱠᱟ ᱯᱚᱧᱪᱟᱭᱮᱛ ᱠᱟᱹᱢᱤ ᱠᱚ ᱦᱩᱭ ᱟᱠᱟᱱᱟ, ᱟᱫᱚ ᱦᱚᱞᱟ ᱫᱚ ᱚᱱᱟ ᱯᱚᱧᱪᱟᱭᱮᱛ ᱨᱮᱱ ᱦᱚᱲ ᱯᱚᱧᱪᱟᱭᱮᱛ ᱨᱮ ᱡᱟᱨᱣᱟ ᱠᱟᱛᱮ ᱥᱚᱲᱮ ᱠᱚᱠᱚ ᱮᱢᱟᱫ ᱠᱚᱣᱟ ᱟᱨ ᱚᱱᱟ ᱪᱷᱟᱯᱟ ᱧᱚᱜ ᱟᱠᱟᱫ ᱠᱚ ᱪᱮᱫ ᱪᱮᱫ ᱠᱚ ᱠᱟᱹᱢᱤ ᱟᱠᱟᱫ, ᱱᱚᱝᱠᱟᱱᱟᱜ ᱠᱟᱜᱚᱡᱽ ᱠᱚᱠᱚ ᱮᱢᱟᱫ ᱠᱚᱣᱟ᱾ ᱟᱫᱚ ᱚᱱᱟ ᱞᱮᱠᱟᱛᱮ ᱥᱟᱸᱜᱮ ᱢᱟᱹᱡᱷᱤ ᱵᱟᱞᱮ ᱡᱟᱨᱣᱟ ᱞᱮᱫ ᱠᱚᱣᱟ, ᱮᱱᱦᱚᱸ ᱠᱚᱢ ᱥᱮ ᱠᱚᱢ ᱯᱮᱭᱟ ᱯᱩᱱᱭᱟᱹ ᱟᱹᱛᱩ ᱨᱮᱱ ᱢᱟᱹᱡᱷᱤ ᱞᱮ ᱧᱟᱢ ᱠᱮᱫ ᱠᱚᱣᱟ᱾ ᱟᱫᱚ ᱩᱱᱠᱩ ᱠᱚ ᱢᱮᱱ ᱠᱮᱜᱼᱟ, ᱟᱞᱮ ᱱᱟᱦᱟᱜ ᱨᱳᱵᱵᱟᱨ ᱦᱤᱞᱳᱜ ᱱᱚᱛᱮᱱ ᱠᱚ ᱢᱟᱹᱡᱷᱤ ᱥᱟᱱᱟᱢ ᱦᱚᱲ ᱞᱮ ᱡᱟᱨᱣᱟᱜᱼᱟ ᱢᱤᱫ ᱡᱟᱭᱜᱟ ᱨᱮ, ᱟᱫᱚ ᱟᱯᱮ ᱦᱤᱡᱩᱜ ᱯᱮ ᱟᱨ ᱟᱞᱮᱭᱟᱜ ᱠᱟᱛᱷᱟ ᱠᱚ ᱱᱟᱦᱟᱜ ᱟᱨ ᱟᱯᱮᱭᱟᱜ ᱠᱟᱛᱷᱟ ᱠᱚ ᱮᱱ ᱦᱤᱞᱳᱜ ᱚᱸᱰᱮ ᱯᱩᱥᱴᱟᱹᱣ ᱥᱟᱺᱦᱤᱡ ᱵᱚ ᱜᱟᱯᱟᱞ ᱢᱟᱨᱟᱣᱟ᱾ ᱟᱫᱚ ᱚᱱᱠᱟ ᱞᱮ ᱜᱟᱞᱢᱟᱨᱟᱣ ᱵᱟᱲᱟ ᱠᱮᱫ ᱛᱮ ᱦᱚᱞᱟ ᱟᱫᱚ ᱦᱤᱡᱩᱜ ᱦᱤᱡᱩᱜ ᱛᱮ ᱡᱟᱦᱳ ᱰᱮᱨᱤᱭᱮᱱᱟ᱾ ᱮᱱ ᱨᱮᱦᱚᱸ ᱡᱩᱢ ᱨᱤᱧ ᱛᱟᱦᱮᱸ ᱠᱟᱱᱟ, ᱢᱮᱱᱠᱷᱟᱱ ᱵᱟᱹᱧ ᱨᱤᱯᱳᱨᱴ ᱫᱟᱲᱮᱭᱟᱫᱟ᱾ ᱟᱫᱚ ᱛᱮᱦᱮᱧ ᱚᱱᱟ ᱠᱟᱛᱷᱟ ᱞᱟᱹᱭ ᱦᱩᱭᱮᱱᱟ᱾ ᱟᱫᱚ ᱜᱚᱢᱠᱮ, ᱢᱟ ᱤᱧ ᱯᱟᱦᱴᱟ ᱠᱷᱚᱱᱟᱜ ᱛᱮᱦᱮᱧᱟᱜ ᱠᱷᱟᱴᱚ ᱢᱟᱪᱷᱟ ᱨᱤᱯᱳᱨᱴ ᱱᱤᱝᱠᱟᱹ ᱫᱷᱟᱨᱟ ᱜᱮ᱾ ᱢᱟ ᱥᱟᱱᱟᱢ ᱠᱚᱜᱮ ᱡᱚᱦᱟᱨ᱾ ᱜᱚᱢᱠᱮ, ᱟᱸᱡᱚᱢᱚᱜ ᱠᱟᱱᱟ᱾ ᱥᱟᱱᱟᱢ ᱠᱚᱜᱮ ᱡᱚᱦᱟᱨ᱾ ᱤᱧ ᱵᱚᱞᱚᱨᱟᱢ ᱴᱩᱰᱩ, ᱠᱚᱨᱚᱧᱡᱤᱭᱟᱹ ᱵᱞᱚᱠ ᱵᱷᱟᱭᱤᱥ ᱯᱨᱮᱥᱤᱰᱮᱱᱴ᱾ ᱟᱫᱚ ᱜᱚᱢᱠᱮ, ᱦᱚᱞᱟ ᱟᱞᱮ ᱟᱹᱛᱩ ᱨᱮᱜᱮ ᱥᱮᱛᱟᱜ ᱵᱮᱲᱟ ᱢᱤᱫ ᱫᱩᱯᱲᱩᱵ ᱤᱧ ᱫᱚᱦᱚ ᱞᱟᱜᱼᱟ᱾ ᱟᱫᱚ ᱚᱱᱟ ᱥᱟᱱᱟᱢ ᱟᱹᱰᱤ ᱟᱞᱮ ᱟᱹᱛᱩ ᱨᱮᱱ ᱡᱚᱛᱚ ᱠᱚᱜᱮ ᱞᱮ ᱡᱟᱣᱨᱟ ᱞᱮᱱᱟ᱾ ᱟᱫᱚ ᱚᱸᱰᱮ ᱟᱵᱚᱣᱟᱜ ᱤᱫᱤ ᱠᱟᱛᱮᱫ, ᱟᱵᱚᱣᱟᱜ ᱥᱟᱨᱱᱟ ᱫᱷᱚᱨᱚᱢ ᱪᱮᱫ ᱞᱮᱠᱟ ᱛᱮᱵᱚ ᱡᱤᱛᱠᱟᱹᱨᱟ, ᱠᱩᱬᱵᱤ ᱠᱚ ᱱᱚᱜᱼᱚᱭ ᱠᱚ ᱟᱹᱫᱤᱵᱟᱹᱥᱤᱜ ᱠᱟᱱᱟ, ᱱᱩᱠᱩ ᱠᱚ ᱪᱮᱫ ᱞᱮᱠᱟ ᱛᱮᱵᱚ ᱴᱮᱠᱟᱣ ᱫᱟᱨᱟᱢ ᱠᱚᱣᱟ, ᱡᱷᱟᱲᱠᱷᱚᱸᱰ ᱨᱟᱡᱽᱵᱷᱟᱥᱟ ᱤᱫᱤ ᱠᱟᱛᱮᱫ, ᱢᱟᱨᱟᱝ ᱵᱩᱨᱩ ᱛᱮᱦᱮᱧ ᱡᱚᱭᱱᱚ ᱠᱚᱴᱷᱮᱱ ᱟᱹᱠᱷᱨᱤᱧ ᱟᱠᱟᱱᱟᱭ, ᱱᱩᱭ ᱠᱚ ᱪᱮᱫ ᱞᱮᱠᱟ ᱛᱮᱵᱚᱱ ᱟᱹᱜᱩ ᱨᱩᱣᱟᱹᱲᱮᱭᱟ, ᱚᱱᱟ ᱠᱚ ᱤᱫᱤ ᱠᱟᱛᱮᱫ ᱜᱟᱯᱟᱞᱢᱟᱨᱟᱣ ᱦᱚᱞᱟ ᱫᱚᱦᱚ ᱞᱮᱫᱟᱹᱧ ᱟᱞᱮ ᱟᱹᱛᱩ ᱨᱮ, ᱥᱟᱸᱜᱮ ᱦᱚᱲ ᱜᱮᱞᱮ ᱜᱟᱯᱟᱞ ᱢᱟᱨᱟᱣ᱾ ᱟᱫᱚ ᱱᱚᱣᱟ ᱠᱚ ᱤᱫᱤ ᱠᱟᱛᱮ ᱟᱵᱚ ᱪᱮᱫ ᱠᱩᱬᱵᱤ ᱠᱚᱵᱚᱱ ᱴᱮᱠᱟᱣ ᱫᱟᱨᱟᱢ ᱠᱚᱣᱟ ᱪᱮ ᱵᱟᱝᱟ, ᱪᱮ ᱥᱟᱨᱱᱟ ᱫᱷᱚᱨᱚᱢ ᱡᱚ ᱥᱚᱨᱠᱟᱨ ᱢᱟᱱᱚᱛ ᱞᱮ ᱱᱚᱣᱟ ᱠᱩᱨᱩᱢᱩᱴᱩ ᱨᱮ ᱟᱵᱚ ᱵᱚᱱ ᱜᱚᱲᱚᱜᱼᱟ ᱪᱮ ᱵᱟᱝᱟ, ᱱᱚᱣᱟ ᱠᱩᱞᱤ ᱠᱚᱧ ᱫᱚᱦᱚ ᱞᱮᱫᱼᱟ᱾ ᱟᱫᱚ ᱠᱚ ᱢᱮᱱᱮᱫᱼᱟ, ᱵᱟᱝᱟ, ᱱᱚᱣᱟ ᱠᱚᱢᱟ ᱜᱚᱲᱚᱜ ᱡᱚᱨᱩᱨᱤ ᱠᱟᱱ ᱜᱮᱭᱟ ᱟᱨ ᱥᱟᱱᱟᱢ ᱠᱚᱜᱮ ᱵᱚᱱ ᱜᱚᱲᱚᱜᱼᱟ᱾ ᱡᱩᱫᱤ ᱵᱟᱵᱚ ᱜᱚᱲᱚᱜ ᱠᱷᱟᱱ ᱢᱟ ᱱᱟᱦᱟᱜ ᱫᱷᱚᱨᱚᱢ ᱦᱚᱸ ᱵᱟᱵᱚ ᱧᱟᱢᱟ ᱟᱨ ᱱᱚᱛᱮ ᱠᱩᱬᱵᱤ ᱦᱚᱸᱠᱚ ᱟᱹᱫᱤᱵᱟᱹᱥᱤᱜᱼᱟ᱾ ᱠᱩᱬᱵᱤ ᱠᱚ ᱟᱹᱫᱤᱵᱟᱹᱥᱤ ᱞᱮᱱᱠᱷᱟᱱ ᱟᱵᱚᱣᱟᱜ ᱟᱹᱰᱤ ᱚᱥᱩᱵᱤᱫᱷᱟ ᱦᱩᱭᱩᱜᱼᱟ᱾ ᱟᱫᱚ ᱢᱟᱲᱟᱝ ᱠᱷᱚᱱᱟᱜ ᱦᱚᱸ ᱟᱞᱮ ᱟᱹᱛᱩ ᱫᱚᱠᱚ ᱜᱚᱲᱚᱜ ᱠᱟᱱ ᱛᱟᱦᱮᱸᱫ ᱜᱮ᱾ ᱵᱟᱨᱤᱯᱚᱫᱟ ᱯᱨᱳᱜᱨᱟᱢ ᱡᱚᱠᱷᱟᱜ ᱠᱚ ᱟᱞᱮ ᱟᱹᱛᱩ ᱨᱤᱱ, ᱟᱞᱮ ᱟᱹᱛᱩ ᱥᱩᱢᱩᱝ ᱛᱮᱜᱮ ᱵᱚᱥ ᱠᱚ ᱢᱤᱫ ᱨᱤᱡᱟᱨᱵᱷ ᱠᱟᱛᱮ ᱞᱮ ᱤᱫᱤ ᱞᱟᱜᱼᱟ᱾ ᱨᱟᱭᱨᱚᱝᱯᱩᱨ ᱠᱚᱦᱚᱸ ᱱᱚᱝᱠᱟ ᱵᱚᱥ ᱠᱚ ᱢᱤᱫ ᱫᱷᱟᱣ ᱨᱤᱡᱟᱨᱵᱷ ᱠᱟᱛᱮ ᱤᱫᱤ ᱠᱟᱛᱮ ᱡᱚᱛᱚ ᱦᱚᱲ ᱠᱩᱲᱤ ᱠᱚᱲᱟ ᱞᱮ ᱪᱟᱞᱟᱣ ᱟᱠᱟᱱ ᱜᱮᱭᱟ ᱱᱚᱣᱟ ᱯᱨᱳᱜᱨᱟᱢ ᱠᱚᱨᱮ᱾ ᱜᱚᱢᱠᱮᱭᱟᱜ ᱯᱨᱳᱜᱨᱟᱢ ᱠᱚᱫᱚ ᱟᱹᱰᱤ ᱡᱳᱨ ᱜᱮᱞᱮ ᱥᱟᱯᱳᱨᱴ ᱛᱟᱦᱮᱱᱟ ᱟᱞᱮ ᱟᱹᱛᱩ ᱨᱮ᱾ ᱟᱫᱚ ᱟᱞᱮ ᱟᱹᱛᱩ ᱨᱮ ᱛᱟᱞᱟᱨᱮ ᱱᱚᱜᱼᱚᱭ ᱟᱵᱚᱣᱟᱜ ᱥᱚᱢᱟᱡᱽ ᱯᱚᱨᱤᱵᱚᱨᱛᱚᱱ ᱠᱟᱹᱢᱤ ᱨᱮ ᱤᱫᱤ ᱠᱟᱛᱮᱫ ᱟᱞᱮ ᱟᱹᱛᱩ ᱨᱮᱦᱚᱸ ᱵᱮᱨᱮᱞ ᱫᱟᱜ ᱛᱮ ᱵᱟᱯᱞᱟ ᱠᱚ ᱦᱩᱭᱮᱱᱟ᱾ ᱟᱫᱚ ᱩᱱ ᱡᱚᱦᱚᱜ ᱠᱚᱨᱮ ᱠᱷᱚᱱᱟᱜ ᱟᱞᱮ ᱟᱹᱛᱩ ᱨᱮ ᱠᱟᱹᱴᱤᱡ ᱦᱚᱲ ᱞᱮ ᱵᱟᱨ ᱵᱷᱟᱜᱽ ᱮᱱᱟ᱾ ᱟᱨ ᱚᱱᱟ ᱤᱫᱤ ᱠᱟᱛᱮᱫ ᱱᱤᱛᱚᱜ ᱫᱚ ᱠᱟᱹᱴᱤᱡ ᱚᱱᱟ ᱥᱮᱸᱜᱮᱞ ᱪᱮᱛᱟᱱ ᱨᱮ ᱩᱱᱟᱹᱜ ᱚᱱᱟ ᱟᱹᱲᱤᱥ ᱛᱟᱠᱚ ᱱᱟᱦᱟᱜ ᱢᱮᱱᱟᱜ ᱜᱮᱭᱟ᱾ ᱚᱱᱮ ᱠᱚ ᱵᱟᱨ ᱵᱷᱟᱜᱽ ᱠᱟᱱᱟᱞᱮ, ᱡᱮ ᱱᱩᱭ ᱛᱮᱦᱮᱧ ᱟᱵᱚ ᱪᱮᱫ ᱵᱮᱨᱮᱞ ᱫᱟᱜ ᱛᱮ ᱟᱡ ᱵᱟᱯᱞᱟᱭ ᱛᱚᱨᱟᱣ ᱠᱮᱜᱼᱟ, ᱱᱚᱰᱮ ᱮᱴᱟᱜ ᱟᱹᱛᱩ ᱨᱮᱱ ᱦᱚᱲ ᱠᱚ ᱜᱚᱲᱚᱣᱟᱫ ᱠᱚᱣᱟ, ᱚᱱᱟ ᱠᱚ ᱨᱟᱠᱟᱵ ᱵᱟᱲᱟ ᱠᱮᱜᱼᱟ, ᱚᱱᱟ ᱠᱚᱠᱚ ᱵᱤᱨᱳᱫᱷ ᱵᱟᱲᱟ ᱠᱮᱜᱼᱟ᱾ ᱟᱫᱚ ᱚᱱᱟ ᱠᱚᱦᱚᱸ ᱤᱧᱤᱧ ᱢᱮᱛᱟᱫ ᱠᱚᱣᱟ, ᱫᱮᱠᱷᱚ, ᱛᱮᱦᱮᱧ ᱱᱚᱣᱟ ᱟᱹᱛᱩ ᱨᱮᱱᱟᱜ ᱥᱚᱢᱚᱥᱥᱟ ᱤᱫᱤ ᱠᱟᱛᱮ ᱡᱩᱫᱤ ᱟᱵᱚ ᱵᱟᱵᱚ ᱪᱟᱞᱟᱜᱼᱟ ᱦᱟᱸᱰᱮ, ᱮᱱᱠᱷᱟᱱ ᱞᱟᱵᱷ ᱫᱚ ᱚᱠᱚᱭᱟᱜ ᱦᱚᱸ ᱵᱟᱭ ᱦᱩᱭᱩᱜᱼᱟ ᱱᱟᱦᱟᱜ, ᱩᱱᱠᱩᱣᱟᱜ ᱜᱮ ᱞᱟᱵᱷ ᱫᱚ ᱦᱩᱭᱩᱜᱼᱟ᱾ ᱟᱵᱚ ᱫᱚᱵᱚ ᱛᱷᱮᱨᱮ ᱜᱮᱸᱡᱮ ᱠᱟᱱᱟ, ᱞᱟᱵᱷ ᱫᱚ ᱠᱩᱬᱵᱤ ᱠᱚᱠᱚ ᱤᱫᱤ ᱡᱚᱝᱟ, ᱞᱟᱵᱷ ᱫᱚ ᱛᱟᱵᱚᱱ ᱟᱵᱚ ᱫᱷᱚᱨᱚᱢ ᱦᱚᱸ ᱵᱟᱵᱚ ᱧᱟᱢᱟ᱾ ᱟᱫᱚ ᱠᱚ ᱴᱷᱤᱠ ᱜᱮᱠᱚ ᱢᱮᱱᱟ, ᱜᱚᱲᱚᱜ ᱟᱵᱚᱱ ᱡᱚᱛᱚ ᱠᱚᱜᱮ, ᱟᱨ ᱟᱹᱛᱩ ᱨᱮᱱᱟᱜ ᱠᱟᱛᱷᱟ ᱫᱚ ᱛᱟᱭᱚᱢ ᱛᱮᱵᱚ ᱟᱨᱦᱚᱸ ᱵᱤᱪᱟᱹᱨ ᱜᱮᱭᱟ ᱱᱟᱦᱟᱜ, ᱟᱨ ᱱᱚᱣᱟ ᱠᱟᱛᱷᱟ ᱵᱚᱱ ᱥᱚᱢᱟᱫᱷᱟᱱ ᱜᱮᱭᱟ᱾ ᱡᱚᱛᱚ ᱦᱚᱲ ᱜᱮᱵᱚᱱ ᱢᱤᱫ ᱨᱩᱣᱟᱹᱲᱚᱜᱼᱟ, ᱱᱟᱯᱟᱭ ᱛᱮᱜᱮ ᱵᱚᱱ ᱛᱟᱦᱮᱱᱟ ᱟᱹᱛᱩ ᱨᱮ᱾ ᱟᱨ ᱜᱚᱲᱚᱜ ᱫᱚ ᱱᱟᱦᱟᱜ ᱜᱚᱢᱠᱮ ᱠᱚ ᱢᱮᱱ ᱠᱮᱫ ᱜᱮᱭᱟ, ᱟᱞᱮ ᱟᱹᱛᱩ ᱨᱮᱱ ᱦᱚᱲ ᱦᱚᱸ, ᱟᱨ ᱱᱚᱣᱟ ᱞᱟᱹᱜᱤᱫ ᱛᱮᱫᱚ ᱜᱚᱲᱚᱜ ᱜᱮᱭᱟ ᱵᱚᱱ᱾ ᱟᱫᱚ ᱱᱮᱜᱼᱮ ᱱᱤᱱᱟᱹᱜ ᱜᱮ ᱱᱟᱦᱟᱜ ᱨᱤᱯᱳᱨᱴ ᱫᱚ᱾ ᱟᱨ ᱢᱤᱫᱴᱤᱡ ᱨᱤᱯᱳᱨᱴ ᱫᱚ ᱱᱟᱦᱟᱜ ᱱᱚᱜᱼᱚᱭ ᱟᱞᱮ ᱠᱚᱨᱚᱧᱡᱤᱭᱟᱹ ᱵᱞᱚᱠ ᱨᱮ MLA teacher, ᱱᱩᱠᱩ ᱱᱟᱦᱟᱜ ᱵᱚᱦᱩᱵᱷᱟᱥᱤ ᱥᱟᱱᱛᱟᱲᱤ ᱥᱤᱠᱠᱷᱚᱠ, ᱱᱩᱠᱩ 10 ᱡᱚᱱ ᱢᱮᱱᱟᱜ ᱠᱚᱣᱟ ᱟᱞᱮ ᱠᱚᱨᱚᱧᱡᱤᱭᱟᱹ ᱵᱞᱚᱠ ᱨᱮ᱾ ᱟᱫᱚ ᱱᱩᱠᱩ ᱠᱚ ᱵᱟᱨ ᱦᱚᱲ ᱥᱟᱨ ᱫᱚᱧ ᱥᱮᱱ ᱧᱟᱢ ᱞᱮᱫ ᱠᱤᱱ ᱛᱟᱦᱮᱱᱟ ᱟᱠᱚ ᱥᱠᱩᱞ ᱛᱮ, ᱚᱱᱠᱟ ᱵᱟᱨ ᱦᱚᱲ ᱞᱤᱧ ᱥᱮᱱ ᱞᱮᱱ ᱛᱟᱦᱮᱱ, ᱥᱮᱱ ᱠᱟᱛᱮ ᱞᱮ ᱜᱟᱯᱟᱞ ᱢᱟᱨᱟᱣ ᱮᱱᱟ ᱱᱚᱣᱟ ᱟᱵᱚᱣᱟᱜ ᱯᱷᱚᱱᱰ ᱤᱫᱤ ᱠᱟᱛᱮᱫ᱾ ᱟᱫᱚ ᱩᱱᱠᱤᱱ ᱦᱚᱸ ᱱᱟᱜ ᱠᱤᱱ ᱨᱮᱵᱮᱱ ᱟᱠᱟᱱ ᱜᱮᱭᱟ ᱡᱮ ᱟᱹᱞᱤᱧ ᱦᱚᱸ ᱠᱚᱢ ᱥᱮ ᱠᱚᱢ 500 ᱠᱟᱛᱮ ᱫᱚ ᱢᱟᱥᱮ ᱠᱚ ᱢᱟᱥ ᱜᱚᱲᱚ ᱞᱤᱧ ᱮᱢᱚᱜᱼᱟ᱾ ᱟᱫᱚ ᱱᱟᱜ ᱟᱨ ᱢᱤᱫ ᱫᱤᱱ ᱦᱟᱸᱜ ᱥᱮᱱ ᱠᱟᱛᱮ ᱩᱱᱠᱤᱱ ᱱᱤᱥᱴᱟᱹ ᱯᱩᱥᱴᱟᱹ ᱡᱟᱦᱟᱱᱟᱜ ᱤᱧ ᱠᱩᱞᱤ, ᱨᱮᱡᱤᱥᱴᱨᱮᱥᱚᱱ ᱵᱟᱠᱷᱨᱟ ᱞᱟᱹᱜᱤᱫ ᱦᱟᱸᱜ ᱤᱧ ᱠᱩᱞᱤ ᱴᱷᱟᱹᱣᱠᱟᱹ ᱩᱛᱟᱹᱨ ᱠᱤᱱᱟ᱾ ᱟᱫᱚ ᱜᱚᱢᱠᱮ, ᱨᱤᱯᱳᱨᱴ ᱠᱚᱫᱚ ᱱᱮᱜᱼᱮ ᱱᱤᱱᱟᱹᱜ ᱜᱮ᱾ ᱟᱨ ᱟᱹᱛᱩ ᱠᱚᱨᱮ ᱜᱟᱯᱟᱞᱢᱟᱨᱟᱣ ᱞᱮᱠᱚ ᱠᱷᱟᱱ ᱫᱚ ᱡᱚᱛᱚ ᱟᱹᱛᱩ ᱠᱚᱨᱮ ᱜᱮ ᱱᱟᱦᱟᱜ ᱠᱚ ᱱᱚᱜᱼᱚ ᱱᱚᱝᱠᱟ ᱜᱚᱲᱚ ᱫᱚ ᱱᱟᱦᱟᱜ ᱠᱚ ᱥᱚᱢᱚᱨᱛᱷᱚᱱ ᱫᱚ ᱧᱟᱢᱚᱜ ᱠᱟᱱ ᱜᱮᱭᱟ᱾ ᱟᱫᱚ ᱢᱟ ᱱᱤᱱᱟᱹᱜ ᱜᱮ ᱞᱟᱹᱭ ᱠᱟᱛᱮᱫ ᱤᱧᱟᱹᱜ ᱠᱷᱟᱴᱚ ᱢᱟᱪᱷᱟ ᱱᱚᱰᱮ ᱜᱤᱧ ᱫᱚᱦᱚᱭᱮᱫᱼᱟ᱾ ᱜᱚᱢᱠᱮ, ᱡᱚᱦᱟᱨ ᱜᱮ᱾ ᱥᱟᱱᱟᱢ ᱠᱚ ᱤᱧ ᱥᱮᱫ ᱠᱷᱚᱱ ᱡᱚᱦᱟᱨ᱾ ᱠᱟᱛᱷᱟ, ᱤᱧ ᱫᱚ ᱡᱷᱟᱲᱠᱷᱚᱸᱰ ᱨᱟᱡᱽ ᱨᱮᱭᱟᱜ ᱨᱟᱡᱽᱱᱤᱛᱤ ᱟᱨ ᱢᱩᱠᱷᱭᱚᱢᱚᱱᱛᱨᱤ ᱪᱮᱛᱟᱱ ᱨᱮ ᱢᱤᱫ ᱵᱟᱨ ᱠᱟᱛᱷᱟ ᱞᱟᱹᱭ ᱥᱟᱱᱟᱧᱟ᱾ ᱱᱚᱜᱼᱚᱭ ᱡᱮ ᱱᱮᱥᱱᱟᱞ ᱴᱮᱞᱤᱵᱷᱤᱥᱚᱱ ᱠᱚᱨᱮ, ᱠᱷᱚᱵᱚᱨ ᱠᱟᱜᱚᱡᱽ ᱠᱚᱨᱮ ᱡᱟᱦᱟᱸ ᱪᱟᱨᱪᱟ ᱪᱟᱞᱟᱜ ᱠᱟᱱᱟ, ᱰᱤᱵᱮᱴ ᱠᱚ, ᱡᱮ ᱡᱷᱟᱲᱠᱷᱚᱸᱰ ᱨᱮ ᱟᱹᱫᱤᱵᱟᱹᱥᱤ ᱠᱚᱣᱟᱜ ᱥᱚᱨᱠᱟᱨ ᱨᱟᱹᱯᱩᱫ ᱞᱟᱹᱜᱤᱫ ᱵᱤᱡᱮᱯᱤ ᱟᱹᱰᱤ ᱪᱮᱥᱴᱟ ᱞᱟᱜᱼᱟ, ᱵᱟᱭ ᱫᱟᱲᱮᱭᱟᱫᱟ᱾ ᱢᱟᱱᱮ ᱪᱟᱢᱯᱟᱹᱭ ᱥᱚᱨᱮᱱᱟᱜ ᱥᱚᱨᱠᱟᱨ ᱫᱚ ᱱᱤᱛ ᱫᱚ ᱱᱚᱣᱟ ᱫᱚ ᱟᱹᱫᱤᱵᱟᱹᱥᱤ ᱥᱚᱨᱠᱟᱨ ᱢᱮᱱᱛᱮ ᱠᱚ ᱦᱟᱭᱞᱟᱭᱤᱴ ᱮᱫᱼᱟ᱾ ᱟᱫᱚ ᱚᱱᱟ ᱨᱮᱭᱟᱜ ᱫᱚ ᱠᱟᱨᱚᱱ ᱢᱮᱱᱟᱜ ᱜᱮᱭᱟ ᱚᱱᱠᱟ ᱦᱟᱭᱞᱟᱭᱤᱴ ᱨᱮᱭᱟᱜ᱾ ᱠᱟᱨᱚᱱ ᱵᱤᱡᱮᱯᱤ ᱢᱟ ᱟᱹᱫᱤᱵᱟᱹᱥᱤᱭᱟᱜ ᱪᱮᱫ ᱦᱚᱸ ᱵᱟᱭ ᱨᱚᱲᱟ᱾ ᱤᱱᱟᱹᱠᱷᱟᱱ ᱢᱤᱰᱤᱭᱟ ᱵᱟᱞᱟ ᱠᱚ ᱱᱚᱣᱟ ᱠᱚ ᱵᱟᱰᱟᱭᱟ ᱡᱮ ᱥᱤᱵᱩ ᱥᱚᱨᱮᱱ, ᱦᱮᱢᱟᱱᱛ ᱥᱚᱨᱮᱱ, ᱱᱤᱛ ᱪᱟᱢᱯᱟᱹᱭ ᱥᱚᱨᱮᱱ, ᱱᱩᱠᱩ ᱫᱚ ᱟᱹᱫᱤᱵᱟᱹᱥᱤ ᱠᱚ ᱞᱟᱹᱜᱤᱫ ᱠᱚ ᱯᱷᱟᱭᱤᱴ ᱠᱟᱱᱟ᱾ ᱞᱮᱠᱤᱱ ᱱᱩᱠᱩ ᱦᱚᱸ ᱢᱤᱰᱤᱭᱟ ᱵᱟᱞᱟ ᱵᱟᱥᱛᱚᱵ ᱨᱮᱫᱚ ᱵᱟᱠᱚ ᱵᱟᱰᱟᱭᱟ ᱡᱮ ᱥᱤᱵᱩ ᱥᱚᱨᱮᱱ, ᱦᱮᱢᱟᱱᱛ ᱥᱚᱨᱮᱱ, ᱪᱟᱢᱯᱟᱹᱭ ᱥᱚᱨᱮᱱ, ᱱᱩᱠᱩ ᱜᱮ ᱢᱟᱨᱟᱝ ᱵᱩᱨᱩ ᱠᱚ ᱟᱹᱠᱷᱨᱤᱧ ᱟᱠᱟᱫ, ᱱᱩᱠᱩ ᱜᱮ ᱡᱷᱟᱲᱠᱷᱚᱸᱰ ᱠᱚ ᱟᱹᱠᱷᱨᱤᱧ ᱞᱟᱜ, ᱱᱩᱠᱩ ᱜᱮ ᱥᱟᱱᱛᱟᱞᱤ ᱨᱟᱡᱽ ᱵᱷᱟᱥᱟ ᱵᱟᱠᱚ ᱵᱮᱱᱟᱣᱮᱫ, ᱱᱩᱠᱩ ᱜᱮ ᱠᱩᱬᱵᱤ ᱟᱹᱫᱤᱵᱟᱹᱥᱤ ᱠᱚ ᱵᱮᱱᱟᱣᱮᱫ ᱠᱚᱣᱟ, ᱱᱩᱠᱩ ᱜᱮ CNT SPT ᱠᱟᱹᱱᱩᱱ ᱠᱚ ᱨᱟᱹᱯᱩᱫ ᱟᱠᱟᱫ, ᱟᱨ ᱱᱩᱠᱩ ᱜᱮ ᱱᱤᱛ ᱦᱟᱹᱵᱤᱡ ᱰᱚᱢᱤᱥᱟᱭᱤᱞ ᱯᱚᱞᱤᱥᱤ, ᱨᱤᱡᱟᱨᱵᱷᱮᱥᱚᱱ ᱯᱚᱞᱤᱥᱤ ᱟᱨ ᱱᱤᱭᱳᱡᱚᱱ ᱱᱤᱛᱤ, ᱮᱢᱯᱞᱚᱭᱢᱮᱱᱴ ᱯᱚᱞᱤᱥᱤ ᱵᱟᱠᱚ ᱵᱮᱱᱟᱣ ᱟᱠᱟᱫ᱾ ᱟᱨ ᱱᱩᱠᱩ ᱜᱮ ᱥᱤᱫᱩ ᱢᱩᱨᱢᱩ ᱠᱷᱟᱱᱫᱟᱱ ᱨᱤᱱᱤᱡ ᱨᱟᱢᱮᱥᱣᱚᱨ ᱢᱩᱨᱢᱩ ᱟᱨ ᱢᱤᱫᱴᱟᱝ ᱯᱩᱞᱤᱥ ᱚᱯᱷᱤᱥᱟᱨ ᱪᱤᱞᱤ ᱛᱤᱨᱠᱤ? ᱨᱩᱯᱟ ᱛᱤᱨᱠᱤ ᱜᱚᱢᱠᱮ᱾ ᱩᱱᱠᱤᱱ ᱪᱮᱛᱟᱱ ᱨᱮ ᱥᱤᱵᱤᱟᱭ ᱵᱟᱭ ᱡᱟᱸᱪ ᱦᱚᱪᱚ ᱞᱮᱫᱼᱟ ᱦᱮᱢᱟᱱᱛ ᱥᱚᱨᱮᱱ᱾ ᱢᱩᱥᱚᱞᱢᱟᱱ ᱠᱚ ᱜᱚᱡ ᱠᱮᱫ ᱠᱤᱱᱟ ᱟᱨ ᱢᱩᱥᱚᱞᱢᱟᱱ ᱵᱷᱳᱴ ᱵᱮᱝᱠ ᱞᱟᱹᱜᱤᱫ ᱱᱩᱠᱤᱱ ᱱᱚᱣᱟ ᱯᱟᱨᱴᱤ ᱨᱮ ᱠᱟᱹᱢᱤ ᱠᱟᱱᱟ᱾ ᱱᱚᱜᱼᱚᱭ ᱦᱚᱞᱟ ᱢᱟᱦᱫᱮᱨ ᱜᱮ ᱦᱮᱢᱟᱱᱛ ᱥᱚᱨᱮᱱᱮ ᱜᱷᱳᱥᱱᱟ ᱠᱮᱜᱼᱟ, 7232 ᱩᱨᱫᱩ ᱵᱷᱟᱥᱟ ᱥᱤᱠᱥᱚᱠ ᱤᱧ ᱱᱤᱭᱩᱠᱛᱤ ᱠᱚᱣᱟ, ᱞᱮᱠᱤᱱ ᱛᱤᱥ ᱦᱚᱸ ᱥᱟᱱᱛᱟᱞᱤ ᱵᱷᱟᱥᱟ ᱞᱟᱹᱜᱤᱫ ᱵᱟᱭ ᱨᱚᱲ ᱠᱮᱜᱼᱟ᱾ ᱛᱚ ᱱᱚᱣᱟ ᱡᱤᱱᱤᱥ ᱠᱚᱫᱚ ᱮᱠᱪᱩᱭᱟᱞᱤ ᱢᱤᱰᱤᱭᱟ ᱣᱟᱞᱟ, ᱴᱤᱵᱷᱤ ᱣᱟᱞᱟ ᱵᱟᱠᱚ ᱵᱟᱰᱟᱭᱟ᱾ ᱞᱮᱠᱤᱱ ᱟᱵᱚ ᱥᱮᱫ ᱠᱷᱚᱱ ᱦᱚᱸ ᱴᱷᱤᱠ ᱥᱟᱺᱦᱤᱡ ᱵᱟᱯᱮ ᱚᱞᱟ, ᱵᱟᱯᱮ ᱨᱚᱲᱟ, ᱤᱱᱟᱹ ᱠᱷᱟᱱ ᱫᱚ ᱪᱮᱫ ᱞᱮᱠᱟᱨᱮ ᱦᱚᱲ ᱠᱚ ᱵᱤᱪᱟᱹᱨᱟ? ᱫᱚᱥᱟᱨ ᱠᱟᱛᱷᱟ, ᱪᱟᱢᱯᱟᱹᱭ ᱥᱚᱨᱮᱱᱮ ᱢᱮᱱᱮᱜᱼᱟ, "हम हेमंत सोरेन के रास्ते में ही काम करेंगे, उसके अधूरे कामों को पूरा करेंगे।" ᱢᱟᱱᱮ ᱟᱨᱦᱚᱸ ᱠᱩᱢᱵᱽᱲᱩ ᱨᱮᱭᱟᱜ ᱠᱟᱹᱢᱤ ᱨᱮᱜᱮᱧ ᱞᱟᱜᱟᱜ᱾ ᱟᱨ ᱦᱮᱢᱟᱱᱛ ᱥᱚᱨᱮᱱᱤᱡ ᱡᱟᱦᱟᱸᱭ ᱯᱨᱤᱱᱥᱤᱯᱟᱞ ᱥᱮᱠᱨᱮᱴᱟᱨᱤ, ᱯᱨᱚᱫᱷᱟᱱ ᱥᱚᱪᱤᱵᱽ, ᱪᱤᱞᱤ ᱪᱚᱵᱮ ᱠᱟᱱᱟᱭ, ᱵᱤᱱᱚᱭ ᱠᱩᱢᱟᱨ ᱪᱚᱵᱮ, ᱩᱱᱤᱜᱮ ᱟᱨᱦᱚᱸᱭ ᱫᱚᱦᱚ ᱠᱮᱫᱮᱭᱟ᱾ ᱟᱨ ᱫᱤᱱ ᱜᱮ JMM ᱥᱮᱫ ᱠᱷᱚᱡ ᱫᱚ ᱫᱩᱵᱮ, ᱪᱚᱵᱮ, ᱯᱟᱱᱰᱮ, ᱵᱷᱟᱴᱟᱪᱟᱨᱡᱤ ᱜᱮᱠᱚ ᱨᱚᱲᱟ᱾ ᱢᱤᱫᱴᱟᱝ ᱦᱚᱸ ᱟᱹᱫᱤᱵᱟᱹᱥᱤ ᱫᱚ JMM ᱥᱮᱫ ᱠᱷᱚᱡ ᱫᱚ ᱵᱟᱠᱚ ᱨᱚᱲᱟ᱾ ᱢᱟᱱᱮ ᱱᱚᱣᱟ ᱯᱟᱨᱴᱤ ᱦᱚᱸ ᱵᱟᱥᱛᱚᱵ ᱨᱮ ᱵᱤᱞᱠᱩᱞ ᱫᱤᱠᱩ ᱯᱟᱨᱴᱤ, ᱞᱩᱴ ᱯᱟᱨᱴᱤ, ᱟᱹᱫᱤᱵᱟᱹᱥᱤ ᱜᱚᱜᱚᱡ ᱯᱟᱨᱴᱤ ᱜᱮ ᱠᱟᱱᱟ᱾ ᱞᱮᱠᱤᱱ ᱟᱵᱚ ᱥᱮᱫ ᱠᱷᱚᱡ, ᱥᱮᱸᱜᱮᱞ ᱥᱮᱫ ᱠᱷᱚᱡ ᱦᱚᱸ ᱵᱟᱯᱮ ᱨᱚᱲᱟ, ᱵᱟᱯᱮ ᱚᱞᱟ, ᱡᱟᱦᱟᱸ ᱞᱮᱠᱟ ᱚᱞ ᱫᱚᱨᱠᱟᱨ᱾ ᱛᱚ ᱤᱧ ᱟᱯᱮ ᱱᱚᱣᱟ ᱠᱟᱛᱷᱟ ᱠᱚ ᱞᱟᱹᱭ ᱨᱮᱭᱟᱜ ᱩᱫᱽᱫᱮᱥᱥᱚ ᱫᱚ, ᱟᱹᱫᱤᱵᱟᱹᱥᱤ ᱦᱚᱸᱠᱚ ᱚᱱᱠᱟᱱ ᱜᱮᱭᱟ᱾ ᱱᱤᱛ ᱫᱚ ᱟᱹᱫᱤᱵᱟᱹᱥᱤᱭᱟᱜ ᱫᱚ ᱱᱤᱭᱟᱹ ᱜᱮ ᱠᱩᱥᱤᱭᱟᱜ, ᱟᱵᱚᱣᱟᱜ ᱟᱹᱫᱤᱵᱟᱹᱥᱤ ᱢᱩᱠᱷᱭᱚᱢᱚᱱᱛᱨᱤ ᱠᱟᱱᱟᱭ, ᱩᱨᱫᱩ ᱵᱷᱟᱥᱟ ᱦᱩᱭᱩᱜ, ᱪᱮ ᱠᱩᱬᱵᱤ ᱠᱚ ᱟᱹᱫᱤᱵᱟᱹᱥᱤ, ᱚᱱᱟ ᱫᱚ ᱵᱟᱭ ᱵᱤᱪᱟᱹᱨ ᱫᱟᱲᱮᱭᱟᱜᱼᱟ᱾ ᱞᱮᱠᱤᱱ ᱱᱚᱣᱟ ᱨᱮᱭᱟᱜ ᱢᱚᱛᱞᱚᱵ ᱫᱚ ᱵᱟᱝᱟ ᱪᱮ ᱟᱵᱚ ᱫᱚ BJP ᱵᱚ ᱥᱟᱯᱳᱨᱴ ᱮᱫ ᱠᱟᱱᱟ᱾ BJP ᱢᱟ ᱛᱟᱹᱦᱩᱭ ᱵᱟᱹᱲᱤᱡ ᱜᱮᱭᱟ᱾ ᱞᱮᱠᱤᱱ ᱪᱟᱦᱮ JMM ᱵᱚ ᱥᱟᱯᱳᱨᱴ ᱮ, ᱪᱟᱦᱮ BJP ᱵᱚ ᱥᱟᱯᱳᱨᱴ ᱮ, ᱟᱹᱫᱤᱵᱟᱹᱥᱤ ᱥᱚᱢᱟᱡᱽ ᱮ ᱜᱩᱡᱩᱜ ᱠᱟᱱᱟ᱾ ᱟᱨ ᱱᱤᱛ ᱱᱚᱣᱟ ᱪᱮᱛᱟᱱ ᱨᱮ ᱱᱟᱣᱟ ᱵᱤᱪᱟᱹᱨ ᱵᱚ ᱥᱟᱢᱟᱝ ᱠᱟᱜᱼᱟ᱾ ᱥᱚᱢᱟᱡᱽ ᱦᱚᱸ ᱟᱞᱴᱤᱢᱮᱴᱟᱢ ᱵᱚ ᱮᱢᱟᱭ ᱜᱮᱭᱟ ᱡᱮ ᱟᱯᱮ ᱱᱚᱣᱟ ᱠᱚᱯᱮ ᱠᱩᱥᱤᱭᱟᱜᱼᱟ ᱪᱮ ᱵᱟᱝ ᱜᱮ, ᱪᱮᱫᱟᱜ ᱵᱟᱯᱮ ᱜᱚᱲᱚᱜ ᱠᱟᱱᱟ? ᱟᱯᱮ ᱜᱮ ᱥᱚᱢᱟᱡᱽ ᱯᱮ ᱜᱚᱡᱮᱜᱼᱟ᱾ ᱟᱫᱚ ᱱᱚᱣᱟ ᱠᱚ ᱪᱟᱨᱪᱟ ᱟᱵᱚᱣᱟᱜ ᱡᱟᱹᱨᱤ ᱛᱟᱦᱮᱱ ᱫᱚᱨᱠᱟᱨ᱾ ᱞᱮᱠᱤᱱ ᱤᱧ ᱱᱤᱛ ᱡᱟᱦᱟᱸᱧ ᱵᱩᱡᱷᱟᱹᱣᱮᱫᱼᱟ, ᱟᱯᱮ ᱠᱚ ᱴᱷᱤᱠ ᱜᱮᱯᱮ ᱠᱟᱹᱢᱤ ᱠᱟᱱᱟ, ᱟᱹᱛᱩ ᱟᱹᱛᱩ ᱯᱮ ᱫᱟᱬᱟᱭᱮᱫᱼᱟ, ᱪᱮᱥᱴᱟᱭᱮᱫᱼᱟ, ᱜᱟᱞᱢᱟᱨᱟᱣᱮᱫᱼᱟ᱾ ᱱᱚᱜᱼᱚᱭ ᱱᱤᱛ ᱜᱮ ᱯᱚᱨᱚᱧᱡᱚᱭ ᱨᱮᱭᱟᱜ ᱡᱟᱦᱟᱸ ᱨᱤᱯᱳᱨᱴ ᱞᱟᱹᱭᱮᱱᱟ, ᱟᱹᱰᱤ ᱵᱮᱥ᱾ ᱚᱱᱠᱟᱜᱮ ᱵᱮᱞᱢᱚᱱᱤ ᱥᱚᱨᱮᱱ ᱡᱟᱦᱟᱸ ᱨᱤᱯᱳᱨᱴ ᱮ ᱮᱢ ᱠᱮᱜᱼᱟ, ᱟᱹᱰᱤ ᱵᱮᱥ᱾ ᱟᱨ ᱱᱩᱭ ᱥᱩᱥᱢᱟ ᱪᱚᱬᱮ ᱫᱚ ᱟᱡᱟᱜ ᱟᱫᱟᱛ ᱢᱮᱱᱟᱜᱼᱟ, ᱟᱹᱰᱤ ᱞᱚᱢᱵᱟᱭ ᱨᱚᱲᱟ ᱟᱨ ᱪᱮᱫ ᱦᱚᱸ ᱯᱚᱭᱮᱱᱴ ᱫᱚ ᱵᱟᱭ ᱛᱟᱦᱮᱱᱟ᱾ ᱟᱫᱚ ᱚᱱᱠᱟ ᱫᱚ ᱟᱞᱚᱯᱮ ᱨᱤᱯᱳᱨᱴᱤᱝᱟ᱾ ᱵᱮᱞᱢᱚᱱᱤ ᱥᱚᱨᱮᱱ 1 ᱢᱤᱱᱤᱴ ᱨᱮ ᱨᱤᱯᱳᱨᱴ ᱠᱮᱜᱼᱟ, ᱟᱹᱛᱩ ᱟᱹᱛᱩ ᱞᱮ ᱥᱮᱱ ᱮᱱᱟ, ᱜᱟᱞᱢᱟᱨᱟᱣ ᱠᱮᱜᱼᱟ ᱞᱮ, ᱥᱟᱯᱳᱨᱴ ᱠᱚ ᱮᱢᱚᱜ ᱠᱟᱱᱟ᱾ ᱱᱤᱛ ᱠᱚᱨᱚᱧᱡᱤᱭᱟᱹ ᱥᱮᱫ ᱠᱷᱚᱱ ᱦᱚᱸ ᱟᱹᱰᱤ ᱪᱮᱦᱨᱟ ᱨᱤᱯᱳᱨᱴᱤᱝ ᱦᱩᱭᱮᱱᱟ᱾ ᱡᱟᱦᱟᱱᱟᱜ ᱞᱟᱵᱷ ᱫᱚ ᱵᱟᱭ ᱦᱩᱭᱩᱜᱼᱟ, ᱯᱚᱭᱮᱱᱴ ᱨᱮᱭᱟᱜ ᱨᱚᱲ ᱦᱩᱭᱩᱜᱼᱟ᱾ ᱟᱫᱚ ᱟᱯᱮ ᱠᱚ ᱤᱧ ᱱᱚᱣᱟ ᱢᱤᱫ ᱵᱟᱨ ᱠᱟᱛᱷᱟ ᱞᱟᱹᱭ ᱨᱮᱭᱟᱜ ᱩᱫᱽᱫᱮᱥᱥᱚ ᱫᱚ, ᱟᱯᱮ ᱥᱮᱸᱜᱮᱞ ᱨᱮᱱ ᱱᱮᱛᱟ, ᱟᱵᱚᱣᱟᱜ ᱱᱮᱛᱟ ᱱᱤᱛᱤ ᱨᱚᱱᱱᱤᱛᱤ ᱠᱚᱯᱮ ᱠᱩᱥᱤᱭᱟᱜᱼᱟ, ᱟᱯᱮᱭᱟᱜ ᱴᱟᱭᱤᱢ ᱮᱢ ᱠᱟᱛᱮ, ᱠᱷᱚᱨᱪᱟ ᱮᱢ ᱠᱟᱛᱮ ᱱᱚᱣᱟ ᱠᱟᱹᱢᱤ ᱨᱮᱯᱮ ᱞᱟᱜᱟᱣ ᱟᱠᱟᱱᱟ᱾ ᱞᱮᱠᱤᱱ ᱟᱯᱮᱭᱟᱜ ᱵᱚᱦᱚᱜ ᱵᱟᱭ ᱞᱟᱥᱮᱨᱚᱜᱼᱟ, ᱮᱱᱠᱷᱟᱱ ᱟᱯᱮᱭᱟᱜ ᱯᱚᱨᱤᱥᱨᱚᱢ ᱨᱮᱭᱟᱜ ᱞᱟᱵᱷ ᱰᱷᱮᱨ ᱵᱟᱵᱚ ᱧᱟᱢ ᱫᱟᱲᱮᱭᱟᱜᱼᱟ᱾ ᱠᱮᱣᱚᱱᱡᱷᱚᱨ ᱠᱷᱚᱡ ᱟᱹᱰᱤ ᱫᱤᱱ ᱵᱟᱫ ᱠᱟᱞᱭᱟᱱ ᱵᱟᱥᱠᱮᱭᱟᱜ ᱠᱟᱛᱷᱟ ᱟᱸᱡᱚᱢ ᱮᱱᱟ, ᱟᱹᱰᱤ ᱵᱮᱥ᱾ ᱟᱫᱚ ᱱᱚᱜᱼᱚᱭ ᱡᱮ ᱦᱟᱺᱰᱤ ᱵᱟᱦᱱᱟ ᱛᱮ ᱟᱹᱰᱤ ᱜᱟᱱ ᱦᱚᱲ ᱵᱟᱝ ᱜᱚᱲᱚᱜ ᱠᱚ ᱢᱮᱱᱮᱜᱼᱟ, ᱩᱱᱠᱩ ᱫᱚ ᱢᱮᱛᱟ ᱠᱚᱯᱮ, ᱦᱟᱺᱰᱤ ᱟᱯᱮ ᱫᱚ ᱟᱞᱚᱯᱮ ᱵᱟᱹᱜᱤᱭᱟ, ᱚᱠᱚᱭ ᱡᱚᱵᱚᱨᱡᱚᱥᱛᱤ ᱵᱟᱹᱜᱤ ᱦᱚᱪᱚᱭᱮᱫ ᱯᱮᱭᱟ? ᱞᱮᱠᱤᱱ ᱫᱷᱚᱨᱚᱢ ᱯᱮ ᱵᱟᱹᱜᱤᱭᱟᱜᱼᱟ, ᱠᱩᱬᱵᱤ ᱯᱮ ᱟᱹᱫᱤᱵᱟᱹᱥᱤ ᱦᱚᱪᱚ ᱟᱠᱚᱣᱟ, ᱤᱱᱟᱹᱠᱷᱟᱱ ᱫᱚ ᱦᱟᱺᱰᱤ ᱦᱚᱸ ᱪᱟᱵᱟᱜ ᱜᱮᱫᱚ, ᱟᱨ ᱦᱚᱲ ᱦᱚᱸᱯᱮ ᱪᱟᱵᱟᱜᱼᱟ, ᱢᱟᱹᱡᱷᱤ ᱦᱚᱸᱯᱮ ᱪᱟᱵᱟᱜᱼᱟ, ᱠᱷᱨᱤᱥᱴᱟᱱ ᱞᱮᱱᱠᱷᱟᱱ ᱠᱚ ᱟᱵᱚᱨᱮᱱ ᱦᱚᱲ, ᱦᱤᱱᱫᱩ ᱞᱮᱱᱠᱷᱟᱱ ᱠᱚ, ᱪᱮᱫ ᱦᱚᱸ ᱵᱟᱭ ᱥᱟᱨᱮᱡᱚᱜᱼᱟ᱾ ᱛᱚ ᱦᱟᱺᱰᱤ ᱠᱟᱨᱚᱱ ᱛᱮᱫᱚ ᱟᱞᱚᱯᱮ ᱴᱷᱟᱠᱮᱫᱚᱜᱼᱟ᱾ ᱚᱠᱚᱭ ᱠᱚ ᱧᱩ ᱥᱟᱱᱟ ᱯᱮ ᱠᱟᱱᱟ, ᱥᱚᱠᱛᱚ ᱧᱩᱭ ᱯᱮ, ᱞᱮᱠᱤᱱ ᱫᱷᱚᱨᱚᱢ ᱵᱟᱧᱪᱟᱣ ᱦᱩᱭᱩᱜᱼᱟ, ᱵᱷᱟᱥᱟ ᱵᱟᱧᱪᱟᱣ ᱦᱩᱭᱩᱜᱼᱟ, ᱡᱟᱹᱛᱤ ᱡᱩᱲᱩ ᱵᱟᱧᱪᱟᱣ ᱦᱩᱭᱩᱜᱼᱟ, ᱱᱚᱠᱨᱤ ᱡᱩᱲᱩ ᱦᱚᱸ ᱵᱟᱧᱪᱟᱣ ᱦᱩᱭᱩᱜᱼᱟ, ᱤᱡᱽᱡᱚᱛ ᱦᱚᱸ, ᱟᱵᱟᱫᱤ ᱦᱚᱸ, ᱪᱟᱥᱵᱟᱥ ᱦᱚᱸ, ᱟᱨ ᱥᱚᱝᱵᱤᱫᱷᱟᱱ ᱨᱮᱭᱟᱜ ᱡᱩᱲᱩ ᱠᱚᱦᱚᱸ᱾ ᱟᱫᱚ ᱚᱱᱠᱟ ᱠᱟᱛᱮ ᱵᱚ ᱵᱩᱡᱷᱟᱹᱣ ᱠᱚᱣᱟ᱾ ᱛᱚ ᱤᱧᱟᱹᱜ ᱢᱮᱱ, ᱚᱛ ᱨᱮᱭᱟᱜ ᱠᱟᱹᱢᱤ ᱟᱛᱳ ᱨᱮ ᱥᱮᱱ ᱠᱟᱛᱮ ᱜᱟᱞᱢᱟᱨᱟᱣ, ᱟᱨ ᱥᱮᱨᱢᱟ ᱨᱮᱭᱟᱜ ᱠᱟᱹᱢᱤ ᱫᱚ ᱱᱤᱛ ᱫᱚ ᱵᱚᱦᱚᱜ ᱨᱮᱭᱟᱜ ᱠᱟᱹᱢᱤ ᱠᱟᱱᱟ᱾ ᱵᱚᱦᱚᱜ ᱞᱟᱥᱮᱨ ᱦᱩᱭᱩᱜᱼᱟ, ᱡᱮᱛᱮ ᱡᱤᱱᱤᱥ ᱴᱷᱤᱠ ᱵᱷᱟᱵᱽᱛᱮ ᱧᱮᱞ ᱩᱨᱩᱢ ᱦᱩᱭᱩᱜᱼᱟ᱾ ᱟᱨ ᱚᱱᱟ ᱪᱮᱛᱟᱱ ᱨᱮ ᱠᱚᱢᱮᱱᱴᱥ ᱦᱩᱭᱩᱜᱼᱟ, ᱚᱞ ᱦᱩᱭᱩᱜᱼᱟ, ᱨᱚᱲ ᱦᱩᱭᱩᱜᱼᱟ, ᱛᱚᱨᱠᱚ ᱦᱩᱭᱩᱜᱼᱟ, ᱵᱤᱪᱟᱹᱨ ᱦᱩᱭᱩᱜᱼᱟ᱾ ᱡᱚᱦᱟᱨ᱾ ᱢᱟ ᱛᱮᱦᱮᱧ ᱥᱤᱸᱜᱟᱹᱲ ᱡᱩᱢ ᱢᱤᱴᱤᱝ ᱨᱮ ᱥᱮᱞᱮᱫ ᱟᱠᱟᱱ ᱯᱟᱹᱨᱥᱤ ᱡᱤᱛᱠᱟᱹᱨᱤᱭᱟᱹ ᱡᱤᱣᱮᱫ ᱵᱚᱸᱜᱟ ᱥᱟᱞᱠᱷᱟᱱ ᱢᱩᱨᱢᱩ, ᱢᱮᱰᱟᱢ ᱥᱩᱢᱤᱛᱨᱟ ᱢᱩᱨᱢᱩ ᱟᱨ ᱮᱭᱟᱭ ᱨᱟᱡᱽ ᱨᱮᱱ ᱥᱟᱱᱟᱢ ᱥᱮᱸᱜᱮᱞ ᱱᱮᱛᱟ ᱤᱧ ᱯᱟᱦᱴᱟ ᱥᱮᱫ ᱠᱷᱚᱱ ᱡᱚᱦᱟᱨ᱾ ᱟᱨ ᱛᱮᱦᱮᱧ ᱫᱚ ᱢᱤᱫᱴᱟᱝ ᱨᱤᱯᱳᱨᱴᱤᱝ ᱞᱮᱠᱟᱧ ᱞᱟᱹᱭᱟ, ᱡᱟᱦᱟᱸ ᱞᱮᱠᱟ ᱱᱚᱜᱼᱚᱭ ᱥᱟᱱᱛᱟᱞ ᱯᱟᱨᱜᱟᱱᱟ ᱫᱩᱢᱠᱟ ᱨᱮ ᱛᱮᱦᱮᱧ ᱫᱚ ᱱᱚᱣᱟ ᱡᱷᱟᱲᱠᱷᱚᱸᱰ ᱢᱩᱠᱛᱤ ᱢᱳᱨᱪᱟ ᱨᱮᱭᱟᱜ ᱥᱛᱷᱟᱯᱚᱱᱟ ᱫᱤᱵᱚᱥ ᱠᱚ ᱢᱟᱱᱟᱣᱮᱫ ᱠᱟᱱᱟ᱾ ᱟᱫᱚ ᱱᱚᱰᱮ ᱫᱚ ᱱᱚᱝᱠᱟ ᱯᱳᱥᱴᱟᱨ ᱠᱚᱨᱮ ᱫᱚ ᱠᱚ ᱚᱞ ᱟᱠᱟᱫ ᱠᱚ ᱡᱷᱟᱲᱠᱷᱚᱸᱰ ᱟᱨ ᱡᱷᱟᱲᱠᱷᱚᱸᱰ ᱫᱤᱵᱚᱥ ᱠᱚ ᱚᱞ ᱠᱟᱜᱼᱟ, ᱢᱟᱱᱮ 45ᱣᱟ ᱡᱷᱟᱲᱠᱷᱚᱸᱰ ᱫᱤᱵᱚᱥ ᱠᱚ ᱢᱟᱱᱟᱣ ᱮᱫᱟ᱾ ᱡᱮᱢᱮᱢ ᱨᱮᱭᱟᱜ ᱥᱛᱷᱟᱯᱚᱱᱟ ᱫᱤᱵᱚᱥ ᱫᱚ ᱵᱟᱠᱚ ᱢᱟᱱᱟᱣᱮᱫ ᱠᱟᱱᱟ᱾ ᱟᱨ ᱱᱚᱰᱮ ᱫᱚ ᱡᱟᱦᱟᱸ ᱛᱤᱱᱟᱹᱜ ᱦᱚᱲ ᱠᱚ ᱪᱟᱞᱟᱣ ᱟᱠᱟᱱᱟ, ᱱᱚᱣᱟ ᱠᱚᱨᱮ ᱡᱟᱦᱟᱸ ᱞᱮᱠᱟ ᱠᱚ ᱥᱮᱱ ᱵᱟᱲᱟᱜ ᱠᱟᱱ ᱛᱟᱦᱮᱸ, ᱱᱤᱭᱟᱹ ᱫᱚᱢ ᱫᱚ ᱚᱱᱠᱟ ᱵᱷᱤᱲ ᱫᱚ ᱵᱟᱠᱚ ᱵᱩᱡᱷᱟᱹᱜ ᱠᱟᱱᱟ᱾ ᱟᱨ ᱡᱟᱦᱟᱸ ᱛᱤᱱᱟᱹᱜ ᱜᱮ ᱦᱚᱲ ᱠᱚ ᱥᱮᱱ ᱟᱠᱟᱱᱟ, ᱱᱤᱭᱟᱹ ᱫᱚᱢ ᱫᱚ ᱩᱱᱟᱹᱜ ᱵᱩᱡᱷᱟᱹᱜ ᱵᱩᱡᱷᱟᱹᱜ ᱦᱚᱲ ᱫᱚ ᱵᱟᱠᱚ ᱥᱮᱱ ᱠᱟᱱᱟ᱾ ᱡᱟᱦᱟᱸᱭ ᱠᱚ ᱵᱟᱠᱚ ᱵᱟᱰᱟᱭᱟ ᱛᱮᱦᱮᱧ ᱦᱮᱢᱚᱱᱛ ᱥᱚᱨᱮᱱ ᱠᱚ ᱡᱮᱦᱮᱞ ᱟᱠᱟᱫᱮᱭᱟ, ᱟᱨ ᱡᱮᱦᱮᱞ ᱟᱠᱟᱫᱮ ᱠᱷᱟᱱ ᱠᱚ ᱪᱮᱫ ᱠᱟᱨᱚᱱ ᱛᱮᱠᱚ ᱡᱮᱦᱮᱞ ᱟᱠᱟᱫᱮᱭᱟ, ᱱᱚᱣᱟ ᱠᱚᱦᱚᱸ ᱵᱟᱠᱚ ᱵᱟᱰᱟᱭᱟ, ᱚᱱᱠᱟᱱ ᱦᱚᱲ ᱜᱮ ᱵᱤᱥᱮᱥ ᱛᱮᱦᱮᱧᱟᱜ ᱢᱤᱴᱤᱝ ᱨᱮᱫᱚ ᱠᱚ ᱥᱮᱴᱮᱨ ᱟᱠᱟᱱᱟ᱾ ᱟᱨ ᱡᱮᱢᱮᱢ ᱞᱟᱹᱜᱤᱫ ᱛᱮᱫᱚ ᱛᱮᱦᱮᱧ ᱢᱤᱫᱴᱟᱝ ᱱᱚᱣᱟ ᱦᱚᱸ ᱥᱚᱨᱮᱱ ᱯᱚᱨᱤᱵᱟᱨ ᱞᱟᱹᱜᱤᱫ ᱛᱮᱫᱚ ᱫᱩᱠ ᱨᱮᱭᱟᱜ ᱫᱤᱱ ᱠᱟᱱᱟ, ᱡᱟᱦᱟᱸ ᱫᱚ 2 ᱯᱷᱮᱵᱽᱨᱩᱣᱟᱨᱤ ᱨᱮᱜᱮ ᱡᱟᱦᱟᱸ ᱱᱚᱣᱟ ᱡᱷᱟᱲᱠᱷᱚᱸᱰ ᱢᱩᱠᱛᱤ ᱢᱳᱨᱪᱟ ᱠᱚ ᱥᱛᱷᱟᱯᱚᱱᱟ ᱞᱮᱫᱟ᱾ ᱟᱨ ᱛᱤᱦᱤᱧ ᱱᱚᱣᱟ ᱥᱛᱷᱟᱯᱚᱱᱟ ᱫᱤᱵᱚᱥ ᱨᱮᱜᱮ ᱱᱩᱭ ᱪᱟᱢᱯᱟᱭ ᱥᱚᱨᱮᱱ ᱛᱮᱦᱮᱧ ᱢᱩᱠᱷᱭᱚᱢᱚᱱᱛᱨᱤ ᱨᱮᱭᱟᱜ ᱥᱚᱯᱚᱛ ᱮ ᱦᱟᱛᱟᱣ ᱠᱮᱫᱟ᱾ ᱟᱨ ᱛᱤᱦᱤᱧ ᱫᱚ ᱚᱱᱟ ᱥᱚᱨᱮᱱ ᱯᱚᱨᱤᱵᱟᱨ ᱨᱮᱱ ᱜᱮ ᱛᱤᱦᱤᱧ ᱫᱚ ᱡᱟᱦᱟᱸ ᱞᱮᱠᱟ ᱱᱚᱣᱟ ᱫᱩᱢᱠᱟ ᱜᱟᱱᱫᱷᱤ ᱢᱚᱭᱫᱟᱱ ᱨᱮ ᱯᱨᱳᱜᱨᱟᱢ ᱦᱩᱭᱩᱜ ᱠᱟᱱᱟ, ᱚᱸᱰᱮ ᱫᱚ ᱛᱤᱦᱤᱧ ᱫᱚ ᱚᱱᱟ ᱥᱚᱨᱮᱱ ᱯᱚᱨᱤᱵᱟᱨ ᱨᱮᱱ ᱫᱚ ᱯᱟᱥᱮᱡ ᱚᱠᱚᱭ ᱦᱚᱸ ᱵᱟᱹᱱᱩᱜ ᱠᱚᱣᱟ, ᱡᱟᱦᱟᱸ ᱞᱮᱠᱟ ᱱᱚᱝᱠᱟ ᱵᱟᱨᱮ ᱵᱟᱨᱮᱛᱮ ᱠᱷᱚᱵᱚᱨ ᱧᱟᱢ ᱟᱠᱟᱱᱟ᱾ ᱛᱚ ᱱᱚᱣᱟ ᱥᱚᱨᱮᱱ ᱯᱚᱨᱤᱵᱟᱨ ᱞᱟᱹᱜᱤᱫ ᱱᱚᱣᱟ ᱫᱚ ᱛᱤᱦᱤᱧ ᱢᱟᱱᱮ ᱟᱠᱚ ᱟᱠᱚ ᱛᱮᱜᱮ ᱟᱠᱚ ᱡᱟᱦᱟᱸ ᱠᱚ ᱵᱟᱹᱲᱤᱡ ᱠᱚ ᱠᱟᱹᱢᱤ ᱠᱮᱫᱟ ᱟᱹᱫᱤᱵᱟᱹᱥᱤ, ᱱᱚᱣᱟ ᱨᱮᱭᱟᱜ ᱥᱟᱡᱟ ᱞᱮᱠᱟ ᱱᱚᱣᱟ ᱫᱚ ᱟᱠᱚᱣᱟᱜ ᱯᱚᱨᱤᱵᱟᱨ ᱪᱮᱛᱟᱱ ᱨᱮ ᱱᱚᱣᱟ ᱫᱚ ᱜᱤᱰᱤᱭᱮᱱᱟ᱾ ᱟᱨ ᱚᱱᱠᱟᱜᱮ ᱡᱟᱦᱟᱸ ᱞᱮᱠᱟ ᱱᱚᱜᱼᱚᱭ ᱞᱚᱵᱤᱱ ᱦᱮᱢᱵᱨᱚᱢ ᱢᱮᱱᱟᱭᱟ, ᱱᱩᱭ ᱦᱚᱸ ᱟᱡ ᱢᱤᱫᱴᱟᱝ ᱨᱟᱡᱽᱱᱤᱛᱤ ᱥᱚᱝᱜᱚᱴᱷᱚᱱᱮ ᱵᱮᱱᱟᱣ ᱟᱠᱟᱫᱼᱟ᱾ ᱱᱩᱠᱩ ᱦᱚᱸ ᱛᱮᱦᱮᱧ ᱫᱚ ᱡᱮᱢᱮᱢ ᱫᱚ ᱵᱟᱠᱚ ᱥᱟᱯᱳᱨᱴ ᱤᱫᱤ ᱠᱟᱱᱟ᱾ ᱟᱨ ᱛᱮᱦᱮᱧ ᱱᱚᱜᱼᱚᱭ ᱡᱟᱦᱟᱸ ᱜᱟᱱᱫᱷᱤ ᱢᱚᱭᱫᱟᱱ ᱨᱮ ᱱᱚᱣᱟ ᱥᱛᱷᱟᱯᱚᱱᱟ ᱫᱤᱵᱚᱥ ᱦᱩᱭᱩᱜ ᱠᱟᱱᱟ, ᱱᱚᱣᱟ ᱨᱮᱫᱚ ᱱᱩᱠᱩ ᱫᱚ ᱥᱮᱞᱮᱫ ᱫᱚ ᱵᱟᱹᱱᱩᱜ ᱠᱚᱣᱟ᱾ ᱩᱱᱠᱩ ᱫᱚ ᱱᱤᱛ ᱫᱚ ᱥᱟᱦᱮᱵᱽᱜᱚᱸᱡᱽ ᱨᱮᱭᱟᱜ ᱵᱟᱨᱦᱮᱴ ᱡᱟᱦᱟᱸ ᱚᱱᱟ ᱥᱤᱫᱟᱹ ᱠᱟᱹᱱᱦᱩ ᱵᱷᱚᱜᱽᱱᱟᱰᱤ, ᱚᱱᱟ ᱴᱟᱺᱰᱤ ᱨᱮᱜᱮ ᱩᱱᱠᱩ ᱦᱚᱸ ᱛᱮᱦᱮᱧ ᱫᱚ ᱚᱸᱰᱮ 2 ᱯᱷᱮᱵᱽᱨᱩᱣᱟᱨᱤ ᱠᱚ ᱢᱟᱱᱟᱣ ᱟᱠᱟᱫ ᱠᱚᱣᱟ᱾ ᱟᱨ ᱚᱸᱰᱮ ᱫᱚ ᱩᱱᱠᱩ ᱞᱚᱵᱤᱱ ᱦᱮᱢᱵᱨᱚᱢ ᱱᱩᱠᱩ ᱡᱟᱦᱟᱸ ᱟᱭᱟᱜ ᱨᱟᱡᱽᱱᱤᱛᱤ ᱥᱚᱝᱜᱚᱴᱷᱚᱱ ᱮ ᱵᱮᱱᱟᱣ ᱟᱠᱟᱫ, ᱚᱱᱟ ᱥᱟᱞᱟᱜ ᱛᱮ ᱱᱚᱰᱮᱱ ᱠᱚ ᱞᱳᱠᱟᱞ ᱢᱟᱹᱡᱷᱤ ᱠᱚ ᱡᱟᱦᱟᱸ ᱠᱚ ᱛᱟᱦᱮᱸ ᱠᱟᱱᱟ, ᱩᱱᱠᱩ ᱠᱚ ᱢᱤᱞᱟᱹᱣ ᱠᱟᱛᱮ ᱚᱸᱰᱮ ᱠᱚ ᱢᱟᱱᱟᱣ ᱠᱮᱫᱟ᱾ ᱟᱫᱚ ᱱᱤᱛᱚᱜ ᱫᱚ ᱚᱱᱟ JMM ᱨᱮᱭᱟᱜ ᱫᱚ ᱱᱟᱦᱟᱜ ᱛᱚᱯᱟᱜᱚᱜ ᱠᱟᱱ ᱜᱮᱭᱟ, ᱞᱮᱠᱤᱱ ᱮᱡᱮᱱᱰᱟ ᱛᱟᱠᱚ ᱫᱚ ᱩᱱᱠᱩ ᱦᱚᱸ ᱚᱱᱠᱟ ᱠᱷᱟᱥ ᱫᱚ ᱵᱟᱭ ᱧᱮᱞᱚᱜ ᱠᱟᱱᱟ ᱡᱮ ᱟᱵᱚᱣᱟᱜ ᱥᱟᱨᱱᱟ ᱫᱷᱚᱨᱚᱢ ᱦᱩᱭᱩᱜ, ᱥᱟᱱᱛᱟᱞᱤ ᱨᱟᱡᱽ ᱵᱷᱟᱥᱟ ᱦᱩᱭᱩᱜ, ᱚᱱᱟ ᱠᱚ ᱨᱮᱭᱟᱜ ᱮᱡᱮᱱᱰᱟ ᱫᱚ ᱩᱱᱠᱩᱣᱟᱜ ᱫᱚ ᱵᱟᱹᱱᱩᱜᱼᱟ, ᱵᱟᱭ ᱧᱮᱞᱚᱜ ᱠᱟᱱᱟ, ᱡᱟᱦᱟᱸ ᱞᱮᱠᱟ ᱥᱳᱥᱟᱞ ᱢᱤᱰᱤᱭᱟ ᱨᱮ ᱧᱮᱞ ᱠᱟᱛᱮ ᱵᱟᱰᱟᱭᱚᱜ ᱠᱟᱱᱟ᱾ ᱟᱫᱚ ᱚᱱᱟᱛᱮ ᱱᱤᱛᱚᱜ ᱡᱟᱦᱟᱸ ᱞᱮᱠᱟ ᱢᱤᱫ ᱵᱟᱨ ᱥᱚᱝᱜᱚᱴᱷᱚᱱ ᱠᱚᱫᱚ ᱦᱮᱢᱚᱱᱛ ᱥᱚᱨᱮᱱ ᱫᱟᱭᱟ ᱦᱚᱸᱠᱚ ᱫᱟᱭᱟᱣᱟᱭ ᱠᱟᱱᱟ, ᱨᱟᱸᱜᱟᱣ ᱦᱚᱸᱠᱚ ᱨᱟᱸᱜᱟᱣᱟᱭ ᱠᱟᱱᱟ᱾ ᱢᱤᱫ ᱵᱟᱨ ᱫᱚᱠᱚ ᱢᱮᱱᱫᱟ ᱩᱱ ᱡᱚᱦᱚᱜ ᱫᱚ ᱡᱟᱦᱟᱸ ᱛᱤᱨᱮ ᱟᱢ CM ᱮᱢ ᱛᱟᱦᱮᱸ ᱠᱟᱱᱟ, ᱩᱱ ᱡᱚᱦᱚᱜ ᱫᱚ ᱟᱹᱫᱤᱵᱟᱹᱥᱤ ᱨᱮᱱ ᱫᱚ ᱵᱟᱢ ᱞᱮᱠᱷᱟ ᱞᱮᱱᱟ, ᱟᱨ ᱱᱤᱛᱚᱜ ᱠᱚ ᱡᱚᱠᱷᱚᱱ ᱠᱚ ᱡᱮᱦᱮᱞ ᱠᱮᱫ ᱢᱮᱭᱟ, ᱱᱤᱛ ᱫᱚᱢ ᱢᱮᱱᱫᱟ ᱤᱧ ᱫᱚ ᱟᱹᱫᱤᱵᱟᱹᱥᱤ ᱨᱮᱱ ᱵᱮᱴᱟ ᱠᱟᱹᱱᱟᱹᱧ, ᱥᱤᱵᱩ ᱥᱚᱨᱮᱱ ᱨᱮᱱ ᱵᱮᱴᱟ ᱠᱟᱹᱱᱟᱹᱧ᱾ ᱟᱨ ᱩᱱ ᱡᱚᱦᱚᱜ ᱫᱚ ᱟᱢ ᱡᱟᱦᱟᱸ ᱛᱤᱱ ᱵᱷᱳᱨ CM ᱮᱢ ᱛᱟᱦᱮᱸ ᱠᱟᱱᱟ, ᱩᱱ ᱡᱚᱦᱚᱜ ᱫᱚ ᱵᱟᱢ ᱫᱤᱥᱟᱹ ᱞᱮᱫᱟ ᱡᱮ ᱤᱧ ᱫᱚ ᱟᱹᱫᱤᱵᱟᱹᱥᱤ ᱠᱟᱹᱱᱟᱹᱧ, ᱥᱟᱱᱛᱟᱞ ᱠᱟᱹᱱᱟᱹᱧ, ᱤᱧᱟᱹᱜ ᱵᱷᱟᱥᱟᱧ ᱞᱟᱹᱜᱩᱭᱟ, ᱤᱧᱟᱹᱜ ᱫᱷᱚᱨᱚᱢᱤᱧ ᱞᱟᱹᱜᱩᱭᱟ, ᱤᱧᱟᱹᱜ ᱡᱷᱟᱲᱠᱷᱚᱸᱰ ᱨᱮ ᱥᱛᱷᱟᱱᱤᱭᱚ ᱱᱤᱛᱤᱧ ᱞᱟᱹᱜᱩᱭᱟ᱾ ᱛᱚ ᱱᱚᱜᱼᱚ ᱱᱚᱝᱠᱟ ᱢᱟᱱᱮ ᱪᱟᱨᱪᱟ ᱠᱚᱫᱚ ᱡᱟᱭᱜᱟ ᱡᱟᱭᱜᱟ ᱨᱮ ᱪᱟᱞᱟᱜ ᱠᱟᱱ ᱜᱮᱭᱟ᱾ ᱛᱚ ᱢᱟ ᱱᱤᱭᱟᱹ ᱠᱚᱜᱮ ᱤᱧ ᱥᱮᱫ ᱠᱷᱚᱱ ᱨᱤᱯᱳᱨᱴ᱾ ᱥᱟᱱᱟᱢ ᱠᱚ ᱫᱚᱦᱲᱟ ᱛᱮ ᱡᱚᱦᱟᱨ᱾